ᱡᱚᱦᱟᱨ ᱜᱮ᱾ ᱟᱹᱞᱤᱧ ᱫᱚ ᱟᱹᱰᱤ ᱢᱟᱱᱚᱛ ᱡᱚᱦᱟᱨ᱾ ᱴᱷᱤᱠ ᱜᱮᱭᱟ, ᱴᱷᱤᱠ ᱜᱮᱭᱟ᱾ ᱟᱹᱞᱤᱧ ᱞᱤᱧ ᱞᱟᱹᱭᱮᱫᱼᱟ, ᱯᱚᱱᱰᱤᱛ ᱨᱚᱜᱷᱩᱱᱟᱛᱷ ᱴᱩᱢᱯᱟ ᱥᱩᱛᱨᱚᱫᱷᱚᱨ ᱫᱟᱫᱟ᱾ ᱦᱮᱸ, ᱛᱟᱦᱮᱸ ᱞᱮᱱᱟ, ᱟᱫᱚ ᱱᱤᱛᱚᱜ ᱯᱷᱳᱱᱤᱧ ᱥᱟᱵ ᱮᱫᱟ, ᱟᱫᱚ ᱯᱷᱳᱱ ᱥᱟᱵ ᱠᱟᱛᱮ ᱚᱛᱚᱨ ᱮᱱᱟᱝ ᱫᱚᱢᱮ ᱞᱤᱧ ᱯᱷᱳᱱᱟᱫ ᱢᱮᱭᱟ, ᱵᱷᱟᱹᱭ, ᱵᱟᱢ ᱥᱟᱵ ᱟᱹᱰᱤ ᱱᱟᱯᱟᱭ ᱦᱚᱲ ᱠᱟᱱ ᱛᱟᱞᱟᱝᱟ᱾ ᱟᱹᱰᱤ ᱱᱟᱯᱟᱭ ᱦᱚᱲ ᱠᱟᱱ ᱛᱮ ᱨᱟᱠᱟᱵ ᱯᱷᱳᱱᱟᱢ ᱠᱟᱱ ᱛᱟᱦᱮᱸᱫ, ᱦᱮᱸ? ᱦᱮᱸ, ᱟᱫᱚ ᱤᱧ ᱴᱷᱮᱱ ᱢᱳᱵᱟᱭᱤᱞ ᱵᱟᱝ ᱛᱟᱦᱮᱸ ᱞᱮᱱᱟ, ᱮᱴᱟᱜ ᱠᱟᱹᱢᱤ ᱨᱮ ᱵᱮᱥᱛᱚᱧ ᱛᱟᱦᱮᱸ ᱞᱮᱱᱟ᱾ ᱟᱫᱚ ᱵᱟᱝ, ᱴᱷᱤᱠ ᱜᱮᱭᱟ, ᱚᱱᱠᱟ ᱫᱚ ᱦᱟᱸᱜ ᱡᱚᱛᱚ ᱜᱮ ᱵᱮᱥᱛᱚ ᱨᱮᱱ ᱦᱚᱲ ᱠᱟᱱ ᱜᱮᱭᱟᱵᱚᱱ ᱦᱟᱸᱜ᱾ ᱦᱮᱸ᱾ ᱟᱪᱪᱷᱟ, ᱱᱮ, ᱵᱟᱵᱟ ᱥᱟᱞᱟᱜ ᱠᱟᱹᱴᱤᱡ ᱨᱚᱯᱚᱲ ᱢᱮ᱾ ᱵᱟᱵᱟ ᱪᱮᱫ ᱪᱚ ᱨᱚᱯᱚᱲ ᱞᱟᱹᱜᱤᱫ ᱟᱢ ᱥᱟᱞᱟᱜ᱾ ᱦᱮᱸ ᱛᱚ, ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱟᱪᱪᱷᱟ, ᱦᱟᱭ ᱨᱟᱢᱪᱚᱸᱫᱽᱨᱚ ᱫᱮᱵ᱾ সীতার মণি, সীতার অঙ্গ, তাই তো? ᱦᱮᱸ, ওই তো সেই রামচন্দ্র দেব, তাই তো? ᱦᱮᱸ᱾ ᱤᱧ ᱫᱚ ᱨᱟᱢᱪᱚᱸᱫᱽᱨᱚ ᱫᱮᱵ ᱠᱟᱱ ᱛᱟᱵᱚᱱᱟᱹᱧ, ᱦᱮᱸ ᱥᱮ? ᱴᱷᱤᱠ ᱜᱮᱭᱟ, ᱴᱷᱤᱠ ᱜᱮᱭᱟ᱾ ᱦᱮᱸ᱾ ᱟᱫᱚ ᱮᱱ ᱦᱤᱞᱳᱜ ᱞᱤᱧ ᱠᱟᱛᱷᱟ ᱞᱤᱧ ᱢᱮᱱᱟᱫ ᱢᱮᱭᱟ ᱛᱚ, ᱟᱨ ᱠᱟᱛᱷᱟ ᱦᱚᱸ ᱤᱧᱟᱹᱜ ᱠᱟᱛᱷᱟ ᱟᱹᱣᱨᱤ ᱯᱮ ᱪᱟᱸᱫᱚ ᱜᱮ ᱟᱲᱟᱜ ᱩᱛᱟᱹᱨ ᱟᱠᱟᱫ ᱛᱟᱞᱟᱝᱟᱢ, ᱦᱮᱸ ᱥᱮ? ᱤᱧ ᱢᱟᱜᱽ ᱯᱮ ᱪᱟᱸᱫᱚ ᱫᱚ᱾ ᱤᱧ ᱢᱟᱜᱽ, ᱦᱮᱸ ᱥᱮ? ᱦᱮᱸ᱾ ᱞᱟᱹᱭᱟᱭ, ᱰᱟᱹᱱ ᱢᱮᱱᱛᱮᱢ ᱯᱨᱚᱢᱟᱱ ᱠᱤᱫᱤᱧᱟ, ᱦᱮᱸ ᱥᱮ? ᱟᱨᱚ ᱦᱳᱣᱟᱴᱥᱚᱯ, ᱯᱷᱮᱥᱵᱩᱠ ᱨᱮᱢ ᱟᱲᱟᱜ ᱠᱤᱫᱤᱧᱟ, ᱦᱮᱸ ᱥᱮ? ᱦᱮᱸ᱾ ᱦᱚᱞᱟᱭ ᱢᱮᱱᱤᱧ ᱠᱟᱱᱟᱭ ᱱᱚᱣᱟ ᱠᱟᱛᱷᱟ᱾ ᱦᱮᱸ᱾ ᱟᱫᱚᱧ ᱞᱟᱹᱭ ᱠᱟᱱᱟ, ᱢᱟᱜ ᱜᱚᱡ ᱜᱤᱰᱤ ᱠᱟᱢᱟᱞᱟᱝ᱾ ᱮ ᱴᱤᱠᱟᱹᱨᱟᱢ ᱫᱟ᱾ ᱦᱮᱸ, ᱦᱮᱸ, ᱦᱮᱸ᱾ ᱦᱟᱯᱮ, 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 ᱢᱚᱫᱚᱱ ᱫᱟ, ᱦᱟᱯᱮ᱾ ᱮ ᱴᱤᱠᱟᱹᱨᱟᱢ ᱫᱟ᱾ ᱦᱮᱸ, ᱦᱮᱸ, ᱦᱮᱸ᱾ ᱢᱮᱱᱫᱟᱹᱧ, ᱚᱱᱟ ᱟᱲᱟᱜ ᱛᱟᱭᱚᱢ ᱵᱟᱝ ᱫᱚᱢᱮ ᱠᱚ ᱤᱭᱟᱹᱭ ᱠᱟᱱᱟ, ᱚᱯᱚᱥᱚᱴᱚᱭ ᱠᱟᱱᱟ ᱠᱚ᱾ ᱫᱚᱢᱮ ᱜᱟᱱ ᱟᱹᱰᱤ ᱞᱟᱡᱟᱣ ᱤᱧ ᱵᱩᱡᱷᱟᱹᱣᱮᱫᱼᱟ, ᱱᱩᱱ ᱢᱟᱨᱟᱝ ᱥᱟᱫᱷᱩ ᱜᱩᱨᱩ ᱛᱤᱞᱠᱟᱹ ᱢᱟᱹᱡᱷᱤ ᱥᱟᱫᱷᱩ ᱜᱩᱨᱩ ᱞᱟᱡᱟᱣ ᱵᱟᱹᱧ ᱵᱩᱡᱷᱟᱹᱣᱮᱫᱼᱟ? ᱟᱫᱚ ᱟᱢ ᱢᱟᱱᱮ ᱜᱮ ᱠᱚ ᱠᱟᱹᱴᱤᱡ ᱮᱢ ᱡᱟᱦᱟᱸ ᱞᱟᱹᱭ ᱮ ᱴᱤᱠᱟᱹᱨᱟᱢ ᱫᱟ, ᱢᱟᱱᱮ ᱴᱤᱠᱟᱹᱨᱟᱢ ᱫᱟ᱾ ᱦᱮᱸ, ᱦᱮᱸ, ᱦᱮᱸ᱾ ᱢᱟᱱᱮ ᱡᱟᱦᱟᱸ ᱵᱟᱠᱚ ᱢᱮᱱᱟ, ᱯᱩᱨᱟᱹ ᱠᱚ ᱴᱷᱩᱠᱟᱹᱣᱮ ᱠᱟᱱᱟ ᱫᱟᱫᱟ᱾ 100 ᱵᱟᱨ, 100 ᱵᱟᱨ ᱞᱟᱡᱟᱣ, ᱟᱹᱰᱤ ᱫᱩᱠ ᱨᱮᱱᱟᱜ ᱠᱟᱛᱷᱟ᱾ ᱚᱱᱟ ᱟᱲᱟᱜ ᱛᱟᱭᱚᱢ ᱵᱟᱝ, ᱢᱚᱫᱚᱱ ᱫᱟ ᱫᱚᱢᱮ ᱠᱚ ᱴᱷᱩᱠᱟᱹᱣᱮ ᱠᱟᱱᱟ, ᱦᱟᱱᱛᱮ ᱱᱟᱛᱮ ᱠᱷᱚᱱ ᱠᱚ ᱴᱷᱩᱠᱟᱹᱣᱮ ᱠᱟᱱᱟ᱾ ᱱᱚᱛᱮ ᱠᱷᱚᱱ ᱴᱷᱩᱠᱟᱹᱣ, ᱦᱟᱱᱛᱮ ᱠᱷᱚᱱ ᱴᱷᱩᱠᱟᱹᱣ, ᱪᱮᱛᱟᱱ ᱠᱷᱚᱱ ᱴᱷᱩᱠᱟᱹᱣ, ᱞᱟᱛᱟᱨ ᱠᱷᱚᱱ ᱮᱠᱫᱚᱢ ᱴᱷᱩᱠᱟᱹᱣ, ᱯᱩᱞᱤᱥ ᱯᱨᱚᱥᱟᱥᱚᱱ ᱮᱛᱚᱢ ᱠᱷᱚᱱ ᱴᱷᱩᱠᱟᱹᱣ, ᱠᱚᱭᱟᱝ ᱠᱷᱚᱱ ᱴᱷᱩᱠᱟᱹᱣ, ᱴᱷᱩᱠᱟᱹᱣ ᱴᱷᱩᱠᱟᱹᱣ ᱛᱮᱠᱚ ᱴᱷᱩᱠᱟᱹᱣ ᱥᱤᱫᱷᱟᱹ ᱠᱮᱫᱮᱭᱟ᱾ ᱦᱮᱸ ᱫᱟᱫᱟ, ᱟᱫᱚ ᱠᱚ ᱴᱷᱩᱠᱟᱹᱣ ᱠᱮᱫ ᱢᱮᱭᱟ ᱥᱟᱹᱨᱤ ᱥᱟᱹᱨᱤ ᱜᱮ? 100 ᱵᱟᱨ ᱱᱚᱜᱼᱚᱭ ᱚᱸᱰᱮ ᱮᱞᱟᱠᱟ ᱨᱮ 1.5 ᱞᱟᱠᱷ ᱴᱟᱠᱟ ᱠᱚ ᱡᱩᱨᱤᱢᱟᱱᱟ ᱞᱤᱫᱤᱧ ᱛᱟᱦᱮᱸ ᱠᱟᱱᱟ, ᱦᱮᱸ ᱥᱮ, ᱵᱟᱹᱧ ᱮᱢ ᱟᱠᱟᱫᱼᱟ᱾ ᱟᱫᱚ ᱚᱱᱟ ᱫᱚ ᱪᱮᱫ ᱠᱷᱟᱹᱛᱤᱨ ᱛᱮ? ᱚᱸᱰᱮ ᱦᱚᱸ ᱰᱟᱹᱱ ᱩᱰᱩᱝ ᱞᱮᱫ ᱠᱚᱣᱟᱹᱧ ᱥᱮ᱾ ᱚ᱾ ᱦᱳᱭ ᱵᱟᱵᱟ᱾ ᱟᱡ ᱮᱸᱜᱟᱛ ᱦᱚᱸ ᱚᱱᱮ ᱢᱟᱜᱩ ᱦᱚᱧ ᱜᱚᱡ ᱞᱮᱫᱮᱭᱟ ᱥᱮ᱾ ᱦᱚᱞᱟ ᱢᱟᱜᱩᱧ ᱞᱟᱹᱭᱟᱭ ᱠᱟᱱᱟ, ᱢᱤᱫᱴᱟᱝ ᱥᱟᱢᱵᱟᱫᱤᱠ ᱚᱱᱠᱟ ᱤᱭᱟᱹ ᱟᱲᱟᱜ ᱟᱠᱟᱫ ᱛᱟᱹᱢᱟᱹᱧ ᱰᱟᱹᱱ ᱢᱮᱱᱛᱮ, ᱦᱮᱸ ᱥᱮ᱾ ᱦᱮᱸ᱾ ᱟᱫᱚ ᱵᱟᱭ ᱨᱚᱲ ᱟᱹᱫᱤᱧᱟ ᱞᱮ, ᱦᱮᱸ, ᱪᱮᱫ ᱦᱚᱸ ᱵᱟᱭ ᱢᱮᱱ ᱩᱛᱟᱹᱨ ᱟᱹᱫᱤᱧᱟᱭ᱾ ᱢᱟᱱᱮ ᱥᱟᱹᱨᱤ ᱫᱷᱚᱨᱚᱢ ᱠᱮᱫ ᱢᱮᱭᱟᱭ? ᱦᱳᱭ᱾ ᱦᱮᱸ᱾ ᱪᱮᱫ ᱠᱟᱛᱷᱟ ᱵᱟᱭ ᱢᱮᱱ ᱟᱹᱫᱤᱧᱟ᱾ ᱟᱫᱚ ᱦᱚᱞᱟ ᱦᱚᱸᱢ ᱞᱟᱹᱭᱫᱟ ᱟᱲᱟᱜ, ᱟᱲᱟᱜ, ᱟᱨᱚ ᱠᱟᱹᱴᱤᱡ ᱠᱟᱹᱴᱤᱡ ᱫᱚ ᱵᱟᱝ, ᱵᱟᱝ, ᱟᱫᱚᱧ ᱢᱮᱱᱫᱟ, ᱟᱫᱚ ᱯᱮ ᱢᱟᱥ ᱪᱚ ᱯᱮ ᱪᱟᱸᱫᱚ ᱵᱟᱹᱠᱤ ᱢᱮᱱᱟᱜ ᱛᱟᱢᱟ ᱛᱚ᱾ ᱟᱲᱟᱜ ᱠᱟᱢ ᱵᱟᱹᱜᱤ ᱟᱠᱟᱫ ᱢᱮ ᱥᱮ᱾ ᱟᱞᱮ ᱮᱞᱟᱠᱟ ᱫᱚᱨᱠᱟᱨ ᱠᱟᱱ ᱜᱮᱭᱟ᱾ ᱟᱫᱚ ᱤᱧ ᱫᱚᱧ ᱢᱮᱱᱫᱟ, ᱨᱚᱵᱤᱱ ᱵᱟᱹᱵᱩ ᱛᱚ ᱵᱟᱭ ᱧᱮᱞ ᱟᱠᱟᱫ ᱠᱚᱣᱟ, ᱵᱟᱭ ᱯᱟᱹᱛᱭᱟᱹᱜᱼᱟ, ᱱᱩᱭ ᱠᱟᱹᱴᱤᱡ ᱮᱢ ᱯᱨᱚᱢᱟᱱ᱾ ᱦᱳᱭ, ᱚᱱᱟ ᱜᱮᱛᱚᱧ ᱞᱟᱹᱭ ᱠᱟᱱᱟ, ᱨᱚᱵᱤᱱ ᱵᱟᱹᱵᱩ, ᱛᱟᱦᱞᱮ ᱢᱤᱫ ᱫᱤᱱ ᱟᱢ ᱦᱚᱸ ᱪᱟᱞᱟᱜ ᱟᱵᱚᱱ, ᱟᱨ ᱢᱤᱫᱴᱟᱝ ᱥᱤᱫᱟᱹᱱᱤᱡ ᱢᱤᱫᱴᱟᱝ ᱵᱟᱹᱵᱩᱨᱟᱢ, ᱦᱮᱸ ᱥᱮ? ᱦᱮᱸ᱾ ᱩᱱᱤ ᱦᱚᱸ ᱳᱭ ᱨᱚᱠᱚᱢ ᱱᱟᱥᱮ ᱳᱭ ᱨᱚᱠᱚᱢ ᱦᱚᱲ ᱠᱟᱱᱟᱭ, ᱵᱟᱹᱵᱩᱨᱟᱢ ᱢᱩᱨᱢᱩ, ᱦᱮᱸ ᱥᱮ? ᱦᱮᱸ, ᱵᱟᱹᱵᱩᱨᱟᱢ, ᱨᱚᱵᱤᱱᱫᱨᱚᱱᱟᱛᱷ ᱦᱮᱢᱵᱨᱚᱢ ᱵᱟᱹᱵᱩ᱾ ᱦᱮᱸ, ᱟᱫᱚ ᱛᱟᱦᱞᱮ ᱱᱩᱭ ᱛᱚ ᱵᱟᱭ ᱯᱟᱹᱛᱭᱟᱹᱣ ᱵᱟᱲᱟ ᱟᱠᱚᱣᱟ᱾ ᱟᱫᱚ ᱦᱚᱞᱟ ᱢᱟ ᱢᱮᱱ ᱵᱟᱲᱟ ᱠᱮᱫ ᱠᱷᱟᱡ ᱫᱚ, ᱟᱫᱚᱧ ᱢᱮᱱᱫᱟ, ᱛᱟᱦᱞᱮ ᱨᱚᱵᱤᱱ ᱵᱟᱹᱵᱩ ᱪᱮᱫ ᱞᱮᱠᱟ ᱠᱟᱛᱮ ᱮᱢ ᱯᱟᱹᱛᱭᱟᱹᱣ ᱦᱚᱪᱚ ᱫᱟᱲᱮᱭᱟᱭᱟ ᱰᱟᱹᱱ ᱢᱮᱱᱟᱜ ᱠᱚᱣᱟ ᱢᱮᱱᱛᱮ? ᱵᱟᱵᱟ, ᱥᱟᱹᱨᱤᱜᱮ, ᱥᱟᱹᱨᱤᱜᱮ᱾ ᱦᱟᱭ, ᱥᱚᱯᱚᱱ ᱫᱟᱫᱟ ᱞᱤᱧ, ᱥᱚᱯᱚᱱ ᱫᱟᱫᱟ ᱠᱚᱴᱷᱮᱱ ᱢᱤᱫᱴᱟᱝ ᱴᱚᱞᱟ ᱨᱤᱱᱤᱡ ᱢᱤᱫᱴᱟᱝ ᱢᱟᱹᱱᱢᱤ ᱫᱚᱢᱮ ᱡᱟᱸᱜᱟ ᱨᱮᱠᱚ ᱛᱤᱡᱩ ᱞᱮᱫᱮᱭᱟ, ᱦᱮᱸ ᱥᱮ? ᱦᱮᱸ᱾ ᱟᱹᱞᱤᱧ ᱢᱤᱫ ᱢᱟᱱᱛᱟᱨ ᱛᱮᱜᱮ ᱛᱤᱡᱩ ᱯᱷᱤᱡᱩ ᱡᱚᱛᱚ ᱞᱤᱧ ᱩᱰᱩᱝ ᱠᱮᱫ ᱠᱚᱣᱟ, ᱦᱮᱸ ᱥᱮ? ᱦᱮᱸ᱾ ᱛᱟᱨᱯᱚᱨᱮ ᱚᱸᱰᱮ ᱪᱟᱞᱟᱣ ᱩᱱᱤ ᱫᱚ ᱵᱟᱹᱲᱤᱡ ᱢᱟᱹᱱᱢᱤ ᱜᱮᱠᱚ ᱛᱤᱡᱩ ᱠᱚᱣᱟ, ᱦᱮᱸ ᱥᱮ? ᱚ᱾ ᱪᱮᱫᱟᱜ ᱠᱚ ᱛᱤᱡᱩ ᱠᱚᱣᱟ ᱵᱟᱵᱟ? ᱚᱱᱟ ᱠᱟᱛᱷᱟ ᱡᱩᱫᱤ ᱵᱮᱠᱠᱷᱟ ᱠᱟᱛᱮ ᱯᱮ ᱮᱢ ᱫᱟᱲᱮᱭᱟᱹᱧᱟ, ᱤᱧᱤᱧ ᱞᱟᱹᱭᱟ ᱥᱟᱹᱨᱤ ᱜᱮ ᱟᱯᱮ ᱫᱚ ᱫᱷᱟᱹᱨᱛᱤ ᱨᱤᱱᱤᱡ ᱮᱠᱫᱚᱢ ᱡᱚᱛᱷᱟᱛ, ᱮᱠᱫᱚᱢ ᱥᱩᱭ ᱥᱟᱜᱟᱜ ᱞᱮᱠᱟ ᱫᱷᱟᱹᱨᱛᱤ ᱨᱤᱱᱤᱡ ᱜᱩᱨᱩ ᱟᱠᱟᱱ ᱜᱮᱭᱟ ᱯᱮ᱾ ᱟᱨ ᱚᱱᱟ ᱛᱮᱜᱮ ᱛᱚ ᱤᱧ ᱢᱮᱱᱫᱟᱹᱧ, ᱢᱚᱫᱚᱱ ᱫᱟᱫᱟ ᱞᱮᱠᱟᱱ ᱱᱩᱱ ᱢᱟᱨᱟᱝ ᱢᱤᱫᱴᱮᱡ ᱫᱤᱥᱚᱢ ᱜᱩᱨᱩ ᱚᱰᱚᱠ ᱠᱟᱱ ᱛᱟᱵᱚᱱᱟ ᱥᱟᱹᱨᱤ ᱫᱷᱚᱨᱚᱢ ᱨᱮᱱ᱾ ᱟᱨ ᱱᱚᱝᱠᱟᱱ ᱦᱚᱲ ᱛᱟᱭᱚᱢ ᱨᱮᱢ ᱫᱚᱦᱚ ᱠᱟᱭᱟ, ᱢᱟᱱᱮ ᱵᱟᱢ ᱵᱷᱟᱭᱨᱟᱞᱮᱭᱟ, ᱱᱚᱣᱟ ᱫᱚ ᱵᱟᱹᱲᱤᱡ ᱜᱮ ᱦᱩᱭᱩᱜᱼᱟ, ᱚᱫᱷᱚᱨᱚᱢ ᱜᱮ ᱦᱩᱭᱩᱜᱼᱟ᱾ ᱱᱚᱜᱼᱚᱭ ᱟᱞᱮ ᱴᱚᱞᱟ ᱨᱮ ᱟᱢ ᱵᱷᱟᱭᱨᱟᱞ ᱟᱠᱟᱫᱤᱧ ᱛᱟᱞᱟᱝ ᱥᱮ, ᱱᱚᱣᱟ ᱨᱟᱺᱜᱤ ᱟᱛᱳ ᱱᱚᱣᱟ ᱠᱚ ᱡᱩᱨᱤᱢᱟᱱᱟ ᱟᱠᱟᱫᱤᱧᱟ, ᱦᱮᱸ ᱥᱮ? ᱱᱤᱛᱚᱜ ᱧᱮᱞ ᱠᱟᱛᱮ ᱱᱚᱣᱟ ᱤᱭᱟᱹ ᱢᱚᱫᱚᱱ ᱫᱟ, ᱢᱚᱫᱚᱱ ᱫᱟ, ᱢᱚᱫᱚᱱ ᱫᱟ, ᱦᱟᱯᱮ᱾ ᱚ ᱵᱟᱵᱟ, ᱞᱟᱹᱭ ᱛᱟᱞᱟᱝ ᱢᱮ ᱵᱟᱵᱟ᱾ ᱴᱤᱠᱟᱹᱨᱟᱢ ᱫᱟ᱾ ᱦᱮᱸ, ᱞᱟᱹᱭ ᱛᱟᱵᱚᱱ ᱢᱮ᱾ ᱫᱟᱫᱟ, ᱟᱢᱟᱜ ᱠᱚᱨᱛᱚᱵᱵᱚ ᱢᱟ ᱟᱢᱮᱢ ᱯᱟᱞᱚᱱ ᱠᱮᱫ ᱜᱮᱭᱟ᱾ ᱚᱵᱚᱥᱥᱳᱭ᱾ ᱢᱟᱱᱟᱣ ᱠᱤᱫᱟᱹᱧ᱾ ᱠᱤᱱᱛᱩ ᱫᱟᱫᱟ, ᱮᱵᱟᱨ ᱱᱩᱠᱩ ᱟᱛᱳ ᱨᱮᱱ ᱵᱟᱝ, ᱪᱮᱛᱟᱱ ᱠᱩᱞᱦᱤ, ᱞᱟᱛᱟᱨ ᱠᱩᱞᱦᱤ, ᱟᱰᱮ ᱠᱩᱞᱦᱤ, ᱯᱟᱥᱮ ᱠᱩᱞᱦᱤ, ᱩᱱᱠᱩ ᱠᱚᱨᱛᱚᱵᱵᱚ ᱱᱤᱛᱚᱜ ᱠᱚ ᱯᱟᱞᱚᱱ ᱮᱫᱟ ᱴᱷᱩᱠᱟᱹᱣ ᱠᱟᱛᱮ᱾ ᱢᱟ ᱫᱟᱫᱟ᱾ ᱦᱮᱸ, ᱟᱫᱚᱧ ᱢᱮᱱᱫᱟ, ᱱᱤᱛᱚᱜ ᱫᱚ ᱱᱚᱜᱼᱚᱭ ᱡᱮ ᱵᱚᱸᱜᱟ ᱞᱮᱠᱟ ᱠᱚ ᱧᱩᱢᱮᱫ ᱢᱮᱭᱟ ᱫᱟᱫᱟ ᱢᱚᱫᱚᱱ ᱫᱟᱫᱟ, ᱱᱚᱣᱟ ᱛᱮ ᱥᱟᱨᱦᱟᱣ, ᱵᱩᱡᱽ ᱫᱟᱢ? ᱚᱵᱚᱥᱥᱳᱭ, ᱚᱵᱚᱥᱥᱳᱭ᱾ ᱥᱟᱹᱨᱤ ᱠᱟᱛᱷᱟ ᱜᱮ᱾ ᱠᱟᱨᱚᱱ ᱟᱢ ᱱᱤᱛᱚᱜ ᱫᱤᱥᱚᱢ ᱵᱟᱠᱚ ᱧᱮᱞ ᱞᱤᱫᱤᱧᱟ, ᱱᱤᱛᱚᱜ ᱟᱢ ᱢᱟᱢ ᱟᱲᱟᱜ ᱠᱤᱫᱤᱧᱟᱢ, ᱞᱟᱹᱭ ᱞᱮᱫᱼᱟ ᱥᱮ, 10 ᱴᱟᱠᱟ ᱠᱷᱟᱱ ᱜᱮ ᱥᱟᱨᱟ ᱯᱨᱤᱛᱷᱤᱵᱤ ᱨᱮ ᱟᱹᱵᱤᱱ 8000 ᱴᱟᱠᱟ ᱨᱮᱱᱟᱜ ᱵᱮᱱᱟᱨ ᱵᱤᱱ ᱪᱷᱟᱯᱟᱣ ᱟᱠᱟᱫ, ᱛᱟᱭ ᱛᱚ? ᱦᱮᱸ᱾ ᱚᱱᱟ ᱠᱟᱛᱷᱟᱢ ᱯᱨᱚᱥᱱᱚ ᱞᱤᱫᱤᱧᱟ ᱥᱮ? ᱦᱮᱸ, ᱟᱨ ᱟᱢ 10 ᱴᱟᱠᱟ ᱦᱚᱸ ᱵᱟᱝ ᱞᱟᱜᱟᱣ ᱞᱮᱫ ᱢᱮᱭᱟ᱾ ᱟᱫᱚ ᱤᱧ ᱜᱚᱨᱚᱵᱤᱧ ᱵᱩᱡᱟ, ᱢᱚᱫᱚᱱ ᱫᱟᱫᱟ, ᱵᱤᱱᱟᱹ ᱯᱚᱭᱥᱟ ᱛᱮ ᱱᱤᱛᱚᱜ ᱱᱩᱱᱢᱟᱱ ᱫᱤᱥᱚᱢ ᱜᱩᱨᱩ ᱛᱟᱭᱚᱢ ᱨᱮᱠᱚ ᱫᱚᱦᱚ ᱠᱟᱫᱮ ᱛᱟᱦᱮᱱᱟ, ᱱᱤᱛᱚᱜ ᱱᱚᱜᱼᱚᱭ ᱡᱮᱧ ᱯᱟᱥᱱᱟᱣ ᱠᱮᱫ ᱢᱮ ᱫᱚ᱾ ᱦᱮᱸ, ᱟᱫᱚ ᱟᱢ ᱟᱹᱰᱤ ᱥᱟᱨᱦᱟᱣ, ᱟᱹᱰᱤ ᱥᱟᱨᱦᱟᱣ ᱤᱧ ᱮᱢᱟᱢ ᱠᱟᱱᱟ, ᱟᱢ ᱫᱚ ᱟᱹᱰᱤ ᱜᱟᱱ ᱥᱚᱛᱚ ᱠᱳᱴᱤ᱾ ᱚᱠᱚᱭᱟᱜ ᱥᱟᱨᱦᱟᱣ ᱤᱧ ᱮᱢᱟᱢᱟ, ᱚᱠᱚᱭ ᱵᱚᱸᱜᱟ ᱦᱟᱜ ᱥᱟᱨᱦᱟᱣ ᱤᱧ ᱮᱢᱟᱢᱟ, ᱴᱤᱠᱟᱹᱨᱟᱢ ᱵᱟᱹᱵᱩ, ᱵᱟᱹᱧ ᱞᱟᱹᱭ ᱫᱟᱲᱮᱭᱟᱜᱼᱟ᱾ ᱤᱧ ᱡᱚᱠᱷᱚᱱ ᱫᱷᱮᱭᱟᱱ ᱨᱤᱧ ᱫᱩᱲᱩᱵᱚᱜᱼᱟ, ᱫᱷᱩᱯ ᱤᱧ ᱫᱷᱚᱨᱟᱣᱟ, ᱤᱧ ᱞᱟᱹᱭᱟᱹᱧ, ᱯᱷᱳᱱ ᱟᱢ ᱛᱟᱞᱟᱝ, ᱦᱮᱸ ᱥᱮ, ᱩᱱᱤ ᱵᱚᱸᱜᱟ ᱫᱷᱮᱭᱟᱱ ᱫᱟᱲᱮᱧ ᱠᱩᱞᱟᱫ ᱢᱮᱭᱟ, ᱦᱮᱸ ᱥᱮ᱾ ᱤᱧ ᱫᱚ ᱫᱷᱮᱭᱟᱱ ᱫᱟᱲᱮ ᱠᱟᱹᱱᱟᱹᱧ, ᱦᱮᱸ ᱥᱮ᱾ ᱡᱟᱦᱟᱸᱭ ᱵᱤᱫᱩ ᱠᱚᱝᱠᱟ ᱫᱷᱮᱭᱟᱱ ᱫᱟᱲᱮ ᱧᱟᱢ ᱞᱮᱜᱼᱟ, ᱪᱟᱸᱫᱟᱱ ᱠᱩᱝᱠᱤ, ᱩᱱᱤ ᱫᱷᱮᱭᱟᱱ ᱵᱚᱫ ᱥᱟᱫᱷᱩᱠ ᱠᱟᱹᱱᱟᱹᱧ, ᱦᱮᱸ ᱥᱮ, ᱥᱟᱫᱷᱚᱠ ᱠᱟᱹᱱᱟᱹᱧ, ᱛᱟᱭ ᱛᱚ᱾ ᱡᱟᱠ ᱫᱟᱫᱟ, ᱵᱟᱹᱧ ᱵᱟᱲᱟᱭ ᱠᱟᱱ ᱛᱟᱦᱮᱱᱟ, ᱱᱚᱜᱼᱚᱭ ᱡᱮ ᱯᱷᱳᱱ ᱠᱟᱛᱮᱢ ᱯᱟᱸᱡᱟ ᱠᱤᱫᱤᱧᱟ, ᱟᱲᱟᱜ ᱠᱟᱜ ᱢᱮ, ᱛᱤᱱᱟᱹᱜ ᱨᱟᱹᱥᱠᱟᱹ ᱤᱧ ᱵᱟᱵᱟᱨᱮ, ᱵᱟᱵᱟᱨᱮ, ᱟᱞᱮ ᱮᱞᱟᱠᱟ ᱨᱮ ᱡᱟ ᱠᱚ ᱨᱟᱹᱜᱤᱜ ᱠᱟᱱᱟ᱾ ᱡᱮ ᱦᱮᱢᱵᱨᱚᱢ ᱵᱚᱝᱥᱚ ᱨᱮᱱᱟᱜ ᱜᱚᱨᱚᱵᱽ ᱵᱟᱲᱦᱟᱣ ᱮᱱᱟ ᱫᱟᱫᱟ ᱢᱤᱫ ᱫᱷᱟᱯ᱾ ᱟᱹᱰᱤ ᱱᱟᱯᱟᱭ ᱟᱠᱟᱫ ᱛᱟᱞᱟᱝ᱾ ᱮᱸᱜᱟᱛᱟᱜ ᱠᱟᱛᱷᱟᱧ ᱯᱩᱴᱮᱡ ᱟᱠᱟᱫᱼᱟ ᱨᱟᱹᱛᱤᱯᱩᱨ ᱨᱮ᱾ ᱟᱨ ᱫᱚᱢᱮ ᱤᱧ ᱫᱩᱧ ᱢᱚᱱᱮᱭᱟ, ᱦᱮᱸ ᱥᱮ, ᱯᱚᱱᱰᱤᱛ ᱨᱚᱜᱷᱩᱱᱟᱛᱷ ᱦᱟᱲᱟᱢᱮ ᱞᱟᱹᱭ ᱞᱮᱫ ᱛᱟᱦᱮᱸᱫ, ᱟᱢᱟᱜ ᱚᱲᱟᱜ ᱞᱟᱜᱟᱫ, ᱟᱢᱟᱜ ᱫᱩᱣᱟᱹᱨ ᱞᱟᱜᱟᱫ, ᱦᱮᱸ ᱥᱮ? ᱦᱮᱸ, ᱦᱮᱸ᱾ ᱟᱢ ᱜᱮᱢ ᱧᱮᱞ ᱛᱟᱢᱟ, ᱚᱠᱚᱭ ᱦᱚᱸ ᱵᱟᱭ ᱧᱮᱞ ᱛᱟᱢᱟ᱾ ᱟᱢ ᱡᱩᱫᱤ ᱥᱩᱥᱟᱹᱨᱤᱭᱟᱹ ᱵᱟᱝ ᱠᱟᱱᱟᱢ, ᱞᱟᱦᱟ ᱟᱢᱟᱜ ᱚᱲᱟᱜ ᱞᱟᱜᱟᱫ ᱦᱟᱸᱜ ᱵᱤᱪᱟᱹᱨ ᱛᱟᱢ᱾ ᱦᱮᱸ, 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 ᱦᱮᱸ᱾ ᱚᱲᱟᱜ ᱠᱟᱛᱷᱟᱢ ᱵᱤᱪᱟᱹᱨᱟ, ᱦᱮᱸ ᱥᱮ? ᱟᱫᱚ ᱫᱟᱫᱟ, ᱫᱚᱢᱮ ᱠᱷᱩᱫᱽᱫᱟᱹᱨ ᱠᱚ ᱡᱚᱴᱟᱣ ᱟᱠᱟᱫ ᱢᱮᱭᱟ ᱱᱚᱣᱟ ᱠᱚᱨᱮ᱾ ᱵᱟᱵᱟᱨᱮ, ᱵᱟᱵᱟᱨᱮ᱾ ᱚᱸᱰᱮ ᱵᱮᱱᱟᱨ ᱦᱚᱧ ᱮᱢ ᱟᱠᱟᱫᱼᱟ, ᱮᱸᱜᱟᱛ ᱛᱮᱫᱟᱜ ᱠᱟᱛᱷᱟ, ᱫᱤᱥᱚᱢ ᱦᱚᱸ ᱴᱤᱵᱷᱤ ᱨᱮ ᱟᱨᱦᱚᱸ ᱚᱠᱚᱭ ᱥᱮᱱ ᱥᱮ ᱯᱷᱩᱴᱮᱡ ᱦᱚᱪᱚ ᱠᱩᱴᱟᱹᱢ ᱜᱚᱡᱮ ᱵᱚᱱ, ᱰᱟᱠᱛᱟᱨ ᱠᱚ ᱦᱚᱸ ᱮᱠᱫᱚᱢ ᱤᱧ ᱪᱮᱛᱟᱱ ᱨᱮᱠᱚ ᱞᱟᱜᱟᱜ ᱠᱟᱱᱟ ᱟᱹᱰᱤ ᱜᱟᱱ᱾ ᱦᱮᱸ᱾ ᱦᱚᱪᱚᱭ ᱜᱮᱭᱟ ᱵᱚᱱ᱾ ᱟᱢ ᱢᱤᱫ ᱢᱟᱱᱛᱟᱨ ᱡᱷᱟᱱᱛᱟᱨ ᱜᱚᱫ ᱠᱟᱠᱚ ᱢᱮᱥᱮ᱾ ᱮᱲᱮ ᱦᱚᱪᱚᱧᱟ ᱠᱚ, ᱟᱯᱮ ᱛᱟᱦᱮᱱᱟᱯᱮ, ᱦᱮᱸ ᱥᱮ? ᱤᱧ ᱨᱮᱱ ᱛᱤᱱᱟᱹᱜ ᱢᱤᱰᱤᱭᱟ ᱢᱮᱱᱟᱜ ᱠᱚ, ᱢᱟ ᱮᱲᱮ ᱦᱚᱪᱚᱧ ᱯᱮ, ᱛᱤᱞᱠᱟᱹ ᱢᱟᱹᱡᱷᱤ ᱞᱮᱠᱟ, ᱛᱟᱭ ᱛᱚ? ᱦᱮᱸ, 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 ᱦᱮᱸ᱾ ᱚᱱᱟ ᱛᱮᱜᱮ ᱛᱚ ᱫᱟᱫᱟ, ᱢᱮᱱᱫᱟᱹᱧ ᱱᱩᱱ ᱢᱟᱨᱟᱝ ᱫᱤᱥᱚᱢ ᱜᱩᱨᱩ ᱟᱢ ᱦᱮᱢᱵᱨᱚᱢ ᱵᱚᱝᱥᱚ ᱨᱮᱱᱟᱜ ᱜᱚᱨᱚᱵᱽ ᱢᱮᱱᱟᱢ ᱛᱟᱵᱚᱱᱟ, ᱟᱨ ᱱᱩᱱᱟᱹᱜ ᱫᱤᱱ ᱠᱚ ᱛᱟᱭᱚᱢ ᱨᱮᱠᱚ ᱫᱚᱦᱚ ᱠᱟᱜ ᱢᱮᱭᱟ, ᱚᱱᱟ ᱛᱮᱜᱮ ᱛᱚ ᱟᱢ ᱫᱚ ᱵᱟᱢ ᱢᱮᱱᱮᱫ ᱨᱮᱦᱚᱸ ᱤᱧ ᱛᱤᱧ ᱵᱩᱡᱽ ᱫᱟ, ᱟᱢ ᱫᱚ ᱢᱤᱫᱴᱮᱱ ᱫᱤᱥᱚᱢ ᱪᱟᱞᱟᱣ ᱨᱮᱱ ᱜᱩᱨᱩ ᱠᱟᱱ ᱛᱟᱵᱚᱱᱟᱢ᱾ ᱚᱵᱚᱥᱥᱳᱭ᱾ ᱪᱮᱫ ᱦᱚᱸ ᱵᱟᱹᱧ ᱵᱟᱲᱟᱭ ᱛᱟᱞᱟᱝ ᱛᱟᱦᱮᱸ ᱠᱟᱱᱟ ᱵᱚᱭᱦᱟ᱾ ᱦᱮᱸ, ᱦᱮᱸ, ᱦᱮᱸ᱾ ᱦᱚᱴᱟᱛ ᱜᱮ ᱱᱩᱱ ᱢᱟᱨᱟᱝ ᱫᱷᱮᱭᱟᱱ ᱫᱟᱲᱮᱧ ᱧᱟᱢ ᱠᱮᱫ ᱛᱟᱞᱟᱝᱟ ᱵᱚᱭᱦᱟ, ᱛᱟᱭ ᱛᱚ? ᱦᱮᱸ, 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 ᱦᱮᱸ᱾ ᱚᱱᱛᱚᱨ ᱛᱟᱞᱟᱨᱮ ᱪᱮᱫ ᱡᱮ ᱢᱚᱱᱮ ᱱᱟᱹᱭ ᱛᱟᱞᱟᱨᱮ ᱪᱮᱫ ᱡᱮ ᱥᱟᱹᱠᱷᱤ ᱛᱩᱯᱩᱞ ᱱᱟᱹᱭ ᱜᱷᱟᱴ ᱨᱮ ᱪᱮᱫ ᱡᱮ ᱛᱟᱹᱯᱩᱜ ᱞᱮᱱ ᱛᱤᱧᱟ ᱢᱚᱱᱮ ᱡᱤᱣᱤ ᱛᱟᱞᱟᱨᱮ, ᱤᱧ ᱦᱚᱸ ᱵᱟᱹᱧ ᱵᱟᱲᱟᱭ ᱛᱟᱦᱮᱸ ᱠᱟᱱᱟ᱾ ᱦᱮᱸ, ᱟᱫᱚ ᱫᱟᱫᱟᱧ ᱞᱟᱹᱭᱫᱟ, ᱟᱵᱚᱨᱮᱱ ᱜᱮ ᱵᱚᱭᱦᱟ ᱠᱟᱱᱟᱭ ᱨᱚᱵᱤᱱᱫᱨᱚᱱᱟᱛᱷ ᱦᱮᱢᱵᱨᱚᱢ ᱵᱟᱹᱵᱩ᱾ ᱦᱚᱸ, ᱩᱱᱤ ᱦᱚᱸ ᱦᱮᱢᱵᱨᱚᱢ ᱠᱟᱱᱟᱭ, ᱤᱧ ᱦᱚᱸ ᱦᱮᱢᱵᱨᱚᱢ ᱠᱟᱱᱟ, ᱡᱚᱛᱚ ᱦᱮᱢᱵᱨᱚᱢ ᱠᱚᱲᱟ ᱦᱮᱢᱵᱨᱚᱢ, ᱤᱧ ᱦᱚᱸ ᱦᱮᱢᱵᱨᱚᱢ, ᱡᱚᱛᱚ ᱦᱚᱲ ᱜᱮ ᱦᱮᱸ ᱵᱚᱨᱚᱝ, ᱦᱮᱸ ᱵᱚᱨᱚᱝ᱾ ᱦᱮᱸ᱾ ᱟᱫᱚ ᱦᱮᱢᱵᱨᱚᱢ ᱠᱚᱲᱟ ᱫᱚ ᱥᱩᱥᱟᱹᱨᱤᱭᱟᱹ ᱠᱚᱲᱟ ᱥᱮ? ᱦᱮᱸ, ᱦᱮᱸ, ᱦᱮᱸ᱾ ᱠᱟᱛᱷᱟ ᱵᱟᱠᱚ ᱟᱲᱟᱜᱟ ᱥᱮ? ᱨᱚᱵᱤᱱ ᱵᱟᱹᱵᱩ ᱪᱤᱠᱟᱹᱛᱮ ᱦᱮᱢᱵᱨᱚᱢ ᱠᱚᱲᱟ ᱫᱚ ᱵᱟᱝ ᱦᱩᱭᱩᱜ ᱠᱟᱱᱟ ᱠᱚ ᱥᱮ? ᱢᱚᱫᱚᱱ ᱫᱟᱫᱟ᱾ ᱳ, ᱞᱟᱹᱭ ᱛᱟᱞᱟᱝ ᱢᱮ᱾ ᱨᱚᱵᱤᱱ ᱵᱟᱹᱵᱩ ᱪᱤᱠᱟᱹᱛᱮ ᱯᱟᱹᱛᱭᱟᱹᱣ ᱦᱚᱪᱚᱭᱮᱭᱟ ᱰᱟᱹᱱ ᱢᱮᱱᱟᱜ ᱠᱚᱣᱟ? ᱤᱧ ᱯᱟᱹᱛᱭᱟᱹᱣ ᱦᱚᱪᱚᱭᱤᱧ, ᱠᱟᱛᱷᱟᱧ ᱮᱢᱟᱫ ᱢᱮ ᱛᱟᱞᱟᱝᱟ᱾ ᱛᱤᱥᱮᱢ ᱯᱟᱹᱛᱭᱟᱹᱣ ᱦᱚᱪᱚᱭᱮᱭᱟ? ᱪᱮᱫ ᱞᱮᱠᱟ ᱠᱟᱛᱮ? ᱪᱮᱫ ᱞᱮᱠᱟ ᱠᱟᱛᱮ, ᱦᱮᱸ ᱥᱮ? ᱟᱢ ᱡᱩᱫᱤᱢ ᱞᱟᱹᱭᱟ ᱚᱱᱟ ᱮᱞᱟᱠᱟ ᱨᱮ, ᱤᱧ ᱛᱤᱧ ᱥᱚᱢᱤᱠᱠᱷᱟᱭᱟ, ᱦᱮᱸ ᱥᱮ? ᱦᱮᱸ᱾ ᱱᱚᱰᱮ ᱡᱟᱦᱮᱨ ᱟᱭᱳᱣᱟᱜ ᱧᱩᱛᱩᱢ ᱪᱮᱫ, ᱢᱟᱨᱟᱝ ᱵᱩᱨᱩᱣᱟᱜ ᱧᱩᱛᱩᱢ ᱪᱮᱫ, ᱥᱤᱢᱟᱹ ᱵᱚᱸᱜᱟᱣᱟᱜ ᱧᱩᱛᱩᱢ ᱪᱮᱫ, ᱥᱮᱸᱫᱽᱨᱟ ᱵᱚᱸᱜᱟ, ᱠᱩᱸᱰᱤᱭᱟᱹ ᱵᱚᱸᱜᱟ, ᱪᱤᱞᱤ ᱦᱚᱲ ᱠᱚ ᱢᱟᱱᱟᱣᱮᱭᱟ, ᱱᱚᱰᱮ ᱪᱤᱞᱤ ᱰᱟᱹᱱ ᱵᱚᱸᱜᱟ ᱠᱚ ᱢᱟᱱᱟᱣᱮᱭᱟ, ᱚᱠᱚᱭ ᱛᱤᱱᱟᱹᱜ ᱰᱟᱹᱱ ᱵᱷᱩᱛ ᱠᱚ ᱵᱟᱲᱟᱭᱟ, ᱦᱮᱸ ᱥᱮ? ᱚᱸᱰᱮ ᱛᱚ ᱤᱧᱤᱧ ᱥᱚᱢᱤᱠᱠᱷᱟᱭᱟ ᱛᱚ᱾ ᱦᱮᱸ, ᱚᱸᱰᱮ ᱥᱚᱢᱤᱠᱠᱷᱟ ᱠᱟᱛᱮᱧ ᱧᱮᱞᱟ, ᱱᱚᱰᱮ ᱛᱤᱱᱟᱹᱜ ᱫᱷᱩᱯᱤᱧ ᱫᱷᱚᱨᱟᱣᱟ, ᱦᱮᱸ ᱥᱮ? ᱟᱡ ᱛᱮᱜᱮ ᱛᱚᱧ ᱦᱚᱦᱚᱣᱟᱭ ᱠᱟᱱ ᱜᱮ, ᱟᱡ ᱛᱮᱜᱮ ᱛᱚ ᱨᱩᱢ ᱠᱟᱛᱮ ᱫᱟᱹᱲ ᱦᱤᱡᱩᱜᱼᱟ ᱤᱧ ᱴᱷᱮᱱ᱾ ᱩᱱᱠᱩ ᱠᱚ ᱫᱟᱹᱲ ᱦᱤᱡᱩᱜᱼᱟ? ᱦᱳᱭ ᱵᱟᱵᱟ, ᱦᱚᱸᱜᱼᱚ ᱱᱚᱝᱠᱟᱭᱮᱫ ᱠᱚᱣᱟᱹᱧ᱾ ᱟᱫᱚ ᱦᱚᱸᱜᱼᱚ ᱱᱚᱝᱠᱟᱧ ᱛᱷᱟᱯᱚᱱ ᱧᱟᱢᱮᱫ ᱠᱚᱣᱟ᱾ ᱟᱪᱪᱷᱟ, ᱦᱟᱯᱮ ᱛᱟᱦᱞᱮ ᱨᱚᱵᱤᱱ ᱵᱟᱹᱵᱩᱧ ᱜᱟᱞᱢᱟᱨᱟᱣ ᱞᱮᱜᱮ᱾ ᱨᱚᱵᱤᱱ ᱵᱟᱹᱵᱩ? ᱨᱚᱵᱤᱱ ᱵᱟᱹᱵᱩ? ᱨᱚᱵᱤᱱ ᱵᱟᱹᱵᱩ? ᱦᱳᱭ ᱫᱟᱫᱟ, ᱤᱧ ᱢᱤᱭᱩᱴ ᱟᱠᱟᱫ ᱛᱟᱞᱟᱝᱟ, ᱨᱚᱲ ᱫᱟᱢ ᱛᱚ, ᱟᱫᱚ ᱚᱱᱟᱛᱤᱧ ᱢᱤᱭᱩᱴ ᱟᱠᱟᱫ ᱛᱟᱦᱮᱱᱟ᱾ ᱚ, ᱦᱮᱸ᱾ ᱟᱫᱚ ᱦᱚᱸᱜᱼᱚᱭ ᱛᱚ ᱢᱚᱫᱚᱱ ᱫᱟᱫᱟᱭ ᱢᱮᱱᱫᱟᱭ, ᱩᱫᱩᱜ ᱟᱹᱢᱟᱹᱧ, ᱟᱫᱚ ᱟᱢ ᱫᱟᱫᱟ, ᱟᱹᱰᱤ ᱜᱷᱟᱹᱲᱤᱡ ᱞᱮ ᱜᱟᱞᱢᱟᱨᱟᱣ ᱮᱱᱟ, ᱟᱵᱚ ᱫᱚ ᱢᱤᱫ ᱯᱟᱹᱨᱤᱥ ᱦᱚᱲ ᱠᱟᱱᱟ ᱵᱚ ᱪᱮ? ᱦᱮᱸ, ᱦᱮᱸ, ᱦᱮᱸ᱾ ᱟᱫᱚ ᱢᱟᱭᱟᱢ ᱦᱟᱹᱴᱤᱧ ᱞᱮᱠᱟ ᱜᱟᱞᱢᱟᱨᱟᱣ ᱫᱚ ᱦᱩᱭᱱᱟ᱾ ᱦᱮᱸ᱾ ᱢᱚᱫᱚᱱ ᱫᱟ ᱦᱚᱸ ᱠᱟᱛᱷᱟᱭ ᱮᱢᱟᱣᱟᱫᱤᱧᱟ᱾ ᱦᱮᱸ᱾ ᱢᱮᱱᱫᱟᱭ, ᱴᱷᱤᱠᱟᱹᱨᱟᱢ ᱫᱟ ᱡᱩᱫᱤ ᱦᱤᱡᱩᱜ ᱛᱮ ᱤᱧ ᱡᱚᱨᱩᱨᱤᱧ ᱪᱟᱞᱟᱜ ᱠᱟᱱ ᱜᱮᱭᱟ᱾ ᱵᱟᱥ᱾ ᱫᱩᱨᱜᱟᱯᱩᱨ ᱥᱤᱴᱤ ᱥᱮᱱᱴᱟᱨ᱾ ᱦᱮᱸ, ᱪᱟᱞᱟᱣ ᱠᱟᱹᱱᱟᱹᱧ᱾ ᱦᱮᱸ, ᱫᱩᱨᱜᱟᱯᱩᱨ ᱥᱤᱴᱤ ᱥᱮᱱᱴᱟᱨ ᱯᱞᱟᱥ ᱰᱤᱦᱟᱹ ᱟᱹᱛᱩ ᱦᱤᱡᱩᱜ ᱟᱭ᱾ ᱦᱮᱸ᱾ ᱟᱨ ᱚᱸᱰᱮ ᱠᱷᱚᱱᱤᱧ ᱫᱟᱨᱟᱢ ᱟᱹᱜᱩᱭᱮᱭᱟ ᱤᱧᱟᱹᱜ ᱠᱟᱴᱟᱵᱟᱲᱤᱭᱟᱹ ᱟᱹᱛᱩ᱾ ᱵᱟᱥ, ᱠᱟᱴᱟᱵᱟᱲᱤᱭᱟᱹ ᱵᱟ? ᱛᱤᱱᱟᱹᱜ ᱛᱟᱹᱨᱤᱠᱷ? ᱟᱫᱚ ᱚᱱᱟ ᱫᱚ ᱟᱵᱮᱱ ᱜᱮ ᱨᱚᱯᱚᱲ, ᱟᱢ ᱜᱮᱢ ᱨᱚᱯᱚᱲᱟ᱾ ᱦᱳᱭ, ᱟᱢ ᱜᱮ ᱢᱮᱱ ᱛᱟᱵᱚ ᱢᱮ᱾ ᱛᱟᱦᱞᱮ ᱱᱚᱰᱮ, ᱚᱸᱰᱮ ᱢᱤᱫᱴᱟᱝ, ᱚᱸᱰᱮ ᱚᱱᱟ ᱫᱚ ᱟᱢᱮᱢ ᱨᱚᱯᱚᱲᱟ ᱟᱨ ᱢᱚᱫᱚᱱ ᱫᱟ ᱛᱟᱵᱮᱱ ᱵᱮᱱ ᱨᱚᱯᱚᱲᱟ᱾ ᱦᱳᱭ, ᱚᱸᱰᱮ ᱢᱤᱫᱴᱟᱝ, ᱥᱤᱞᱫᱟᱹ ᱛᱚ ᱟᱢ ᱢᱟ ᱦᱟᱱᱛᱮ ᱵᱟᱸᱠᱩᱲᱟ ᱨᱤᱱᱤᱡ ᱦᱚᱲ ᱠᱟᱱ ᱛᱟᱵᱚ ᱢᱟ, ᱦᱮᱸ ᱥᱮ? ᱵᱟᱝᱟ, ᱟᱵᱚ ᱦᱚᱸ, ᱵᱟᱝᱟ, ᱟᱵᱚ ᱦᱚᱸ ᱴᱤᱠᱟᱹᱨᱟᱢ᱾ ᱯᱩᱨᱩᱞᱤᱭᱟᱹ᱾ ᱤᱧ ᱫᱚ ᱯᱩᱨᱩᱞᱤᱭᱟᱹ ᱠᱟᱹᱱᱟᱹᱧ ᱫᱟᱫᱟ᱾ ᱯᱩᱨᱩᱞᱤᱭᱟᱹ᱾ ᱛᱟᱦᱞᱮ ᱟᱢᱮᱢ ᱦᱮᱡ ᱫᱟᱲᱮᱭᱟᱜ ᱛᱟᱵᱚᱣᱟ ᱥᱤᱞᱫᱟᱹ? ᱥᱤᱞᱫᱟᱹ, ᱤᱧ ᱢᱮᱱᱫᱟᱹᱧ ᱛᱟᱦᱞᱮ ᱵᱟᱸᱠᱩᱲᱟ ᱨᱮᱵᱚᱱ ᱧᱟᱯᱟᱢᱟ᱾ ᱤᱧ ᱱᱚᱛᱮ ᱠᱷᱚᱱ ᱵᱟᱸᱠᱩᱲᱟᱧ ᱪᱟᱞᱟᱜᱼᱟ, ᱟᱨ ᱟᱵᱮᱱ ᱚᱱᱛᱮ ᱠᱷᱚᱱ ᱦᱤᱡᱩᱜ ᱵᱮᱱ᱾ ᱦᱮᱸ? ᱱᱚᱰᱮ ᱠᱷᱚᱱ ᱢᱤᱫᱴᱟᱝ ᱜᱟᱹᱰᱤ ᱤᱫᱤ ᱦᱩᱭᱩᱜᱼᱟ ᱥᱤᱞᱫᱟᱹ ᱨᱮ, ᱢᱤᱫᱴᱟᱝ ᱠᱮᱢᱯ, ᱩᱱᱤ ᱦᱚᱸ ᱢᱤᱫᱴᱟᱝ ᱚᱡᱷᱟ ᱦᱚᱲ ᱠᱟᱱᱟᱭ, ᱦᱮᱸ ᱥᱮ? ᱜᱚᱴᱟ ᱜᱤᱧ ᱟᱥᱮᱱᱮᱫ ᱠᱚᱣᱟ, ᱜᱚᱴᱟ ᱵᱚᱦᱚᱨᱟᱢᱯᱩᱨ, ᱨᱟᱸᱪᱤ, ᱜᱚᱴᱟ ᱠᱚ ᱤᱫᱤᱧ ᱠᱟᱱᱟ ᱩᱱᱠᱩ ᱜᱮ, ᱦᱮᱸ ᱥᱮ? ᱦᱳᱭ᱾ ᱚ, ᱥᱤᱞᱫᱟᱹ ᱨᱮᱱ ᱫᱚ ᱚᱠᱚᱭ ᱫᱟᱫᱟ? ᱪᱮᱫ ᱧᱩᱛᱩᱢ ᱛᱟᱭ? ᱩᱱᱤ ᱵᱟᱹᱵᱩᱨᱟᱢ ᱢᱟᱱᱰᱤ, ᱵᱟᱝᱟ, ᱢᱩᱨᱢᱩ᱾ ᱚ᱾ ᱦᱳᱭ, ᱜᱟᱹᱰᱤ ᱰᱨᱟᱭᱵᱷᱟᱨ ᱠᱟᱱᱟᱭ, ᱦᱮᱸ ᱥᱮ? ᱟᱨ ᱚᱠᱟ ᱴᱷᱮᱡ ᱚᱲᱟᱜ ᱛᱟᱠᱚ ᱫᱚ? ᱚᱱᱟ ᱫᱚ ᱞᱮᱫᱟᱥᱟᱞ᱾ ᱞᱮᱫᱟᱥᱟᱞ? ᱦᱳᱭ, ᱟᱨ ᱩᱱᱤ ᱡᱟᱦᱟᱸᱭ ᱱᱤᱛᱭᱟᱱᱚᱱᱫᱚ ᱦᱮᱢᱵᱨᱚᱢ, ᱩᱱᱤ ᱯᱟᱧᱪᱤ ᱛᱟᱦᱤᱨ, ᱦᱮᱸ ᱥᱮ? ᱦᱮᱸ, ᱦᱮᱸ, ᱦᱮᱸ᱾ ᱚᱱᱮ ᱮᱱᱟᱝ ᱵᱟᱵᱚᱱ ᱞᱟᱹᱭ ᱟᱠᱟᱫ ᱱᱤᱛᱭᱟᱱᱚᱱᱫᱚ ᱦᱮᱢᱵᱨᱚᱢᱟᱜ ᱦᱟᱱᱮ ᱦᱤᱞᱳᱜ ᱥᱟᱠᱨᱟᱛ ᱨᱮ ᱯᱟᱧᱡᱟᱵᱤ ᱡᱟᱦᱟᱸᱧ ᱜᱚᱦᱚᱲ ᱪᱟᱜᱟᱲ ᱞᱮᱫ ᱛᱟᱭᱟ, ᱦᱮᱸ ᱥᱮ? ᱦᱮᱸ, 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 ᱦᱮᱸ᱾ ᱚᱱᱟ ᱠᱟᱛᱷᱟᱧ ᱢᱮᱱ ᱞᱮᱫᱼᱟ ᱥᱮ? ᱦᱚᱯᱚᱱ ᱦᱚᱯᱚᱱ ᱪᱩᱴᱠᱤ ᱠᱚᱲᱟ ᱠᱟᱹᱱᱟᱹᱧ, ᱦᱮᱸ ᱥᱮ? ᱦᱮᱸ᱾ ᱩᱱᱠᱩ ᱚᱲᱟᱜ ᱦᱚᱸᱧ ᱪᱟᱞᱟᱣ ᱞᱮᱱ ᱛᱟᱦᱮᱸ ᱠᱟᱱᱟ᱾ ᱢᱤᱫᱴᱟᱝ ᱟᱹᱰᱤ ᱵᱤᱯᱚᱫ ᱨᱮᱠᱚ ᱯᱟᱲᱟᱣ ᱞᱮᱱ ᱛᱟᱦᱮᱸ ᱠᱟᱱᱟ, ᱢᱤᱫᱴᱟᱝ ᱯᱮᱥᱮᱱᱴ ᱥᱟᱛᱮ ᱜᱤᱧ ᱱᱟᱯᱟᱭ ᱦᱚᱴᱚ ᱟᱠᱟᱫᱮᱭᱟ᱾ ᱦᱮᱸ᱾ ᱦᱳᱭ, ᱩᱱᱠᱩᱣᱟᱜ ᱤᱭᱟᱹ ᱫᱚ ᱦᱩᱭᱩᱜ ᱠᱟᱱᱟ, ᱫᱚᱦᱟᱯᱟᱲᱤ ᱫᱚ ᱵᱟᱝᱟ, ᱱᱤᱛᱭᱟᱱᱚᱱᱫᱚ ᱦᱮᱢᱵᱨᱚᱢ ᱛᱟᱠᱚᱣᱟᱜ ᱚᱲᱟᱜ ᱫᱚ ᱦᱩᱭᱩᱜ ᱠᱟᱱᱟ ᱥᱟᱢ ᱥᱩᱱᱫᱚᱨᱯᱩᱨ᱾ ᱥᱟᱢ ᱥᱩᱱᱫᱚᱨᱯᱩᱨ᱾ ᱦᱮᱸ, ᱦᱮᱸ, ᱦᱮᱸ᱾ ᱚᱸᱰᱮ ᱦᱚᱸᱧ ᱪᱟᱞᱟᱣ ᱟᱠᱟᱱᱟ, ᱟᱠᱚ ᱚᱲᱟᱜ ᱦᱚᱸᱧ ᱪᱟᱞᱟᱣ ᱟᱠᱟᱱᱟ᱾ ᱦᱮᱸ᱾ ᱦᱳᱭ᱾ ᱦᱮᱸ᱾ ᱟᱫᱚ ᱦᱮᱢᱵᱨᱚᱢ ᱠᱚᱲᱟ ᱜᱮ ᱫᱚᱢᱮ ᱰᱷᱤᱰᱤ ᱟᱛᱮ ᱟᱹᱲᱭᱟᱹ ᱠᱟᱲᱟ ᱞᱮᱠᱟ ᱵᱚᱱ ᱨᱚᱯᱚᱜᱚᱜ ᱠᱟᱱᱟ, ᱦᱮᱸ ᱥᱮ? ᱛᱮᱦᱮᱧ ᱵᱤᱞᱟᱹᱛ ᱯᱷᱮᱨᱚᱛ ᱮᱱ ᱛᱟᱵᱚᱣᱟᱭ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ᱾ ᱦᱮᱸ, ᱦᱮᱸ, ᱦᱮᱸ᱾ ᱤᱧᱡᱤᱱᱤᱭᱟᱨ ᱰᱚᱠᱴᱚᱨ᱾ ᱦᱮᱸ᱾ ᱵᱤᱫᱩᱵᱷᱩᱥᱚᱱ ᱰᱚᱠᱴᱚᱨ, ᱦᱮᱸ ᱥᱮ? ᱦᱮᱸ, ᱦᱮᱸ, ᱦᱮᱸ᱾ ᱟᱡ ᱵᱚᱠᱚᱛ ᱟᱡ ᱠᱟᱠᱟ ᱦᱚᱯᱚᱱ ᱵᱤᱫᱩᱵᱷᱩᱥᱚᱱ, ᱦᱮᱸ ᱥᱮ? ᱦᱮᱸ᱾ ᱡᱷᱟᱲᱜᱨᱟᱢ ᱨᱮ ᱚᱸᱰᱮ ᱪᱮᱢᱵᱟᱨ ᱞᱮᱫ ᱛᱟᱦᱮᱸᱫ, ᱦᱮᱸ ᱴᱷᱤᱠ ᱛᱚ? ᱦᱮᱸ, ᱦᱮᱸ, ᱦᱮᱸ᱾ ᱵᱟᱲᱟᱭ ᱜᱮᱭᱟᱵᱤᱱ ᱛᱚ? ᱦᱮᱸ᱾ ᱤᱧ ᱟᱡ ᱴᱷᱮᱱ ᱫᱚᱢᱮ ᱯᱮᱥᱮᱱᱴ ᱤᱧ ᱟᱹᱜᱩ ᱠᱚ ᱛᱟᱦᱮᱸᱫᱼᱟ᱾ ᱦᱮᱸ᱾ ᱟᱨ ᱩᱱᱤ ᱟᱠᱚᱭᱤᱡ ᱢᱚᱦᱮᱱᱫᱨᱚ, ᱡᱟᱦᱟᱸ ᱵᱤᱱᱴᱷᱤ ᱛᱮ ᱱᱟᱲᱰᱤ ᱠᱚ ᱜᱮᱫ ᱞᱮᱫᱮ ᱢᱟᱣᱵᱟᱫᱤ ᱠᱚᱲᱟ, ᱦᱮᱸ ᱥᱮ? ᱦᱮᱸ, ᱦᱮᱸ, ᱦᱮᱸ᱾ ᱚᱱᱟ ᱤᱛᱤᱦᱟᱥ ᱵᱤᱱ ᱵᱟᱲᱟᱭᱟ? ᱚᱱᱟ ᱫᱚ ᱵᱟᱹᱧ ᱵᱟᱲᱟᱭᱟ, ᱚᱱᱟ ᱫᱚ᱾ ᱵᱟᱵᱤᱱ ᱵᱟᱰᱟᱭᱟ? ᱵᱟᱝ᱾ ᱟᱹᱞᱤᱧ ᱫᱚ ᱟᱹᱰᱤ ᱦᱩᱰᱤᱧ ᱜᱤᱫᱽᱨᱟᱹ ᱠᱷᱚᱱ ᱜᱮ ᱦᱚᱸᱜᱼᱚ ᱱᱚᱝᱠᱟ ᱫᱚᱢᱮ ᱨᱟᱡᱽᱱᱤᱛᱤ, ᱯᱚᱞᱤᱴᱤᱠᱮᱞ, ᱡᱚᱛᱚ ᱥᱚᱢᱟᱡᱽ ᱵᱟᱜᱟᱦᱤ ᱥᱟᱞᱟᱜ ᱫᱚᱢᱮ ᱡᱚᱯᱲᱟᱣ ᱛᱟᱹᱞᱤᱧ, ᱵᱤᱪᱟᱹᱨ ᱯᱟᱨᱜᱟᱱᱟ ᱦᱚᱲ ᱥᱟᱞᱟᱜ ᱫᱚᱢᱮ ᱡᱚᱯᱲᱟᱣ᱾ ᱪᱤᱠᱟᱹᱛᱮ ᱛᱟᱨ ᱦᱚᱸᱜᱼᱚ ᱱᱚᱝᱠᱟᱱᱟᱜ ᱫᱷᱮᱭᱟᱱ ᱫᱟᱲᱮ ᱞᱤᱧ ᱧᱟᱢ ᱠᱮᱜᱼᱟ, ᱟᱹᱞᱤᱧ ᱦᱚᱸ ᱵᱟᱹᱞᱤᱧ ᱵᱩᱡᱷᱟᱹᱣ ᱫᱟᱲᱮᱭᱟᱫᱟ᱾ ᱟᱪᱪᱷᱟ ᱫᱟᱫᱟ, ᱤᱧ ᱦᱚᱞᱟᱱᱟᱜ, ᱟᱸᱡᱚᱢ ᱢᱮ, ᱦᱚᱞᱟᱱᱟᱜ ᱡᱮᱧ ᱟᱲᱟᱜ ᱠᱮᱫ ᱛᱟᱢᱟ, ᱟᱢ ᱫᱚ ᱠᱟᱹᱴᱤᱡ ᱮᱢ ᱦᱮᱸ ᱠᱮᱫᱟ, ᱠᱟᱹᱴᱤᱡ ᱫᱚᱢ ᱵᱟᱝ ᱠᱮᱫᱟ᱾ ᱟᱫᱚ ᱵᱟᱝ ᱠᱮᱫ ᱨᱮᱦᱚᱸ ᱟᱨ ᱦᱮᱸ ᱠᱮᱫ ᱨᱮᱦᱚᱸᱧ ᱟᱲᱟᱜ ᱠᱮᱫ ᱛᱟᱢᱟ, ᱱᱚᱣᱟ ᱠᱟᱨᱚᱱ ᱛᱮ᱾ ᱮᱠᱫᱚᱢ ᱴᱷᱤᱠ ᱟᱠᱟᱫ ᱛᱤᱧᱟᱹᱢ, ᱴᱷᱤᱠ ᱟᱠᱟᱫ ᱛᱤᱧᱟᱹᱢ, ᱮᱠᱫᱚᱢ ᱴᱷᱤᱠ ᱟᱠᱟᱫ ᱛᱤᱧᱟᱹᱢ, ᱮᱠᱫᱚᱢ ᱴᱷᱤᱠ ᱟᱠᱟᱫ ᱛᱤᱧᱟᱹᱢ᱾ ᱥᱟᱹᱨᱤ ᱮᱠᱫᱚᱢ, ᱮᱠᱫᱚᱢ ᱥᱟᱹᱨᱤ ᱠᱟᱛᱷᱟᱢ ᱢᱮᱱ ᱟᱠᱟᱫ ᱛᱟᱞᱟᱝᱟ ᱵᱚᱭᱦᱟ᱾ ᱵᱚᱭᱦᱟ, ᱥᱟᱨᱦᱟᱣ ᱤᱧ ᱮᱢᱟᱢ ᱠᱟᱱᱟ, ᱴᱷᱤᱠ ᱟᱠᱟᱫ ᱛᱤᱧᱟᱹᱢ᱾ ᱟᱫᱚᱧ ᱧᱮᱞ ᱠᱮᱫᱟ ᱯᱨᱟᱭ 3000 ᱦᱚᱲ ᱠᱚ ᱧᱮᱞ ᱠᱮᱫ ᱢᱮᱭᱟ ᱫᱟᱫᱟ᱾ ᱦᱮᱸ, ᱦᱮᱸ, ᱵᱟᱵᱟ, ᱴᱷᱤᱠ ᱟᱠᱟᱫ ᱛᱤᱧ ᱜᱮᱭᱟᱢ ᱵᱚᱭᱦᱟ᱾ ᱦᱮᱢᱵᱨᱚᱢ ᱵᱚᱭᱦᱟ ᱠᱟᱱ ᱛᱟᱹᱞᱤᱧᱟ, ᱦᱮᱸ ᱥᱮ? ᱟᱫᱚ ᱚᱱᱟᱛᱮ ᱤᱧ ᱟᱹᱰᱤ ᱟᱹᱰᱤᱧ ᱥᱟᱨᱦᱟᱣ ᱢᱮᱭᱟ᱾ ᱱᱚᱜᱼᱚᱭ ᱡᱮ ᱟᱢ ᱴᱷᱮᱱ ᱪᱮᱫ ᱠᱚ ᱢᱮᱱᱟᱜᱼᱟ, ᱪᱮᱫ ᱫᱟᱲᱮ ᱠᱚ, ᱱᱚᱣᱟ ᱠᱚ ᱡᱩᱫᱤ ᱫᱤᱥᱚᱢ ᱨᱮᱢ ᱯᱨᱚᱪᱟᱨᱟ ᱟᱨ ᱠᱚ ᱵᱟᱲᱟᱭ ᱢᱮᱭᱟ, ᱱᱚᱜᱼᱚᱭ ᱡᱮ ᱱᱤᱛᱚᱜ ᱡᱚᱛᱚ ᱦᱚᱲ ᱠᱚ ᱵᱟᱲᱟᱭᱮᱫ ᱢᱮᱭᱟ, ᱢᱟᱱᱮ ᱵᱚᱸᱜᱟ ᱠᱚᱦᱚᱸ ᱵᱚᱨᱚᱝ ᱩᱱᱟᱹᱜ ᱵᱟᱠᱚ ᱵᱟᱲᱟᱭᱮᱫ ᱠᱚᱣᱟ, ᱟᱢ ᱩᱱᱟᱹᱜ ᱠᱚ ᱵᱟᱲᱟᱭ ᱜᱚᱫ ᱠᱮᱫ ᱢᱮᱭᱟ ᱱᱤᱛᱚᱜ᱾ 100 ᱵᱟᱨ᱾ ᱱᱚᱜᱼᱚᱭ ᱡᱮᱢᱚᱱ ᱟᱹᱞᱤᱧ ᱥᱚᱯᱚᱱ ᱫᱟ ᱛᱟᱹᱞᱤᱧ, ᱦᱮᱸ ᱥᱮ? ᱢᱮᱱᱫᱟᱹᱧ ᱫᱟᱫᱟ, ᱥᱟᱹᱨᱤ ᱫᱷᱚᱨᱢᱮᱢ ᱡᱤᱛᱠᱟᱹᱨ ᱜᱚᱫ ᱠᱟᱫᱟ ᱮᱠᱫᱚᱢ᱾ ᱡᱤᱛᱠᱟᱹᱨ, ᱡᱤᱛᱠᱟᱹᱨ, ᱦᱩᱞ ᱡᱤᱛᱠᱟᱹᱨ, ᱦᱩᱞᱜᱟᱹᱨᱤᱭᱟᱹ ᱡᱤᱛᱠᱟᱹᱨ, ᱵᱤᱫᱩ ᱠᱚᱝᱠᱟ ᱡᱤᱛᱠᱟᱹᱨ᱾ ᱥᱟᱹᱨᱤ ᱫᱷᱚᱨᱚᱢ ᱡᱤᱛᱠᱟᱹᱨ᱾ ᱥᱟᱹᱨᱤ ᱫᱷᱚᱨᱚᱢ ᱡᱤᱛᱠᱟᱹᱨ᱾ ᱦᱮᱸ, ᱟᱫᱚ ᱥᱳᱛ ᱠᱚᱜ ᱢᱟ, ᱥᱟᱹᱜᱩᱱ ᱠᱚᱜ ᱢᱟ᱾ ᱱᱚᱝᱠᱟᱱ ᱫᱟᱲᱮ ᱦᱚᱲ, ᱱᱚᱝᱠᱟᱱ ᱟᱵᱚᱨᱮᱱ ᱦᱮᱢᱵᱨᱚᱢ ᱵᱚᱝᱥᱚ ᱨᱮᱱ ᱱᱚᱝᱠᱟᱱ ᱦᱚᱲ ᱢᱮᱱᱟᱜ ᱠᱚᱣᱟ, ᱱᱚᱜᱼᱚᱭ ᱡᱮᱢ ᱯᱷᱳᱱ ᱠᱮᱫ ᱛᱤᱧ ᱵᱟᱲᱟᱭ ᱠᱮᱫᱟ, ᱵᱟᱠᱷᱟᱡ ᱡᱤᱵᱚᱱ ᱨᱮ ᱪᱤᱠᱟᱹᱛᱤᱧ ᱵᱟᱲᱟᱭ ᱠᱮᱭᱟ? ᱩᱱ ᱥᱚᱢᱚᱭ ᱚᱱᱟ ᱠᱚᱨᱮᱧ ᱫᱟᱬᱟ ᱵᱟᱲᱟ ᱞᱮᱫ ᱜᱮᱭᱟ᱾ ᱱᱚᱜᱼᱚ ᱱᱚᱝᱠᱟ ᱤᱧ ᱯᱨᱚᱛᱤᱴᱤ ᱛᱟᱱᱛᱨᱤᱠ ᱠᱚ, ᱦᱮᱸ ᱥᱮ, ᱯᱚᱧᱡᱤᱠᱟ ᱠᱚᱨᱮᱧ ᱧᱮᱞ ᱛᱟᱠᱚᱣᱟ, ᱦᱮᱸ ᱥᱮ, ᱟᱨ ᱯᱚᱧᱡᱤᱠᱟ ᱦᱚᱸ ᱥᱟᱛᱮ ᱜᱮ ᱥᱮᱸᱜᱮᱞ ᱤᱧ ᱫᱷᱚᱨᱟᱣᱟᱜ ᱛᱟᱠᱚᱣᱟ᱾ ᱚ, ᱟᱫᱚ ᱟᱨᱚᱧ ᱞᱟᱹᱭᱫᱟ, ᱟᱹᱰᱤ ᱦᱚᱲ ᱱᱟᱢᱵᱟᱨ ᱠᱚ ᱠᱷᱚᱡᱚᱜ ᱠᱟᱱᱟ, ᱢᱮᱱ ᱫᱟᱠᱚ ᱟᱞᱮ ᱞᱮ ᱟᱹᱜᱩᱭᱮᱭᱟ, ᱪᱮᱫ ᱞᱮᱠᱟ ᱠᱷᱚᱨᱪᱟ ᱯᱟᱲᱟᱜᱼᱟ, ᱛᱚᱵᱮ ᱱᱚᱣᱟ ᱠᱚᱨᱮ ᱞᱮ ᱩᱫᱩᱜ ᱦᱚᱪᱚᱭᱮᱭᱟ᱾ ᱪᱮᱫ ᱮᱢ ᱞᱟᱹᱭᱟ? ᱦᱟᱯᱮ ᱵᱟᱵᱟ, ᱩᱫᱩᱜ ᱠᱚᱣᱟ ᱵᱚᱱ, ᱟᱵᱚ ᱦᱮᱢᱵᱨᱚᱢ ᱠᱚᱲᱟ ᱵᱚᱱ ᱩᱫᱩᱜ ᱠᱚᱣᱟ᱾ ᱪᱮᱞᱮᱧᱡᱽ ᱠᱟᱛᱮ ᱠᱟᱛᱷᱟᱧ ᱞᱟᱹᱭᱟᱵᱤᱱ ᱠᱟᱱᱟ᱾ ᱮᱱᱟᱝ ᱦᱟᱱᱮ ᱥᱟᱠᱟᱛ ᱨᱮᱢ ᱟᱲᱟᱜ ᱟᱠᱟᱫ ᱛᱤᱧᱟ ᱥᱮ, ᱵᱟᱲᱮ ᱰᱤᱦᱤ ᱞᱟᱞᱜᱚᱲ ᱤᱧ ᱪᱟᱞᱟᱣ ᱞᱮᱱ ᱛᱟᱦᱮᱸ, ᱦᱮᱸ ᱥᱮ? ᱦᱮᱸ᱾ ᱚᱡᱷᱟ ᱞᱮᱠᱟ ᱦᱚᱸ ᱵᱟᱹᱧ ᱯᱨᱚᱢᱟᱱ ᱞᱮᱱ ᱛᱟᱦᱮᱸ ᱠᱟᱱᱟ, ᱦᱮᱸ ᱥᱮ? ᱦᱮᱸ, ᱚᱱᱟ ᱠᱟᱛᱷᱟᱧ ᱨᱚᱲ ᱟᱠᱟᱫᱼᱟ ᱥᱮ? ᱦᱮᱸ᱾ ᱮᱸᱜᱟᱛᱟᱜ ᱠᱟᱛᱷᱟᱧ ᱨᱚᱲ ᱟᱠᱟᱫᱼᱟ, ᱦᱮᱸ ᱥᱮ? ᱦᱮᱸ᱾ ᱱᱚᱰᱮ ᱠᱷᱚᱱ ᱚᱠᱟᱨᱮ ᱠᱚᱞᱮᱡᱽ ᱨᱮ ᱥᱮ ᱚᱢᱩᱠ ᱨᱤᱧ ᱯᱟᱲᱦᱟᱣ ᱞᱮᱱ ᱛᱟᱦᱮᱸᱫ, ᱦᱮᱸ ᱥᱮ? ᱚᱱᱟ ᱠᱟᱛᱷᱟ ᱦᱚᱸ ᱡᱚᱛᱚᱢ ᱮᱢ ᱟᱠᱟᱫ ᱛᱤᱧᱟ᱾ ᱦᱮᱸ᱾ ᱦᱮᱸ? ᱢᱟᱱᱮ ᱤᱧ ᱟᱭᱳ ᱫᱚ ᱱᱚᱝᱠᱟ ᱥᱟᱹᱨᱤ ᱥᱟᱹᱨᱤ ᱫᱷᱚᱨᱚᱢ ᱠᱟᱛᱷᱟ ᱡᱟᱦᱟᱸᱢ ᱞᱟᱹᱭ ᱠᱟᱫᱟ, ᱚᱱᱟ ᱥᱟᱹᱨᱤ ᱫᱷᱚᱨᱚᱢ ᱜᱤᱧ ᱟᱲᱟᱜ ᱟᱠᱟᱫ ᱛᱟᱢᱟ᱾ 100 ᱵᱟᱨ ᱥᱟᱹᱨᱤ ᱠᱟᱛᱷᱟ ᱜᱮᱛᱚᱢ ᱢᱮᱱ ᱟᱠᱟᱫᱼᱟ, ᱮᱲᱮ ᱠᱟᱛᱷᱟ ᱫᱚ ᱵᱟᱝ ᱠᱟᱱᱟ᱾ ᱵᱟᱝ᱾ ᱮᱠᱫᱚᱢ ᱮᱲᱮ ᱠᱟᱛᱷᱟ ᱵᱟᱢ ᱢᱮᱱ ᱟᱠᱟᱫ ᱛᱟᱞᱟᱝᱟ ᱵᱚᱭᱦᱟ᱾ ᱵᱟᱝ᱾ ᱢᱤᱫ ᱩᱲᱤᱡ ᱟᱢᱟᱜ ᱚᱱᱛᱚᱨ ᱨᱮ ᱮᱲᱮ ᱠᱟᱛᱷᱟ ᱵᱟᱹᱱᱩᱜ ᱟᱱ ᱛᱟᱢᱟ᱾ ᱟᱫᱚ ᱚᱱᱟᱛᱤᱧ ᱢᱮᱱᱫᱟ, ᱟᱢ ᱡᱟᱦᱟᱸ ᱥᱟᱹᱨᱤ ᱥᱟᱹᱨᱤ ᱫᱷᱚᱨᱚᱢ ᱠᱟᱛᱷᱟᱢ ᱞᱟᱹᱭ ᱠᱟᱜᱼᱟ, ᱚᱱᱟ ᱥᱟᱹᱨᱤ ᱫᱷᱚᱨᱚᱢ ᱠᱟᱛᱷᱟ ᱜᱤᱧ ᱟᱲᱟᱜ ᱠᱟᱫᱟ, ᱤᱧ ᱫᱚ ᱵᱟᱹᱧ ᱥᱟᱡᱟᱣ ᱠᱟᱜᱼᱟ᱾ ᱵᱟᱝ, ᱥᱟᱹᱨᱤ ᱠᱟᱛᱷᱟ ᱜᱮ᱾ ᱟᱹᱞᱤᱧᱟᱜ ᱯᱳᱭᱞᱳ ᱨᱮᱜᱮ ᱠᱚ ᱧᱮᱞᱮᱜᱼᱟ, ᱟᱨ ᱱᱚᱣᱟ ᱮᱞᱟᱠᱟ ᱨᱮ ᱫᱚᱢᱮ ᱠᱚ ᱨᱟᱹᱜᱤᱭᱟᱹᱞᱤᱧ ᱠᱟᱱᱟ᱾ ᱢᱟᱱᱮ ᱥᱟᱹᱨᱤ ᱫᱷᱚᱨᱚᱢᱮᱫ ᱵᱮᱱᱟ ᱠᱚ? ᱦᱳᱭ᱾ ᱟᱞᱮ ᱱᱚᱣᱟ ᱯᱟᱦᱴᱟ ᱨᱮᱱ ᱥᱟᱹᱨᱤ ᱫᱷᱚᱨᱚᱢ ᱦᱚᱲ ᱠᱚᱜᱮ ᱦᱮᱱᱟᱜ ᱠᱚᱣᱟ᱾ ᱥᱟᱹᱨᱤ ᱫᱷᱚᱨᱚᱢ ᱫᱚ ᱵᱟᱝᱟ, ᱥᱟᱨᱱᱟ ᱫᱷᱚᱨᱚᱢ ᱦᱚᱲ ᱢᱮᱱᱟᱜ ᱠᱚᱣᱟ ᱥᱮ᱾ ᱢᱚᱬᱮ ᱢᱤᱫᱴᱟᱝ ᱥᱤᱥᱴᱮᱢ ᱦᱚᱞᱟ ᱢᱟᱦᱫᱮᱨ ᱠᱚ ᱦᱮᱡ ᱟᱠᱟᱱᱟ ᱩᱱᱠᱩᱣᱟᱜ᱾ ᱟᱞᱮ ᱱᱚᱰᱮ ᱥᱟᱨᱱᱟ ᱫᱷᱚᱨᱚᱢ ᱠᱮᱢᱯ ᱢᱮᱱᱟᱜᱼᱟ ᱥᱮ, ᱟᱞᱮ ᱴᱚᱞᱟ ᱨᱮᱜᱮ ᱤᱧ ᱠᱷᱟᱹᱛᱤᱨ ᱛᱮᱜᱮ ᱛᱮᱦᱮᱧ ᱠᱚ ᱥᱟᱨᱱᱟ ᱟᱠᱟᱱᱟ ᱥᱮ᱾ ᱚ᱾ ᱦᱳᱭ᱾ ᱵᱚᱛᱚᱨ ᱛᱮ? ᱵᱚᱛᱚᱨ ᱛᱮ᱾ ᱚᱸᱰᱮ ᱡᱚᱠᱷᱚᱱ ᱰᱟᱹᱱᱤᱧ ᱞᱟᱢᱴᱟ ᱞᱮᱫ ᱠᱚᱣᱟ ᱟᱞᱮ ᱴᱚᱞᱟ ᱨᱮ᱾ ᱛᱮᱦᱮᱧ᱾ ᱛᱤᱱᱟᱹᱜ ᱥᱟᱞ ᱨᱮ ᱫᱟᱫᱟ? ᱦᱮᱸ, ᱛᱤᱱᱟᱹᱜ ᱥᱟᱞ ᱫᱚ ᱰᱟᱭᱨᱤ ᱛᱟᱦᱞᱮ ᱩᱰᱩᱝ ᱛᱟᱞᱟᱝ ᱢᱮᱥᱮ ᱥᱩᱯᱚᱱ ᱫᱟ᱾ ᱚᱠᱟᱴᱟᱜ? ᱦᱳᱭ, ᱚᱱᱮ ᱢᱟᱨᱟᱝ ᱫᱟᱫᱟ ᱵᱟᱹᱦᱩᱣᱟᱜ ᱚᱱᱮ ᱡᱟᱦᱟᱸ ᱵᱚᱱ ᱨᱚᱯᱚᱲ ᱟᱠᱟᱱ ᱫᱚ, ᱦᱮᱸ ᱥᱮ? ᱦᱮᱸ᱾ ᱚᱱᱟ ᱵᱷᱟᱭᱨᱟᱞ ᱟᱠᱟᱫ ᱫᱚᱢ, ᱦᱳᱭ᱾ ᱦᱳᱭ, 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 ᱦᱳᱭ᱾ ᱮᱢᱟᱭ ᱢᱟᱹᱧ ᱵᱚᱭᱦᱟ, ᱛᱟᱭ ᱛᱚ? ᱦᱮᱸ᱾ ᱵᱟᱭ ᱨᱚᱲ ᱮᱫᱟᱭ ᱢᱟᱱᱮ ᱫᱚ ᱮᱢ ᱞᱟᱜᱟᱣ᱾ ᱚᱵᱚᱥᱥᱳᱭ, ᱚᱵᱚᱥᱥᱳᱭ᱾ ᱦᱮᱸ᱾ ᱦᱚᱸᱜᱼᱚ ᱱᱚᱝᱠᱟᱱ ᱵᱟᱵᱟ, ᱥᱟᱫᱚ ᱜᱩᱨᱩ᱾ ᱫᱟᱫᱟ, ᱛᱟᱦᱞᱮ ᱫᱚᱢᱮ ᱠᱚᱞ ᱯᱟᱲᱟᱜ ᱠᱟᱱ ᱛᱟᱢ ᱫᱚ, ᱟᱫᱚ ᱚᱱᱟ ᱠᱚᱞ ᱨᱮ ᱵᱮᱱ ᱦᱤᱡᱩᱜᱼᱟ ᱥᱮ ᱵᱟᱝ? ᱪᱮᱫᱟᱜ ᱵᱟᱹᱧ ᱪᱟᱞᱟᱜᱼᱟ? ᱟᱫᱚ ᱟᱹᱞᱤᱧ ᱢᱟ ᱨᱮᱸᱜᱮᱡ ᱜᱮ ᱫᱚᱞᱤᱧ, ᱪᱮᱫ ᱛᱮᱞᱤᱧ ᱪᱟᱞᱟᱜᱼᱟ? ᱴᱷᱤᱠ ᱵᱟᱹᱵᱩ? ᱟᱫᱚ ᱡᱚᱢᱟᱜ ᱠᱚ ᱮᱢᱟ ᱵᱮᱱᱟ, ᱦᱤᱡᱩᱜ ᱥᱚᱢᱚᱭ ᱠᱩᱲᱟᱹᱭ ᱠᱚ ᱮᱢᱟ ᱵᱮᱱᱟ, ᱥᱚᱝᱥᱟᱨ ᱪᱟᱞᱟᱜ ᱨᱮᱱᱟᱜ ᱠᱩᱲᱟᱹᱭ ᱠᱚ ᱮᱢᱟ ᱵᱮᱱᱟ᱾ ᱚᱱᱟ ᱜᱮᱛᱚ ᱴᱷᱤᱠ ᱵᱟᱹᱵᱩ᱾ ᱟᱫᱚ ᱩᱱᱠᱩ ᱠᱚ ᱢᱮᱱ ᱫᱟᱠᱚ, ᱛᱟᱦᱞᱮ ᱪᱮᱫ ᱞᱮᱠᱟ ᱪᱮᱫ ᱠᱚ ᱯᱟᱲᱟᱜᱼᱟ, ᱛᱟᱦᱞᱮ ᱟᱞᱮ ᱦᱚᱸ ᱚᱱᱟ ᱠᱚᱞᱮ ᱧᱮᱞ ᱦᱚᱪᱚᱭᱟ, ᱥᱟᱹᱨᱤ ᱥᱮ ᱮᱲᱮ ᱢᱮᱱᱟᱜᱼᱟ ᱥᱮ ᱵᱟᱹᱱᱩᱜᱼᱟ᱾ ᱚᱵᱚᱥᱥᱳᱭ᱾ ᱮᱲᱮ ᱠᱟᱛᱷᱟ ᱫᱚ ᱟᱵᱚ ᱦᱮᱢᱵᱨᱚᱢ ᱠᱚᱲᱟ ᱫᱚ ᱵᱟᱵᱚᱱ ᱞᱟᱹᱭᱟ ᱢᱚᱪᱟ ᱠᱷᱚᱱ᱾ ᱦᱮᱸ, ᱵᱟᱝ, ᱚᱱᱟ ᱩᱱᱠᱩ ᱠᱚ ᱞᱟᱹᱭᱫᱟ, ᱩᱱᱠᱩᱣᱟᱜ ᱠᱟᱛᱷᱟᱧ ᱞᱟᱹᱭᱫᱟ, ᱤᱧ ᱫᱚ ᱮᱲᱮ ᱫᱚ ᱵᱟᱹᱧ ᱞᱟᱹᱭᱫᱟ᱾ ᱚᱵᱚᱥᱥᱳᱭ, ᱟᱢᱟᱜ ᱨᱚᱵᱤᱱ ᱵᱟᱹᱵᱩ ᱦᱚᱸ ᱮᱲᱮ ᱠᱟᱛᱷᱟ ᱵᱟᱭ ᱞᱟᱹᱭ ᱟᱠᱟᱫ᱾ ᱦᱮᱸ᱾ ᱥᱚᱢᱤᱠᱠᱷᱟ ᱵᱮᱠᱠᱷᱟ, ᱵᱳᱭᱜᱟᱱᱤᱠ ᱵᱮᱠᱠᱷᱟᱭᱮᱜᱼᱟ, ᱦᱮᱸ ᱥᱮ? ᱦᱮᱸ᱾ ᱟᱞᱟᱝ ᱫᱚ ᱟᱞᱟᱫᱟ ᱵᱮᱠᱠᱷᱟ ᱠᱟᱱᱟ, ᱦᱮᱸ ᱥᱮ? ᱦᱮᱸ᱾ ᱟᱢ ᱴᱤᱠᱟᱹᱨᱟᱢ ᱵᱟᱹᱵᱩ, ᱟᱢ ᱦᱚᱸ, ᱦᱮᱸ ᱥᱮ? ᱦᱮᱸ, ᱦᱮᱸ, ᱦᱮᱸ᱾ ᱡᱟᱦᱟᱸ ᱥᱮᱱᱮᱢ ᱪᱟᱞᱟᱜ ᱛᱟᱞᱟᱝᱟ, ᱦᱮᱸ᱾ ᱟᱢ ᱦᱚᱸ ᱡᱟᱦᱟᱸ ᱥᱮᱱᱮᱢ ᱪᱟᱞᱟᱜ ᱛᱟᱞᱟᱝᱟ, ᱱᱚᱴᱤ ᱵᱚᱸᱜᱟ ᱜᱮᱢ ᱜᱚᱲ ᱩᱛᱟᱹᱨ ᱟᱠᱚ ᱛᱟᱞᱟᱝᱟ, ᱦᱮᱸ ᱥᱮ? ᱦᱮᱸ, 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 ᱦᱮᱸ᱾ ᱦᱮᱸ? ᱦᱮᱸ᱾ ᱱᱚᱴᱤᱢ ᱜᱚᱲ ᱩᱛᱟᱹᱨ ᱟᱠᱚ ᱛᱟᱞᱟᱝᱟ᱾ ᱚ, ᱟᱫᱚᱧ ᱞᱟᱹᱭᱫᱟ, ᱨᱚᱵᱤᱱ ᱵᱟᱹᱵᱩ ᱛᱟᱦᱚᱞᱮ ᱫᱚ ᱪᱮᱫ ᱞᱮᱠᱟᱢ ᱠᱟᱛᱷᱟ ᱠᱮᱫᱟ? ᱪᱮᱫ ᱞᱮᱠᱟ ᱠᱟᱛᱮᱢ ᱩᱫᱩᱜ ᱟᱭᱟ? ᱥᱮᱛᱟ ᱞᱮᱠᱟᱛᱮ ᱥᱮ ᱥᱩᱠᱨᱤ ᱞᱮᱠᱟᱛᱮ? ᱥᱮᱛᱟ ᱞᱮᱠᱟ, ᱥᱩᱠᱨᱤ ᱞᱮᱠᱟ᱾ ᱟᱫᱚ ᱮᱞᱟᱠᱟ ᱨᱮ ᱩᱫᱩᱜ ᱦᱩᱭᱩᱜᱼᱟ ᱥᱮ ᱪᱤᱠᱟᱹ? ᱟᱞᱮᱭᱟᱜ, ᱟᱡ ᱡᱩᱫᱤ ᱯᱨᱚᱢᱟᱱᱤᱧᱟᱭ, ᱱᱚᱣᱟ ᱟᱞᱮ ᱟᱛᱳ ᱨᱮ ᱛᱤᱱᱟᱹᱜ ᱰᱟᱹᱱ ᱢᱮᱱᱟᱜ ᱠᱚᱣᱟ, ᱦᱮᱸ ᱥᱮ? ᱦᱮᱸ᱾ ᱩᱫᱩᱜ ᱦᱚᱴᱚᱣᱟᱹᱧ ᱢᱮ᱾ ᱦᱮᱸ᱾ ᱚᱱᱟ ᱡᱩᱫᱤ ᱟᱡ ᱪᱮᱞᱮᱧᱡᱟᱭ᱾ ᱦᱮᱸ᱾ ᱠᱷᱟᱹᱞᱤ ᱟᱹᱛᱷᱟᱹᱲᱤᱢ ᱩᱫᱩᱜ ᱜᱚᱫ ᱟᱭᱟ? ᱦᱮᱸ ᱛᱚ ᱵᱟᱠᱷᱟᱡ ᱫᱚ᱾ ᱵᱟᱝᱠᱷᱟᱱ ᱯᱩᱞᱤᱥ ᱯᱨᱚᱥᱟᱥᱚᱱ ᱴᱮᱸᱰᱟᱨ ᱛᱷᱤᱭᱟᱹ ᱨᱟᱠ ᱛᱟᱢᱟ, ᱪᱮᱫ ᱞᱮᱠᱟ ᱠᱚ ᱫᱟᱞ ᱞᱤᱫᱤᱧ ᱛᱟᱦᱮᱸᱫ 309ᱴᱤ ᱠᱩᱲᱤ, ᱦᱮᱸ ᱥᱮ? ᱛᱤᱱᱟᱹᱜ? 309ᱴᱤ᱾ ᱞᱟᱹᱭ ᱟᱠᱟᱧ ᱥᱮ? ᱦᱮᱸ᱾ ᱥᱚᱢᱵᱷᱩ ᱠᱤᱥᱠᱩ ᱥᱟᱨᱱᱟ ᱫᱷᱚᱨᱚᱢ ᱨᱤᱱᱤᱡ ᱠᱚᱲᱟ ᱠᱟᱱᱟᱭ ᱛᱚ, ᱦᱮᱸ ᱥᱮ? ᱦᱮᱸ᱾ ᱤᱧ ᱧᱩᱛᱩᱢ ᱛᱮᱞᱮ ᱢᱚᱫᱚᱱ ᱪᱮᱫ ᱮ ᱚᱡᱷᱟ ᱟᱠᱟᱱᱟ, ᱦᱮᱸ ᱥᱮ? ᱦᱮᱸ᱾ ᱚᱸᱰᱮ ᱡᱚᱠᱷᱚᱱ ᱟᱞᱮ ᱯᱷᱩᱴᱤᱯᱟᱞ ᱴᱚᱞᱟ ᱨᱮ ᱰᱟᱹᱱᱤᱧ ᱞᱟᱢᱴᱟ ᱞᱮᱫ ᱠᱚ ᱛᱟᱦᱮᱸ ᱠᱟᱱᱟ, ᱫᱟᱹᱲ ᱦᱚᱪᱚ ᱞᱮᱫ ᱠᱚ ᱛᱟᱦᱮᱸ ᱠᱟᱹᱱᱟᱹᱧ, 1.5 ᱞᱟᱠᱷ ᱴᱟᱠᱟ ᱠᱚ ᱡᱩᱨᱤᱢᱟᱱᱟ, 1 ᱴᱟᱠᱟ ᱦᱚᱸ ᱵᱟᱹᱧ ᱮᱢ ᱟᱠᱟᱫᱼᱟ ᱵᱟᱵᱟ᱾ ᱦᱮᱸ᱾ ᱚᱱᱟ ᱯᱚᱨᱮ ᱢᱟᱹᱱᱢᱤ ᱱᱟᱯᱟᱭᱤᱧ ᱪᱟᱞᱟᱣᱱᱟ, ᱚᱱᱮ ᱠᱚ ᱮᱠᱫᱚᱢ ᱚᱱᱮ ᱡᱟᱦᱟᱸ ᱵᱤᱪᱟᱹᱨ ᱫᱚᱨᱵᱟᱨ ᱨᱮ ᱠᱚ, ᱚᱱᱟ ᱯᱚᱨᱮ ᱠᱚ ᱥᱟᱨᱱᱟ ᱩᱛᱟᱹᱨ ᱮᱱᱟ᱾ ᱛᱟᱭ ᱛᱚ? ᱦᱮᱸ᱾ ᱥᱟᱨᱱᱟ ᱠᱚ ᱵᱚᱸᱜᱟ ᱧᱩᱛᱩᱢᱮᱢ ᱵᱟᱲᱟᱭᱟ? ᱤᱧ ᱫᱚ ᱫᱟᱫᱟ ᱵᱟᱹᱧ ᱵᱟᱲᱟᱭᱟ᱾ ᱛᱟᱦᱚᱞᱮ ᱪᱮᱫᱟᱜ ᱥᱟᱹᱨᱤ ᱟᱨ ᱥᱟᱨᱡᱚᱢ ᱫᱟᱨᱮ ᱵᱩᱴᱟᱹ ᱨᱮ ᱪᱮᱫᱟᱜ ᱠᱷᱮᱨᱣᱟᱞ ᱥᱟᱶᱛᱟ ᱵᱚᱱ ᱵᱚᱸᱜᱟᱜᱼᱟ? ᱨᱚᱵᱤᱱ ᱵᱟᱹᱵᱩ ᱦᱚᱸᱭ ᱞᱟᱹᱭᱮᱜᱼᱟ, ᱰᱟᱹᱱ ᱵᱷᱩᱛ ᱵᱟᱹᱱᱩᱜ ᱠᱚᱣᱟ, ᱵᱤᱜᱽᱜᱟᱱᱮ ᱞᱟᱹᱭᱩᱜ ᱠᱟᱱᱟ᱾ ᱟᱢ ᱫᱚ ᱯᱨᱚᱥᱤᱠᱠᱷᱚᱱ ᱮᱢ ᱪᱮᱫᱟᱜ ᱪᱷᱟᱹᱛᱤᱠᱟᱜ ᱠᱟᱛᱷᱟ ᱛᱮ ᱪᱟᱞᱟᱜ ᱠᱟᱱᱟᱢ ᱪᱮᱫᱟᱜ? ᱤᱧ ᱡᱩᱫᱤᱧ ᱵᱮᱠᱠᱷᱟ ᱢᱮᱭᱟ᱾ ᱦᱮᱸ᱾ ᱦᱮᱸ? ᱟᱫᱚ ᱚᱱᱟᱜᱮ ᱫᱟᱫᱟ, ᱟᱵᱚᱨᱮᱱ ᱦᱮᱢᱵᱨᱚᱢ ᱵᱚᱭᱦᱟ, ᱛᱟᱦᱚᱞᱮ ᱟᱵᱚ ᱦᱮᱢᱵᱨᱚᱢ ᱦᱮᱢᱵᱨᱚᱢ ᱜᱮᱛᱚ ᱵᱚᱱ ᱨᱟᱯᱟᱪᱟᱜ ᱠᱟᱱᱟ, ᱦᱮᱸ ᱥᱮ? ᱩᱱᱤ ᱦᱚᱸ ᱥᱟᱹᱨᱤ ᱯᱟᱸᱡᱟᱭᱮᱫᱟᱭ, ᱨᱚᱵᱤᱱ ᱵᱟᱹᱵᱩ ᱦᱚᱸ ᱥᱟᱹᱨᱤ ᱯᱟᱸᱡᱟ ᱨᱮ, ᱥᱟᱱᱛᱟᱲ ᱠᱚ ᱠᱟᱱᱟ ᱵᱚᱱ ᱛᱚ᱾ ᱦᱳᱭ᱾ ᱟᱫᱚ ᱩᱱᱤ ᱦᱚᱸ ᱟᱡ ᱫᱚ ᱥᱟᱹᱨᱤ ᱢᱤᱫ ᱯᱟᱦᱴᱟᱭ ᱯᱟᱸᱡᱟᱭᱮᱫ ᱛᱟᱭᱟᱭ, ᱟᱡᱟᱜ ᱦᱟᱱᱮ ᱠᱷᱨᱤᱥᱴᱟᱱ ᱫᱷᱚᱨᱢᱚᱣᱟᱜ, ᱦᱮᱸ ᱥᱮ? ᱦᱮᱸ, ᱦᱮᱸ, ᱦᱮᱸ᱾ ᱦᱳᱭ, ᱥᱟᱹᱨᱤ ᱫᱷᱚᱨᱢᱚ ᱠᱟᱛᱷᱟ ᱫᱚ ᱵᱟᱭ ᱞᱟᱹᱭᱮᱫᱼᱟ, ᱦᱮᱸ ᱥᱮ? ᱛᱚᱠᱷᱚᱱᱮ ᱞᱟᱹᱭᱮᱫᱼᱟ, ᱟᱡ ᱢᱤᱫᱴᱟᱝ ᱨᱚᱵᱤᱱ ᱵᱟᱹᱵᱩᱭ ᱞᱟᱹᱭᱮᱫᱼᱟᱭ, ᱟᱵᱚᱨᱮᱱ ᱵᱚᱸᱜᱟ ᱵᱩᱨᱩ ᱫᱚ ᱦᱟᱺᱰᱤ ᱯᱟᱹᱣᱨᱟᱹ ᱵᱟᱠᱚ ᱠᱩᱥᱤᱭᱟᱜᱼᱟ, ᱛᱟᱭ ᱛᱚ? ᱦᱮᱸ᱾ ᱱᱚᱣᱟ ᱠᱟᱛᱷᱟᱭ ᱵᱮᱠᱠᱷᱟ ᱟᱠᱟᱫᱼᱟᱭ ᱥᱮ? ᱦᱮᱸ ᱫᱟᱫᱟ, ᱟᱫᱚ ᱠᱚ ᱠᱩᱥᱤᱭᱟᱜᱼᱟ ᱥᱮ ᱵᱟᱝ? ᱦᱮᱸ? ᱠᱩᱥᱤᱭᱟᱜᱼᱟ ᱠᱚ ᱥᱮ ᱵᱟᱝ? ᱟᱪᱪᱷᱟ, ᱛᱟᱦᱞᱮ ᱟᱸᱜᱤ ᱦᱟᱯᱲᱟᱢ ᱠᱚ ᱪᱮᱫᱟᱜ ᱟᱵᱚᱣᱟᱜ ᱜᱩᱡᱩᱜ ᱠᱷᱚᱱ, ᱵᱩᱨᱩᱜ ᱠᱷᱚᱱ, ᱡᱚᱱᱚᱢ ᱠᱷᱚᱱ, ᱵᱩᱠᱟᱹ ᱛᱚᱯᱟ ᱠᱷᱚᱱ ᱪᱮᱫᱟᱜ ᱛᱟᱝ ᱦᱟᱺᱰᱤ ᱠᱚ ᱪᱚᱰᱚᱨ ᱛᱟᱦᱮᱸ ᱠᱟᱱᱟ? ᱚᱠᱚᱭ ᱵᱚᱸᱜᱟ ᱦᱟᱜ ᱧᱩᱛᱩᱢ ᱛᱮᱠᱚ ᱪᱚᱰᱚᱨ ᱛᱟᱦᱮᱸ ᱠᱟᱱᱟ? ᱚᱱᱟ ᱜᱮᱛᱚ ᱫᱟᱫᱟ, ᱟᱢ ᱜᱮᱛᱚ ᱫᱤᱥᱚᱢ ᱜᱩᱨᱩ, ᱪᱮᱫ ᱞᱮᱠᱟ ᱠᱟᱛᱮᱢ ᱵᱮᱠᱠᱷᱟᱭ ᱛᱟᱵᱚᱱᱟ? ᱚᱱᱟ ᱯᱚᱨᱮ ᱵᱚᱱ ᱪᱤᱠᱟᱹᱭᱮᱱᱟ? ᱜᱩᱡᱩᱜ ᱠᱷᱚᱱ ᱵᱟᱯᱞᱟ ᱫᱷᱟᱹᱨᱤᱡ ᱟᱨ ᱢᱩᱪᱟᱹᱫ ᱫᱷᱟᱹᱨᱤᱡ, ᱦᱮᱸ ᱥᱮ? ᱱᱟᱹᱭ ᱜᱷᱟᱴ, ᱥᱟᱹᱠᱤ ᱛᱩᱯᱩ ᱱᱟᱹᱭ ᱜᱷᱟᱴ ᱫᱷᱟᱹᱨᱤᱡ᱾ ᱴᱚᱠᱚᱭ ᱵᱚᱸᱜᱟ ᱵᱚᱱ ᱧᱩᱛᱩᱢ ᱟᱫᱮᱭᱟ᱾ ᱛᱟᱦᱞᱮ ᱱᱩᱱ ᱢᱟᱨᱟᱝ ᱡᱩᱫᱤ ᱯᱮ ᱜᱩᱨᱩ ᱟᱠᱟᱱᱟ ᱵᱟᱵᱟ, ᱟᱯᱮ ᱜᱮ ᱞᱟᱹᱭᱩᱜ ᱯᱮ, ᱤᱧ ᱫᱚ ᱦᱚᱯᱚᱱ ᱦᱚᱯᱚᱱ ᱠᱚᱲᱟ ᱠᱟᱹᱱᱟᱹᱧ᱾ ᱱᱩᱱᱟᱹᱜ ᱫᱤᱥᱚᱢ ᱠᱩᱲᱤ ᱠᱚᱲᱟ ᱛᱮᱠᱚ ᱫᱟᱞ ᱟᱠᱟᱫᱤᱧᱟ, ᱤᱧ ᱵᱟᱵᱟ ᱵᱟᱭ ᱫᱟᱞ ᱞᱤᱫᱤᱧ ᱛᱟᱦᱮᱸ ᱠᱟᱱᱟ, ᱦᱮᱸ ᱥᱮ? ᱦᱮᱸ᱾ ᱡᱮᱞᱤᱧ ᱠᱷᱟᱴᱟᱣ ᱞᱮᱱ ᱛᱟᱦᱮᱸ ᱠᱟᱱᱟ᱾ ᱟᱨᱚ ᱟᱯᱮᱭᱟᱜ ᱠᱟᱛᱷᱟ ᱛᱟᱦᱞᱮ ᱟᱨᱚ ᱡᱮᱞ ᱠᱷᱟᱴᱟᱣ ᱜᱤᱰᱤ ᱠᱟᱹᱧ ᱯᱮ, ᱦᱤᱢᱢᱚᱛ ᱢᱮᱱᱟᱜ ᱛᱟᱯᱮ ᱠᱷᱟᱱ᱾ ᱦᱮᱸ ᱫᱟᱫᱟ, ᱛᱟᱦᱞᱮ ᱩᱱ ᱥᱚᱢᱚᱭ ᱫᱟᱞᱮᱫ ᱢᱮᱭᱟ ᱠᱚ, ᱫᱟᱞᱮᱫ ᱢᱮᱭᱟ ᱥᱚᱢᱚᱭ ᱫᱚ ᱦᱟᱹᱥᱩ ᱞᱮᱫ ᱢᱮᱭᱟ ᱥᱮ ᱵᱟᱝ? ᱵᱟᱝ ᱦᱟᱹᱥᱩ ᱟᱠᱟᱫᱤᱧᱟ᱾ ᱚ᱾ ᱢᱟᱱᱮ ᱪᱮᱫ ᱞᱮᱠᱟᱢ ᱵᱩᱡᱷᱟᱹᱣ ᱠᱮᱜᱼᱟ? ᱯᱷᱩᱞᱟᱹᱣ ᱦᱚᱸ ᱵᱟᱹᱧ ᱯᱷᱩᱞᱟᱹᱣ ᱟᱠᱟᱱᱟ, ᱦᱚᱯᱚᱱ ᱦᱚᱯᱚᱱ ᱨᱚᱰᱭᱟ ᱠᱚᱲᱟ ᱠᱟᱹᱱᱟᱹᱧ᱾ ᱜᱟᱯᱟ ᱤᱧᱟᱹᱜ ᱛᱚ ᱥᱚᱯᱚᱱ ᱫᱟ ᱦᱟᱸᱜ ᱢᱳᱵᱟᱭᱤᱞ ᱛᱮ ᱤᱧᱟᱹᱜ ᱫᱚ ᱦᱚᱯᱚᱱ ᱦᱚᱯᱚᱱᱟᱜ ᱤᱧᱟᱹᱜ ᱪᱷᱚᱵᱤᱧ ᱠᱩᱞᱟᱢᱟ, ᱦᱮᱸ ᱥᱮ? ᱟᱪᱪᱷᱟ, ᱟᱪᱪᱷᱟ, ᱪᱷᱚᱵᱤ ᱠᱩᱞᱟᱹᱧ ᱢᱮ᱾ ᱦᱳᱭ, ᱨᱚᱰᱭᱟ ᱠᱚᱲᱟ ᱠᱟᱹᱱᱟᱹᱧ, ᱦᱮᱸ ᱥᱮ, ᱢᱚᱫᱚᱱ ᱦᱮᱢᱵᱨᱚᱢ᱾ ᱛᱚᱵᱮ ᱫᱟᱫᱟ, ᱱᱚᱣᱟ ᱫᱚ ᱮᱠᱫᱚᱢ ᱟᱹᱰᱤ ᱟᱹᱦᱤᱢᱟ ᱨᱮᱱᱟᱜ ᱠᱟᱱᱟ᱾ ᱟᱢ ᱡᱟᱦᱟᱸ ᱜᱮᱢ ᱡᱟᱦᱟᱸ ᱤᱧ ᱟᱭᱳ! ᱦᱮᱸ᱾ ᱦᱮᱢᱵᱨᱚᱢ, ᱰᱟᱹᱦᱲᱤ ᱪᱩᱠᱟᱹᱜ, ᱰᱟᱹᱦᱲᱤ ᱪᱩᱠᱟᱹᱜ, ᱫᱤᱥᱚᱢ ᱦᱚᱲ ᱥᱟᱢᱟᱝ ᱤᱧ ᱵᱷᱟᱭᱨᱟᱞᱟ ᱱᱚᱣᱟ ᱠᱟᱛᱷᱟ᱾ ᱡᱚᱵᱟᱵᱫᱤᱦᱤ᱾ ᱥᱟᱹᱨᱤᱜᱮ ᱠᱷᱮᱨᱣᱟᱞ ᱥᱟᱶᱛᱟᱧ ᱛᱟᱲᱟᱣ ᱩᱰᱩᱝ ᱜᱮᱭᱟ, ᱛᱚᱵᱮᱱᱟ ᱛᱤᱞᱠᱟᱹ ᱢᱟᱹᱡᱷᱤᱭᱟᱜ ᱫᱷᱮᱭᱟᱱ ᱫᱟᱲᱮᱧ ᱧᱟᱢ ᱟᱠᱟᱫᱼᱟ, ᱛᱚᱵᱮᱱᱟ ᱡᱟᱦᱮᱨ ᱟᱭᱳ ᱢᱟᱨᱟᱝ ᱵᱩᱨᱩᱣᱟᱜ ᱵᱚᱨ ᱵᱚᱨᱫᱟᱱᱤᱧ ᱧᱟᱢ ᱟᱠᱟᱫᱼᱟ, ᱢᱚᱬᱮ ᱠᱚ ᱛᱩᱨᱩᱭ ᱠᱚᱣᱟᱜ ᱪᱮᱫ ᱤᱧ ᱧᱟᱢ ᱟᱠᱟᱫᱼᱟ᱾ ᱟᱫᱚ ᱟᱨ ᱢᱤᱫᱴᱮᱡ ᱠᱟᱛᱷᱟ ᱫᱟᱫᱟ, ᱚᱸᱰᱮᱧ ᱠᱩᱞᱤᱭᱮᱫ ᱢᱮᱭᱟ, ᱨᱚᱵᱤᱱ ᱵᱟᱹᱵᱩ ᱴᱷᱮᱡ ᱡᱮ ᱪᱟᱞᱟᱜ ᱦᱩᱭᱩᱜᱼᱟ, ᱟᱫᱚ ᱪᱮᱫ ᱞᱮᱠᱟ ᱩᱱᱤ ᱫᱚ ᱨᱮᱥᱯᱚᱱᱥ ᱮ ᱮᱢᱟᱦᱟᱜ ᱢᱮᱭᱟ? ᱨᱚᱵᱤᱱ ᱵᱟᱹᱵᱩ ᱪᱮᱫ ᱨᱮᱥᱯᱚᱱᱥ ᱮ ᱮᱢᱟᱫᱮᱭᱟ? ᱪᱮᱫ ᱞᱮᱠᱟ ᱠᱟᱛᱮ ᱟᱢ ᱯᱨᱚᱢᱟᱱᱮᱢ ᱧᱮᱞᱟ? ᱦᱳᱭ, ᱟᱡ ᱡᱩᱫᱤᱧ ᱞᱟᱹᱭᱟ, ᱟᱢᱟᱜ ᱮᱞᱟᱠᱟ ᱨᱮ ᱰᱟᱹᱱ ᱵᱷᱩᱛ ᱧᱮᱞ ᱥᱟᱱᱟᱭᱮᱫ ᱢᱮᱭᱟ? ᱱᱚᱜᱼᱚᱭ ᱪᱟᱞᱟᱝ ᱩᱫᱩᱜ ᱦᱚᱴᱚ ᱟᱢᱟ᱾ ᱦᱮᱸ᱾ ᱦᱳᱭ᱾ ᱟᱪᱪᱷᱟ, ᱟᱪᱪᱷᱟ᱾ ᱦᱮᱸ᱾ ᱠᱤᱱᱛᱩ ᱟᱞᱚ ᱯᱨᱚᱥᱟᱥᱚᱱ ᱴᱷᱮᱱ ᱟᱞᱚᱢ ᱥᱟᱵ ᱦᱚᱪᱚᱧᱟ᱾ ᱟᱪᱪᱷᱟ, ᱟᱪᱪᱷᱟ᱾ ᱦᱳᱭ, ᱦᱳᱭ, ᱦᱳᱭ᱾ ᱚ᱾ ᱦᱮᱸ᱾ ᱟᱫᱚ ᱚᱱᱟ ᱠᱟᱛᱷᱟ ᱪᱮᱫ ᱮ ᱮᱢᱟᱦᱟᱜ ᱢᱮᱭᱟ ᱩᱱᱤ ᱵᱚᱭᱦᱟ? ᱚᱠᱚᱭ, ᱨᱚᱵᱤᱱ ᱵᱟᱹᱵᱩ? ᱦᱮᱸ? ᱦᱮᱸ᱾ ᱵᱟᱭ ᱞᱟᱹᱭ ᱟᱠᱟᱫᱼᱟᱭ ᱵᱟᱵᱟ᱾ ᱚ᱾ ᱦᱳᱭ᱾ ᱤᱧ ᱛᱤᱧ ᱩᱫᱩᱜ ᱟᱭᱟ᱾ ᱨᱚᱵᱤᱱ ᱛᱤᱱ ᱢᱟᱨᱟᱝ ᱯᱚᱱᱰᱤᱛ ᱟᱠᱟᱱ ᱛᱟᱵᱚᱣᱟᱭ᱾ ᱛᱚ ᱡᱟᱠ, ᱨᱚᱵᱤᱱ ᱵᱟᱹᱵᱩ, ᱟᱸᱡᱚᱢ ᱫᱟᱢ ᱛᱚ? ᱦᱮᱸ ᱫᱟᱫᱟ᱾ ᱦᱮᱸ᱾ ᱛᱟᱦᱞᱮ ᱟᱫᱚ ᱫᱟᱫᱟ ᱞᱟᱹᱭᱮᱫ ᱨᱚᱯᱚᱲ ᱠᱟᱱᱟ ᱠᱚ ᱛᱚ, ᱟᱫᱚ ᱚᱱᱟᱛᱮ ᱵᱟᱹᱧ ᱨᱚᱲ ᱦᱟᱛᱟᱲ ᱮᱫᱟ, ᱤᱭᱟᱹᱭ ᱫᱤᱧ, ᱢᱤᱭᱩᱴ᱾ ᱚᱱᱟ ᱛᱮᱜᱮ ᱤᱧ ᱢᱮᱱᱫᱟᱹᱧ ᱨᱚᱯᱚᱲ ᱰᱤᱥᱴᱟᱵᱚᱜᱼᱟ᱾ ᱦᱮᱸ, ᱟᱫᱚᱧ ᱢᱮᱱᱫᱟ, ᱢᱚᱫᱚᱱ ᱫᱟᱫᱟ ᱛᱚ ᱢᱮᱱᱫᱟ ᱩᱫᱩᱜ ᱟᱹᱢᱟᱹᱧ, ᱢᱮᱱᱫᱟ ᱟᱞᱚᱢ ᱫᱟᱞ ᱦᱚᱪᱚᱧᱟ᱾ ᱴᱤᱠᱟᱹᱨᱟᱢ ᱫᱟ? ᱦᱮᱸ, ᱦᱮᱸ, ᱦᱮᱸ᱾ ᱟᱪᱪᱷᱟ, ᱟᱢ ᱥᱟᱹᱠᱷᱤ ᱢᱮᱱᱟᱢ ᱛᱟᱵᱚᱱᱟ ᱛᱟᱞᱟᱨᱮ, ᱢᱚᱫᱚᱱ ᱫᱟ ᱡᱮ ᱦᱤᱞᱳᱜ ᱩᱫᱩᱜ ᱤᱧᱟᱭ ᱥᱮ? ᱦᱮᱸ, ᱦᱮᱸ᱾ ᱮᱱ ᱦᱤᱞᱳᱜ ᱠᱷᱚᱱ ᱢᱚᱫᱚᱱ ᱫᱟ ᱨᱮ ᱤᱧ ᱫᱚ ᱮᱠᱵᱟᱨᱮ ᱯᱟᱨᱥᱚᱱᱟᱞ ᱪᱮᱞᱟᱧ ᱵᱮᱱᱟᱜ ᱛᱟᱞᱟᱝᱟ, ᱯᱤᱧ ᱵᱮᱱᱟᱜ ᱛᱟᱞᱟᱝᱟ᱾ ᱦᱮᱸ᱾ ᱟᱨ ᱢᱚᱫᱚᱱ ᱫᱟᱣᱟᱜ ᱡᱟᱜᱮ ᱢᱮᱱᱟᱜ ᱛᱟᱭᱟ, ᱡᱷᱚᱞᱟ ᱡᱷᱟᱠᱚᱲ ᱡᱟᱜᱮ ᱛᱟᱦᱮᱱ ᱛᱟᱭᱟ, ᱤᱧ ᱚᱱᱟ ᱠᱚᱧ, ᱪᱮᱫ ᱠᱚ ᱢᱮᱱᱟ, ᱛᱟᱭᱚᱢ ᱫᱮᱭᱟ ᱥᱮᱫ ᱨᱤᱧ ᱜᱚᱜᱟ ᱟᱨ ᱩᱱᱤ ᱛᱟᱭᱚᱢ ᱛᱟᱭᱚᱢ ᱛᱤᱧ ᱟᱹᱪᱩᱨᱚᱜᱼᱟ᱾ ᱟᱨ ᱤᱧ ᱫᱚ ᱟᱵᱮᱨ ᱟᱸᱡᱚᱢ ᱢᱮ, ᱟᱸᱡᱚᱢ ᱢᱮ, ᱨᱚᱵᱤᱱ ᱵᱟᱹᱵᱩ, ᱟᱢ ᱫᱚ ᱟᱹᱰᱤ ᱡᱟᱭᱜᱟᱢ ᱫᱟᱬᱟ ᱟᱠᱟᱫᱟ᱾ ᱢᱚᱫᱚᱱ ᱫᱟ, ᱢᱚᱫᱚᱱ ᱫᱟ, ᱢᱚᱫᱚᱱ ᱫᱟ, ᱵᱟᱝ, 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 ᱤᱧ ᱫᱚ ᱵᱟᱹᱧ ᱟᱲᱟᱜ ᱢᱮᱭᱟ, ᱤᱧ ᱫᱚ ᱵᱟᱹᱧ ᱟᱲᱟᱜ ᱢᱮᱭᱟ᱾ ᱢᱚᱫᱚᱱ ᱫᱟ, ᱟᱸᱡᱚᱢ ᱞᱮ᱾ ᱟᱢ ᱡᱮ ᱦᱤᱞᱳᱜ ᱠᱷᱚᱱᱟᱜ, ᱢᱚᱫᱚᱱ ᱫᱟ, ᱢᱚᱫᱚᱱ ᱫᱟ, ᱤᱧ ᱫᱚ ᱧᱮᱞ ᱥᱟᱱᱟᱧ ᱠᱟᱱᱟ, ᱠᱟᱹᱴᱤᱡ ᱵᱚᱭᱦᱟ ᱠᱟᱹᱱᱟᱹᱧ, ᱟᱫᱚ ᱤᱧ ᱫᱚ ᱩᱫᱩᱜ ᱤᱧ ᱢᱮ, ᱡᱮ ᱦᱤᱞᱳᱜ ᱮᱢ ᱩᱫᱩᱜ ᱤᱧᱟ, ᱮᱱ ᱦᱤᱞᱳᱜ ᱡᱮᱢᱚᱱ ᱤᱧ ᱨᱚᱲ ᱟᱠᱟᱫᱼᱟ ᱥᱳᱥᱟᱞ ᱢᱤᱰᱤᱭᱟ ᱨᱮ ᱰᱟᱹᱱ ᱵᱟᱹᱱᱩᱜ ᱠᱚᱣᱟ, ᱮᱱ ᱦᱤᱞᱳᱜ ᱠᱷᱚᱱ ᱤᱧ ᱢᱮᱱᱟ, ᱵᱟᱝ, ᱤᱧ ᱡᱟᱦᱟᱸᱧ ᱨᱚᱲ ᱞᱮᱫᱟ, ᱚᱱᱟ ᱫᱚ ᱵᱟᱹᱞᱤᱧ ᱨᱚᱲ ᱞᱮᱫᱟ, ᱫᱤᱥᱚᱢ ᱦᱚᱲ ᱴᱷᱮᱱ ᱤᱠᱟᱹᱧ ᱠᱷᱚᱡᱚᱜ ᱠᱟᱱᱟ, ᱰᱟᱹᱱ ᱢᱮᱱᱟᱜ ᱠᱚᱣᱟ᱾ ᱛᱟᱦᱚᱞᱮ ᱟᱢ ᱵᱩᱥᱟᱹᱜ ᱥᱤᱢ ᱤᱫᱤ ᱠᱟᱛᱮ ᱡᱟᱦᱮᱨ ᱜᱟᱲ ᱪᱮᱫᱟᱜ ᱮᱢ ᱪᱟᱞᱟᱜ ᱛᱟᱦᱮᱸ ᱠᱟᱱᱟ? ᱤᱧ ᱫᱩᱧ ᱯᱚᱥᱱᱚ ᱢᱮᱭᱟ᱾ ᱦᱮᱸ ᱫᱟᱫᱟ, ᱟᱫᱚ ᱯᱚᱥᱱᱚᱭᱤᱧ ᱛᱚ, ᱟᱫᱚ ᱯᱷᱳᱱ ᱨᱮᱢ ᱯᱚᱥᱱᱚᱭᱤᱧ ᱠᱟᱱᱟ, ᱟᱫᱚ ᱚᱱᱟ ᱫᱚ ᱤᱧ ᱯᱟᱥᱮ ᱮᱲᱮ ᱠᱟᱛᱷᱟᱧ ᱢᱮᱛᱟᱜ ᱢᱮ, ᱵᱟᱹᱧ ᱪᱟᱞᱟᱜ ᱠᱟᱱ, ᱥᱮᱧ ᱪᱟᱞᱟᱜ ᱠᱟᱱ᱾ ᱟᱫᱚ ᱛᱟᱦᱚᱞᱮ ᱢᱚᱫᱚᱱ ᱫᱟ, ᱦᱮᱸ ᱥᱮ? ᱨᱚᱵᱤᱱ ᱵᱚᱭᱦᱟ ᱛᱚᱭ ᱞᱟᱹᱭ ᱠᱮᱫ ᱜᱮᱭᱟ ᱡᱮ ᱩᱱᱤ ᱟᱜᱮ ᱩᱫᱩᱜ ᱟᱭ ᱢᱮ, ᱛᱟᱦᱚᱞᱮ ᱟᱢᱟᱜ ᱡᱷᱚᱞᱟ ᱡᱷᱚᱠᱚᱲᱮ ᱜᱚᱜᱟ᱾ ᱟᱫᱚ ᱟᱵᱮᱱ ᱡᱩᱫᱤ ᱡᱷᱚᱞᱟ ᱡᱷᱚᱠᱚᱲᱮ ᱜᱚᱜ ᱛᱟᱢᱟ ᱟᱨ ᱨᱚᱵᱤᱱ ᱵᱚᱭᱦᱟ ᱦᱚᱸ ᱟᱢᱟᱜ ᱯᱮᱪᱷᱟᱱ ᱛᱮ ᱟᱹᱪᱩᱨᱟ, ᱛᱟᱦᱚᱞᱮ ᱤᱧ ᱫᱩᱧ ᱤᱭᱩᱴᱤᱭᱩᱵᱟᱨ ᱠᱟᱹᱱᱟᱹᱧ, ᱟᱲᱟᱜ ᱛᱟᱵᱮᱱᱟ, ᱦᱮᱸ, ᱯᱚᱭᱥᱟ ᱦᱩᱭᱩᱜ ᱛᱟᱵᱚᱱᱟ, ᱦᱮᱸ ᱥᱮ? ᱟᱡᱟᱜ ᱞᱤᱧ ᱜᱚᱜᱟ, ᱦᱮᱸ ᱥᱮ? ᱟᱹᱞᱤᱧᱟᱜ ᱫᱚ ᱵᱟᱝ ᱜᱚᱜ ᱦᱩᱭᱩᱜᱼᱟ᱾ ᱟᱡᱟᱜ ᱞᱤᱧ ᱜᱚᱜ ᱟᱹᱪᱩᱨᱟ, ᱟᱡᱟᱜ ᱡᱟᱸᱜᱟ ᱜᱮ ᱞᱤᱧ ᱥᱟᱵ ᱛᱟᱭᱟ ᱥᱚᱵ ᱥᱚᱢᱚᱭ, ᱨᱚᱵᱤᱱ ᱵᱟᱹᱵᱩᱣᱟᱜ ᱜᱮ᱾ ᱴᱤᱠᱟᱹᱨᱟᱢ ᱫᱟ᱾ ᱦᱮᱸ, ᱦᱮᱸ, ᱦᱮᱸ᱾ ᱟᱡᱟᱜ ᱡᱟᱸᱜᱟ ᱜᱮᱞᱤᱧ ᱥᱟᱵᱟ᱾ ᱟᱢ ᱥᱟᱹᱠᱷᱤ ᱛᱟᱦᱮᱱ ᱢᱮ, ᱤᱧ ᱱᱩᱱ ᱢᱟᱨᱟᱝ ᱤᱥᱚᱨᱟᱜ ᱫᱟᱱᱮ ᱧᱟᱢ ᱟᱠᱟᱫ᱾ ᱟᱸᱡᱚᱢ ᱢᱮ, ᱟᱸᱡᱚᱢ ᱢᱮ, ᱵᱟᱝ, ᱥᱤᱫᱷᱟᱹ ᱠᱟᱛᱷᱟ, ᱢᱚᱫᱚᱱ ᱫᱟ, ᱥᱤᱫᱷᱟᱹ ᱜᱮᱭᱟ ᱠᱟᱛᱷᱟ᱾ ᱦᱮᱸ᱾ ᱢᱚᱫᱚᱱ ᱫᱟ ᱡᱩᱫᱤ ᱩᱫᱩᱜ ᱟᱹᱫᱤᱧᱟᱭ, ᱛᱚ ᱢᱚᱫᱚᱱ ᱫᱟ ᱤᱧ ᱜᱚᱜᱟ, ᱟᱨ ᱩᱱᱤ ᱨᱮᱱ ᱦᱚᱲ ᱤᱧ ᱦᱩᱭᱩᱜᱼᱟ᱾ ᱩᱱᱤ ᱡᱮᱢᱚᱱ ᱵᱟᱝ, ᱤᱧᱟᱹᱜ ᱫᱚ ᱵᱟᱹᱧ ᱜᱚᱜ ᱦᱚᱪᱚ ᱟᱢᱟ᱾ ᱤᱧ ᱟᱢᱟᱜ ᱵᱮᱜᱽ ᱤᱧ ᱜᱚᱜᱟ᱾ ᱚᱠᱟ ᱨᱮᱜᱮ ᱫᱟᱫᱟ, ᱤᱧ ᱫᱚ ᱵᱟᱹᱧ ᱠᱩᱢᱵᱽᱲᱩᱭ ᱛᱟᱢᱟ ᱫᱟᱫᱟ, ᱡᱟᱦᱟᱱᱟᱜ ᱜᱮ ᱛᱟᱦᱮᱱᱟ, ᱤᱧ ᱵᱟᱹᱧ ᱠᱩᱢᱵᱽᱲᱩᱭ ᱛᱟᱢᱟ᱾ ᱵᱟᱝᱟ, ᱤᱧᱟᱹᱜ ᱵᱮᱦᱞᱟ ᱦᱚᱸ ᱜᱚᱜ ᱠᱟᱜ ᱛᱤᱧᱟᱹᱧ, ᱦᱮᱸ ᱥᱮ? ᱤᱧᱟᱹᱜ ᱨᱩᱫᱽᱨᱟ ᱠᱚᱨᱮᱧ ᱦᱚᱨᱚᱜ ᱠᱟᱜᱼᱟ, ᱥᱟᱱᱛᱟᱲ ᱠᱚᱲᱟ ᱦᱩᱭ ᱠᱟᱛᱮ᱾ ᱯᱟᱹᱛᱭᱟᱹᱣ ᱤᱧ ᱢᱮ ᱫᱟᱫᱟ, ᱤᱧ ᱫᱚ ᱵᱟᱹᱧ ᱤᱭᱟᱹᱭ ᱛᱟᱢᱟ᱾ ᱟᱢᱟᱜ ᱚᱱᱟ ᱨᱮ ᱨᱩᱫᱽᱨᱟ ᱛᱟᱦᱮᱱᱟ, ᱤᱧ ᱵᱟᱹᱧ ᱦᱚᱨᱚᱜ ᱛᱟᱢᱟ᱾ ᱦᱚᱸ᱾ ᱟᱢᱟᱜ ᱡᱩᱫᱤ ᱚᱸᱰᱮ, ᱟᱸᱡᱚᱢ ᱢᱮ, ᱚᱸᱰᱮ ᱡᱩᱫᱤ ᱦᱟᱱᱟ ᱩᱱᱤ, ᱦᱮᱸ, ᱢᱚᱦᱟᱫᱮᱵᱟᱜ ᱡᱩᱫᱤ ᱦᱟᱱᱟᱴᱟᱜ ᱛᱟᱦᱮᱱᱟ᱾ ᱯᱚᱱᱰᱤᱛ ᱵᱟᱢ ᱫᱮᱠᱷᱟᱣ ᱟᱠᱟᱱᱟ᱾ ᱢᱚᱫᱚᱱ ᱫᱟ, ᱢᱚᱫᱚᱱ ᱫᱟ, ᱢᱚᱦᱟᱫᱮᱵᱟᱜ ᱡᱩᱫᱤ ᱚᱱᱟ ᱰᱚᱸᱜᱚᱭ ᱰᱚᱸᱜᱚᱭ, ᱢᱚᱫᱚᱱ ᱫᱟ, ᱟᱸᱡᱚᱢ ᱞᱮ ᱢᱟᱱᱮ᱾ ᱢᱚᱦᱟᱫᱮᱵᱟᱜ ᱫᱚ ᱚᱱᱟ ᱫᱚᱜᱚᱧ ᱫᱚᱜᱚᱭᱟᱜ ᱛᱟᱦᱮᱱᱟ, ᱚᱱᱟ ᱦᱚᱸ ᱵᱟᱹᱧ ᱚᱨ ᱛᱟᱢᱟ᱾ ᱤᱧ ᱪᱮᱫ ᱜᱮ ᱵᱟᱹᱧ ᱡᱚᱴᱮᱫ ᱛᱟᱢᱟ᱾ ᱵᱟᱥ ᱠᱷᱟᱹᱞᱤ ᱤᱧᱟᱹᱜ ᱟᱥ ᱯᱩᱨᱚᱱ ᱠᱟᱹᱛᱤᱧ ᱢᱮ, ᱟᱢ ᱩᱫᱩᱜ ᱤᱧ ᱢᱮ, ᱟᱨ ᱡᱮ ᱦᱤᱞᱳᱜ ᱠᱷᱚᱱ ᱩᱫᱩᱜ ᱤᱧᱟ, ᱤᱧ ᱟᱢᱟᱜ ᱟᱥ ᱤᱧ ᱯᱩᱨᱚᱱ ᱛᱟᱢᱟ᱾ ᱢᱮᱱ ᱫᱚ ᱦᱩᱭᱩᱜ ᱠᱟᱱᱟ, ᱟᱢᱨᱮᱱ ᱪᱮᱞᱟ ᱤᱧ ᱵᱮᱱᱟᱣᱤᱧ ᱢᱮ᱾ ᱦᱟᱭ ᱨᱮ ᱨᱟᱢᱪᱚᱸᱫᱽᱨᱚ ᱫᱮᱵ, ᱚᱱᱟ ᱟᱢᱟᱜ ᱴᱚᱞᱟ ᱨᱮ, ᱦᱮᱸ ᱥᱮ? ᱚᱱᱟ ᱡᱩᱫᱤ ᱩᱫ ᱯᱩᱡᱟᱹᱭᱮᱫ ᱢᱮᱭᱟ, ᱟᱸᱡᱚᱢ ᱞᱮᱢ ᱫᱟᱫᱟ, ᱟᱸᱡᱚᱢ ᱞᱮᱢ, ᱟᱨᱚ ᱟᱸᱡᱚᱢ ᱞᱮᱢ, ᱟᱨᱚ ᱟᱸᱡᱚᱢ ᱞᱮᱢ, ᱟᱨᱚ ᱟᱸᱡᱚᱢ ᱞᱮᱢ᱾ ᱞᱟᱹᱭ ᱢᱮ᱾ ᱡᱟᱦᱟᱸ ᱛᱤ ᱨᱮᱜᱮᱢ ᱵᱮᱨᱮᱫᱟ, ᱨᱚᱵᱤᱱ ᱵᱟᱹᱵᱩ ᱟᱢᱟᱜ ᱠᱟᱴᱟ ᱥᱟᱢᱟᱝ ᱥᱮᱫ, ᱠᱟᱴᱟ ᱥᱮᱫ ᱨᱮᱜᱮᱢ ᱧᱟᱢᱮᱭᱟ᱾ ᱱᱚᱣᱟ ᱠᱷᱚᱱᱟᱜ ᱢᱟᱨᱟᱝ ᱠᱟᱛᱷᱟ ᱪᱮᱫ ᱤᱧ ᱞᱟᱹᱭᱟᱢᱟ? ᱮ ᱴᱤᱠᱟᱹᱨᱟᱢ ᱫᱟ, ᱱᱚᱣᱟ ᱠᱷᱚᱱ ᱛᱤᱱᱟᱹᱜ ᱢᱟᱨᱟᱝ ᱠᱟᱛᱷᱟᱧ ᱞᱟᱹᱭᱟᱢᱟ? ᱞᱟᱹᱭ᱾ ᱮᱠᱫᱚᱢ ᱢᱟᱱᱮ, ᱥᱟᱹᱨᱤ ᱪᱷᱟᱲᱟ ᱮᱲᱮ ᱜᱮ ᱵᱟᱝ ᱵᱮᱱ ᱨᱚᱲ ᱮᱫᱟ᱾ ᱵᱩᱡᱽ ᱫᱟᱢ? ᱵᱟᱱᱟ ᱦᱚᱲ ᱜᱮ᱾ ᱚᱠᱚᱭ? ᱤᱧᱟᱹᱜ ᱡᱟᱸᱜᱟ ᱥᱟᱢᱟᱝ ᱨᱮ ᱥᱮ ᱟᱢᱟᱜ ᱡᱟᱸᱜᱟ ᱥᱟᱢᱟᱝ ᱨᱤᱧ ᱚᱵᱟᱜᱚᱜᱼᱟ? ᱫᱨᱳᱯᱚᱫᱤ ᱡᱚᱠᱷᱚᱱ ᱚᱠᱚᱭ ᱤᱭᱟᱹ ᱞᱮᱫᱮ ᱛᱟᱦᱮᱸ ᱠᱟᱱᱟᱭ, ᱮᱰᱢᱤᱥᱚᱱ ᱞᱮᱫᱮ ᱛᱟᱦᱮᱸ ᱠᱟᱱᱟ, ᱵᱟᱰᱟᱭᱟᱢ? ᱚᱱᱟ ᱜᱮᱛᱚ ᱫᱟᱫᱟ, ᱟᱢ ᱴᱷᱮᱱ ᱵᱟᱲᱟᱭ ᱞᱟᱹᱜᱤᱫ ᱜᱮᱛᱚ ᱞᱮ ᱱᱤᱛᱚᱜ ᱱᱚᱜᱼᱚᱭ ᱵᱷᱟᱭᱨᱟᱞ ᱮᱫ ᱢᱮᱭᱟ, ᱤᱱᱟᱹᱠᱷᱟᱱ ᱟᱞᱮ ᱫᱤᱥᱚᱢ ᱦᱚᱲ ᱠᱚ ᱵᱟᱲᱟᱭ ᱦᱚᱪᱚ ᱨᱟᱢᱪᱚᱸᱫᱽᱨᱚ ᱢᱩᱱᱤ ᱞᱟᱹᱭᱮᱫᱼᱟᱭ, 10ᱴᱤ ᱜᱩᱱᱤ ᱠᱚ ᱛᱟᱦᱮᱸ ᱠᱟᱱᱟ, ᱦᱮᱸ ᱥᱮ? ᱥᱚᱛᱚ ᱛᱮᱛᱟ ᱫᱟᱯᱚᱨ ᱠᱩᱞᱤ ᱠᱚ ᱞᱟᱹᱭ ᱞᱮᱫᱼᱟ, ᱦᱮᱸ ᱥᱮ? ᱚᱠᱟᱨᱮ ᱚᱠᱟ ᱵᱚᱨ ᱠᱚ ᱧᱟᱢ ᱞᱮᱫᱼᱟ, ᱚᱱᱟ ᱠᱟᱛᱷᱟ ᱢᱟᱥᱮ ᱨᱚᱵᱤᱱ ᱵᱟᱹᱵᱩ ᱞᱟᱹᱭ ᱦᱚᱪᱚ ᱟᱭ ᱢᱮ᱾ ᱟᱫᱚ ᱵᱚᱭᱦᱟ ᱫᱚ ᱵᱟᱭ ᱵᱟᱲᱟᱭ ᱫᱚ᱾ ᱦᱮᱸ? ᱵᱚᱭᱦᱟ ᱫᱚ ᱵᱟᱭ ᱵᱟᱲᱟᱭ ᱫᱚ, ᱤᱧ ᱜᱮ ᱵᱟᱹᱧ ᱵᱟᱲᱟᱭᱟ, ᱟᱨ ᱩᱱᱤ ᱢᱟ ᱤᱧ ᱠᱷᱚᱱ ᱦᱚᱸ ᱠᱟᱹᱴᱤᱡ ᱜᱮᱭᱟ᱾ ᱠᱟᱹᱴᱤᱡ ᱨᱮᱦᱚᱸ, ᱞᱟᱹᱭ ᱢᱮ, ᱥᱚᱛᱚ ᱛᱮᱛᱟ ᱫᱟᱯᱚᱨ ᱠᱩᱞᱤ ᱚᱠᱟᱨᱮ ᱦᱩᱭ ᱞᱮᱱ ᱛᱟᱵᱚᱣᱟ? ᱚᱠᱚᱭ ᱯᱳᱭᱞᱳ ᱵᱚᱨᱮ ᱧᱟᱢ ᱞᱮᱜᱼᱟ ᱥᱚᱛᱚ ᱡᱩᱜᱽ ᱨᱮ? ᱛᱮᱛᱟ ᱨᱮ ᱚᱠᱚᱭ? ᱠᱩᱞᱤ ᱨᱮ ᱚᱠᱚᱭ? ᱚᱠᱚᱭ ᱵᱚᱸᱜᱟ ᱚᱵᱚᱦᱚᱨᱚᱱ ᱵᱚᱱ ᱦᱮᱡ ᱟᱠᱟᱱᱟ ᱫᱷᱟᱹᱨᱛᱤᱯᱩᱨ ᱨᱮ? ᱚᱱᱟ ᱜᱮᱛᱚ ᱫᱟᱫᱟ, ᱞᱟᱹᱭ ᱯᱟᱥᱱᱟᱣ ᱛᱟᱵᱚᱱ ᱢᱮ, ᱫᱤᱥᱚᱢ ᱦᱚᱲ ᱵᱟᱲᱟᱭ ᱦᱚᱪᱚ ᱞᱮᱢ᱾ ᱪᱮᱫᱟᱜ? ᱟᱹᱣᱨᱤ ᱯᱷᱳᱱ ᱛᱮ, ᱟᱹᱣᱨᱤ ᱤᱧ ᱥᱟᱞᱟᱜ ᱧᱟᱯᱟᱢ ᱛᱮᱜᱮ ᱯᱷᱳᱱ ᱛᱮᱜᱮᱧ ᱵᱟᱲᱟᱭ ᱦᱚᱪᱚ ᱯᱮᱭᱟ᱾ ᱦᱮᱸ, ᱛᱚᱵᱮ ᱵᱟᱝ ᱧᱟᱯᱟᱢ᱾ ᱴᱤᱠᱟᱹᱨᱟᱢ ᱫᱟ, ᱴᱤᱠᱟᱹᱨᱟᱢ ᱫᱟ, ᱴᱤᱠᱟᱹᱨᱟᱢ ᱫᱟ, ᱴᱤᱠᱟᱹᱨᱟᱢ ᱫᱟ᱾ ᱦᱮᱸ᱾ ᱴᱤᱠᱟᱹᱨᱟᱢ ᱫᱟ, ᱢᱚᱫᱚᱱ ᱫᱟ ᱴᱷᱤᱠ ᱜᱮ ᱞᱟᱹᱭᱫᱟ᱾ ᱩᱱᱤ ᱫᱚ ᱯᱷᱳᱱ ᱛᱮᱢ ᱨᱚᱲ ᱦᱚᱪᱚᱭᱮ ᱠᱟᱱᱟ᱾ ᱚᱱᱟ ᱫᱚ ᱨᱚᱲ ᱛᱮᱫᱚ ᱛᱤᱱᱟᱹᱜ ᱟᱸᱡᱚᱢᱚᱜᱼᱟ, ᱵᱟᱝ ᱟᱸᱡᱚᱢᱚᱜᱼᱟ, ᱢᱟᱱᱮ ᱱᱮᱴᱣᱟᱨᱠ ᱰᱤᱥᱴᱟᱵᱚᱜ ᱠᱟᱱᱟ᱾ ᱦᱮᱸ, ᱟᱛᱟ ᱯᱟᱛᱨᱟ ᱠᱟᱛᱷᱟ ᱟᱸᱡᱚᱢᱚᱜᱼᱟ, ᱚᱥᱩᱵᱤᱫᱷᱟᱜᱼᱟᱭ᱾ ᱴᱷᱤᱠ? ᱟᱨᱦᱚᱸ ᱠᱚ ᱦᱟᱱᱮ, ᱟᱨᱦᱚᱸ ᱞᱟᱛᱟᱨ ᱠᱩᱞᱦᱤ ᱨᱮᱱ ᱦᱚᱲ ᱦᱮᱡ ᱠᱟᱛᱮ ᱞᱟᱛᱟᱨ ᱥᱮᱫ ᱨᱮᱠᱚ ᱴᱷᱩᱠᱟᱹᱣ ᱮᱭᱟ, ᱛᱚᱠᱷᱚᱱ ᱫᱚ ᱴᱷᱤᱠᱚᱜᱼᱟ? ᱦᱮᱸ, ᱚᱱᱟ ᱦᱚᱸ ᱥᱟᱹᱨᱤ ᱠᱟᱛᱷᱟ ᱠᱟᱱ ᱜᱮᱭᱟ᱾ ᱛᱟᱦᱚᱞᱮ ᱛᱚ ᱩᱱᱤ ᱫᱚ ᱧᱟᱯᱟᱢ ᱠᱟᱛᱮ ᱞᱟᱹᱭ ᱫᱟᱭ ᱥᱮ, ᱧᱟᱯᱟᱢ ᱠᱟᱛᱮ ᱧᱟᱯᱟᱢ ᱠᱟᱛᱮ ᱜᱮ ᱯᱳᱭᱞᱳ ᱟᱯᱮ ᱥᱟᱞᱟᱜ ᱤᱧ ᱥᱟᱠᱟᱛᱚᱜᱼᱟ᱾ ᱦᱮᱸ, ᱦᱳᱭ᱾ ᱟᱨ ᱢᱤᱫᱴᱟᱝ ᱤᱭᱩᱴᱩᱵᱽ ᱤᱧ ᱧᱮᱞ ᱟᱠᱟᱫᱼᱟ, ᱦᱮᱨᱮᱞ ᱦᱮᱢᱵᱨᱚᱢ ᱢᱮᱱᱛᱮ, ᱛᱟᱭ ᱛᱚ? ᱦᱮᱸ, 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 ᱦᱮᱸ᱾ ᱦᱮᱸ, ᱦᱮᱢᱵᱨᱚᱢ ᱠᱚᱲᱟ ᱜᱮ ᱠᱟᱱ ᱛᱟᱵᱚᱣᱟ, ᱡᱚᱛᱚ ᱦᱮᱢᱵᱨᱚᱢ ᱠᱚᱲᱟ᱾ ᱩᱱᱤ ᱦᱮᱨᱮᱞ ᱦᱮᱢᱵᱨᱚᱢᱟᱜ ᱱᱟᱢᱵᱟᱨ ᱮᱢᱟᱹᱧ ᱵᱤᱱ ᱥᱮ᱾ ᱟᱪᱪᱷᱟ, ᱟᱪᱪᱷᱟ, ᱟᱪᱪᱷᱟ᱾ ᱦᱮᱨᱮᱞ ᱦᱮᱢᱵᱨᱚᱢ ᱛᱤᱱ ᱢᱟᱨᱟᱝ ᱦᱮᱨᱮᱞ ᱦᱮᱢᱵᱨᱚᱢ ᱟᱠᱟᱱᱟ ᱟᱨ ᱢᱚᱫᱚᱱ ᱦᱮᱢᱵᱨᱚᱢ ᱛᱤᱱ ᱢᱟᱨᱟᱝ ᱦᱮᱢᱵᱨᱚᱢ ᱟᱠᱟᱱᱟ, ᱛᱤᱞᱠᱟᱹ ᱢᱟᱹᱡᱷᱤᱭᱟᱜ ᱛᱤᱱ ᱢᱟᱨᱟᱝ ᱫᱷᱮᱭᱟᱱ ᱫᱟᱲᱮ ᱧᱟᱢ ᱟᱠᱟᱫᱼᱟᱭ᱾ ᱤᱧ ᱠᱟᱛᱷᱟᱧ ᱮᱢᱟᱫ ᱢᱮᱭᱟ ᱫᱟᱫᱟ, ᱢᱚᱫᱚᱱ ᱫᱟ᱾ ᱤᱧ ᱠᱟᱛᱷᱟᱧ ᱮᱢᱟᱢ ᱠᱟᱱᱟ, ᱡᱮ ᱦᱤᱞᱳᱜ ᱜᱮ ᱟᱢᱮᱢ ᱧᱟᱯᱟᱢ ᱛᱟᱞᱟᱝᱟ ᱪᱮ, ᱦᱮᱨᱮᱞ ᱦᱮᱢᱵᱨᱚᱢ ᱫᱟᱫᱟ ᱡᱟᱦᱟᱸ ᱨᱮᱜᱮ ᱛᱟᱦᱮᱱ, ᱦᱮᱸ᱾ ᱥᱮᱨᱢᱟ ᱡᱟᱯᱟᱜ ᱨᱮ, ᱚᱛ ᱞᱟᱛᱟᱨ ᱨᱮ, ᱯᱟᱛᱟᱞ ᱯᱩᱨᱤ ᱨᱮ, ᱦᱮᱸ᱾ ᱤᱧ ᱟᱢ ᱥᱩᱨᱤᱧ ᱟᱹᱜᱩᱭᱮ ᱜᱮᱭᱟ, ᱢᱟᱱᱮᱧ ᱟᱹᱜᱩᱭᱮ ᱜᱮᱭᱟ᱾ ᱟᱪᱪᱷᱟ, ᱩᱱᱤᱭᱟᱜ ᱱᱟᱢᱵᱟᱨ ᱵᱟᱹᱧ ᱟᱹᱜᱩ ᱫᱟᱲᱮᱭᱟᱜ, ᱟᱸᱡᱚᱢ ᱞᱮᱢ, ᱟᱸᱡᱚᱢ ᱞᱮᱢ, ᱟᱸᱡᱚᱢ ᱯᱩᱨᱟᱹᱣ ᱞᱮᱢ, ᱟᱸᱡᱚᱢ ᱯᱩᱨᱟᱹᱣ ᱞᱮᱢ᱾ ᱡᱩᱫᱤ ᱵᱟᱹᱧ ᱟᱹᱜᱩ ᱫᱟᱲᱮᱭᱟᱫᱮᱭᱟ, ᱦᱮᱸ ᱥᱮ? ᱛᱚ ᱟᱢᱟᱜ ᱠᱟᱴᱟ ᱨᱮ ᱤᱧᱟᱹᱜ ᱵᱚᱦᱚᱜ᱾ ᱤᱧ ᱫᱚ ᱵᱟᱝ᱾ ᱪᱮᱫᱟᱜ ᱱᱚᱝᱠᱟ ᱠᱟᱛᱷᱟᱢ ᱢᱮᱱ ᱠᱮᱜᱼᱟ? ᱟᱫᱚ ᱢᱟ, ᱩᱱ ᱢᱟᱨᱟᱝ ᱠᱟᱛᱷᱟ ᱵᱟᱹᱧ ᱢᱮᱱ ᱠᱷᱟᱱ ᱟᱢ ᱯᱟᱹᱛᱭᱟᱹᱜ ᱟᱢ ᱚᱠᱟ ᱞᱮᱠᱟ ᱨᱮ? ᱥᱮ ᱪᱮᱫ ᱮᱢ ᱢᱮᱱᱫᱟ, ᱴᱤᱠᱟᱹᱨᱟᱢ ᱫᱟ? ᱦᱮᱸ ᱵᱟ, ᱮᱠᱟᱞ ᱥᱟᱹᱨᱤ ᱫᱷᱚᱨᱚᱢ ᱥᱟᱹᱨᱤ ᱠᱟᱛᱷᱟ᱾ ᱥᱟᱹᱨᱤ ᱫᱷᱚᱨᱚᱢ ᱥᱟᱹᱨᱤ ᱠᱟᱛᱷᱟ᱾ ᱠᱤᱱᱛᱩ ᱵᱟᱢ ᱧᱮᱞ ᱟᱠᱟᱫᱤᱧ ᱛᱮ ᱟᱢᱟᱜ ᱵᱚᱦᱚᱜ ᱨᱮ ᱟᱢᱟᱜ ᱠᱟᱴᱟ, ᱱᱚᱣᱟ ᱠᱟᱛᱷᱟ ᱫᱚ ᱪᱮᱫ ᱮᱢ ᱞᱟᱹᱭᱟ? ᱢᱮᱫ ᱢᱮᱫ ᱵᱚᱱ ᱨᱚᱯᱚᱲᱚᱜᱼᱟ, ᱛᱚᱵᱮ ᱱᱟ ᱛᱚ ᱱᱚᱣᱟ ᱠᱟᱛᱷᱟᱢ ᱞᱟᱹᱭᱟ᱾ ᱡᱮ ᱦᱤᱞᱳᱜ ᱡᱟᱸᱜᱟᱧ ᱥᱟᱵ ᱛᱟᱢᱟ ᱥᱮᱧ ᱚᱵᱟᱜᱚᱜᱼᱟ, ᱡᱟᱯᱟᱜᱚᱜᱼᱟ, ᱥᱟᱹᱜᱩᱱ ᱞᱚᱴᱟ ᱫᱟᱜ ᱛᱤᱧ ᱫᱟᱨᱟᱢ ᱢᱮᱭᱟ, ᱵᱟᱹᱧ ᱫᱟᱨᱟᱢ ᱢᱮᱭᱟ, ᱤᱧᱮᱢ ᱫᱟᱨᱟᱢ ᱢᱮᱭᱟ, ᱵᱟᱢ ᱫᱟᱨᱟᱢ ᱢᱮᱭᱟ, ᱦᱮᱸ ᱥᱮ? ᱚᱱᱟ ᱫᱚ ᱯᱚᱨᱮ ᱨᱮᱱᱟᱜ ᱯᱨᱚᱥᱱᱚ, ᱦᱮᱸ ᱥᱮ? ᱟᱫᱚ ᱢᱳᱵᱟᱭᱤᱞ ᱛᱮᱜᱮ ᱵᱚᱱ ᱨᱚᱯᱚᱲᱚᱜ ᱠᱟᱱᱟ, ᱚᱱᱟ ᱢᱟ ᱯᱷᱟᱞᱛᱩ ᱠᱟᱛᱷᱟ ᱵᱚᱱ ᱨᱚᱯᱚᱲᱚᱜ ᱠᱟᱱᱟ᱾ ᱵᱟᱝ ᱫᱟᱫᱟ, ᱥᱟᱹᱨᱤ ᱫᱷᱚᱨᱚᱢ ᱥᱟᱹᱨᱤ ᱠᱟᱛᱷᱟ ᱜᱮᱵᱚᱱ ᱨᱚᱯᱚᱲᱚᱜ ᱠᱟᱱᱟ᱾ ᱵᱟᱝ, ᱤᱧ ᱫᱩᱧ ᱢᱚᱱᱮᱭᱟ ᱯᱷᱟᱞᱛᱩ᱾ ᱱᱚᱜᱼᱚᱭ ᱛᱚ ᱟᱸᱡᱚᱢᱚᱜ ᱠᱟᱱ ᱫᱚ ᱛᱟᱦᱞᱮ᱾ ᱦᱮᱸ? ᱟᱨ ᱨᱚᱲ ᱠᱚ ᱟᱸᱡᱚᱢᱚᱜ ᱠᱟᱱ ᱫᱚ ᱛᱟᱦᱞᱮ, ᱯᱷᱟᱞᱛᱩ ᱠᱷᱟᱡ ᱫᱚ ᱵᱟᱝ ᱟᱸᱡᱚᱢ ᱠᱚᱜᱼᱟ ᱛᱚ᱾ ᱪᱮᱫᱟᱜ? ᱟᱢᱮᱢ ᱞᱟᱹᱭᱟ ᱱᱚᱰᱮ ᱠᱷᱚᱱ ᱜᱮ ᱥᱟᱹᱜᱩᱱ ᱯᱚᱨᱟᱭᱱᱤ ᱫᱟᱜ ᱫᱟᱨᱟᱢ ᱪᱮᱬᱮ ᱞᱮᱠᱟᱧ ᱫᱟᱨᱟᱢ ᱟᱹᱜᱩ ᱠᱮᱫᱮᱭᱟ, ᱦᱮᱸ ᱥᱮ? ᱞᱚᱴᱟ ᱫᱟᱜ ᱛᱮ ᱥᱟᱹᱜᱩᱱ ᱡᱚᱦᱟᱨᱤᱧ ᱮᱢᱟ ᱦᱟᱫᱮᱭᱟ᱾ ᱛᱟᱭ ᱛᱚ? ᱚᱱᱟ ᱛᱚ ᱢᱤᱫ ᱯᱚᱭᱮᱱᱴ ᱵᱷᱩᱞ ᱠᱟᱱᱟ᱾ ᱢᱤᱫᱴᱟᱝ ᱢᱟᱹᱱᱢᱤ ᱵᱟᱢ ᱧᱮᱞ ᱟᱠᱟᱫᱮᱭᱟ, ᱦᱮᱸᱫᱮᱭᱟᱭ ᱥᱮ ᱠᱟᱹᱞᱤ ᱞᱮᱠᱟᱭ ᱠᱟᱹᱞᱩᱣᱟᱭ, ᱦᱮᱸ ᱥᱮ? ᱥᱮ ᱚᱱᱛᱚᱨ ᱵᱟᱹᱲᱤᱡ ᱛᱟᱭᱟ, ᱦᱮᱸ ᱥᱮ? ᱨᱚᱲᱮᱫᱼᱟᱭ ᱥᱮ ᱞᱟᱸᱫᱟᱭᱮᱫᱼᱟᱭ, ᱦᱮᱸ ᱥᱮ? ᱞᱟᱦᱟ ᱩᱱᱤ ᱵᱮᱠᱠᱷᱟ ᱦᱩᱭᱩᱜ ᱛᱟᱢᱟ, ᱥᱚᱢᱤᱠᱠᱷᱟ ᱦᱩᱭᱩᱜ ᱛᱟᱢᱟ᱾ ᱦᱮᱸ, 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 ᱦᱮᱸ᱾ ᱚᱠᱟ ᱞᱮᱠᱟᱱ ᱢᱟᱹᱱᱢᱤ ᱥᱟᱞᱟᱜ ᱮᱢ ᱨᱚᱯᱚᱲᱚᱜ ᱠᱟᱱᱟ, ᱦᱮᱸ ᱥᱮ? ᱚᱱᱟ ᱛᱚ ᱵᱟᱲᱟᱭ ᱦᱩᱭᱩᱜ ᱛᱟᱢᱟ ᱞᱟᱦᱟ᱾ ᱵᱟᱝ ᱫᱟᱫᱟ, ᱟᱢᱟᱜ ᱫᱚᱢ ᱢᱮᱱᱟᱜ ᱛᱟᱢᱟ᱾ ᱛᱮᱦᱮᱧ ᱢᱚᱫᱚᱱ ᱠᱟᱱᱟᱭ ᱛᱚ, ᱮᱨᱟ ᱩᱨᱩ ᱵᱟᱹᱱᱩᱜ ᱠᱚ ᱛᱟᱭᱟ ᱛᱚ, ᱦᱮᱸ ᱥᱮ? ᱛᱟᱦᱞᱮ ᱱᱤᱛᱚᱜ ᱫᱚ ᱫᱟᱫᱟ ᱚᱠᱟᱨᱮ ᱢᱮᱱᱟᱢᱟ ᱱᱤᱛᱚᱜ ᱟᱯᱟᱛᱚᱛᱚ? ᱱᱤᱛᱚᱜ ᱡᱟᱦᱟᱸᱭ ᱵᱚᱭᱦᱟ ᱱᱟᱨᱫᱟᱧ ᱞᱟᱹᱭᱮᱜᱼᱟ ᱥᱮ ᱦᱟᱱᱮ ᱡᱟᱦᱟᱸ ᱵᱚᱱ ᱵᱷᱟᱭᱨᱟᱞ ᱠᱮᱫ ᱫᱚ, ᱦᱮᱸ᱾ ᱚᱱᱟ ᱥᱚᱯᱚᱱ ᱫᱟ ᱴᱷᱮᱱ ᱜᱮ ᱢᱤᱱᱟᱹᱧᱟ᱾ ᱮᱲᱮ ᱠᱟᱛᱷᱟ ᱫᱚ ᱪᱮᱫᱟᱜ? ᱮᱲᱮ ᱠᱟᱛᱷᱟ ᱞᱟᱹᱭ ᱠᱟᱛᱮ ᱢᱟᱹᱱᱢᱤ ᱫᱚ ᱪᱮᱫ ᱤᱧ ᱵᱩᱡᱷᱟᱹᱣ ᱠᱚᱣᱟ? ᱠᱷᱮᱨᱣᱟᱞ ᱥᱟᱶᱛᱟ ᱨᱮ ᱢᱟ ᱥᱚᱯᱚᱱ ᱫᱟ ᱜᱮ᱾ ᱵᱟᱵᱟ, ᱵᱟᱵᱟ, ᱛᱚᱯᱚᱱ ᱫᱟ, ᱴᱤᱠᱟᱹᱨᱟᱢ ᱫᱟ, ᱛᱚᱯᱚᱱ ᱫᱟ ᱴᱷᱮᱡ ᱜᱮ ᱢᱮᱱᱟᱭ ᱠᱟᱫᱮᱭᱟ, ᱟᱸᱡᱚᱢ᱾ ᱛᱚᱯᱚᱱ ᱫᱟ, ᱦᱮᱸ, ᱛᱚᱯᱚᱱ ᱫᱟ, ᱛᱚᱯᱚᱱ ᱫᱟ, ᱛᱚᱯᱚᱱ ᱫᱟ, ᱥᱚᱯᱚᱱ ᱦᱟᱸᱥᱫᱟ ᱟᱨᱠᱤ, ᱦᱮᱸ᱾ ᱦᱮᱸ, ᱦᱮᱸ, ᱥᱚᱯᱚᱱ ᱫᱟ ᱴᱷᱮᱡ ᱜᱮ ᱢᱮᱱᱟᱭ ᱠᱟᱫᱮᱭᱟ᱾ ᱥᱚᱯᱚᱱ ᱫᱟ, ᱤᱧ ᱵᱩᱡᱽ ᱠᱮᱫᱟ ᱜᱟᱞᱢᱟᱨᱟᱣ ᱠᱟᱛᱮ, ᱥᱚᱯᱚᱱ ᱫᱟᱣᱟᱜ ᱡᱟᱦᱟᱸ ᱰᱮᱸᱰᱟᱹ ᱠᱟᱱᱟ ᱥᱮ ᱫᱟᱫᱟ, ᱦᱮᱸ, ᱦᱮᱸ, ᱚᱱᱟ ᱫᱚᱠᱚ ᱢᱮᱱᱟ, ᱢᱟᱱᱮ, ᱨᱤᱛᱤ ᱨᱮᱭᱟᱲ ᱡᱷᱟᱨᱱᱟ ᱰᱟᱹᱰᱤ ᱫᱟᱜ ᱞᱮᱠᱟ ᱨᱤᱞᱟᱹᱢᱟᱞᱟ᱾ ᱚ᱾ ᱦᱳᱭ᱾ ᱟᱪᱪᱷᱟ, ᱟᱪᱪᱷᱟ᱾ ᱵᱟᱦᱟ ᱵᱟᱜᱟᱱ ᱛᱟᱞᱟᱨᱮ, ᱟᱸᱡᱚᱢ ᱞᱮᱢ ᱫᱟᱫᱟ᱾ ᱦᱮᱸ᱾ ᱚᱸᱰᱮ ᱫᱚ ᱪᱮᱫ ᱞᱮᱠᱟᱱᱟᱜ ᱴᱷᱟᱶ ᱠᱟᱱᱟ, ᱚᱱᱟᱧ ᱵᱮᱠᱠᱷᱟᱭᱮᱫᱟ᱾ ᱵᱟᱦᱟ, ᱢᱟᱱᱮ, ᱚᱱᱟᱧ ᱥᱚᱫᱚᱨ ᱮᱫᱟ, ᱵᱮᱠᱠᱷᱟ ᱫᱚ ᱵᱟᱹᱧ ᱵᱮᱠᱠᱷᱟᱭᱮᱫᱟ, ᱵᱷᱩᱞᱤᱧ ᱞᱟᱹᱭ ᱠᱮᱫᱟ᱾ ᱵᱮᱠᱠᱷᱟ ᱫᱚ ᱵᱟᱝ, ᱥᱚᱫᱚᱨ᱾ ᱵᱟᱦᱟ ᱵᱟᱜᱟᱱ ᱛᱟᱞᱟᱨᱮ ᱵᱟᱦᱟᱭᱮᱱᱟ ᱞᱟᱦᱟᱨᱮ᱾ ᱵᱟᱦᱟ ᱵᱟᱜᱟᱱ ᱛᱟᱞᱟᱨᱮ ᱵᱟᱦᱟᱭᱮᱱᱟ ᱞᱟᱦᱟᱨᱮ᱾ ᱦᱟᱭᱨᱮ ᱵᱟᱦᱟᱧ ᱵᱟᱦᱟ ᱠᱮᱢᱟ ᱥᱟᱲ ᱵᱩᱥᱟᱹᱲ ᱞᱟᱦᱟᱨᱮ᱾ ᱪᱮᱫ ᱤᱧ ᱞᱟᱹᱭᱟ, ᱞᱟᱹᱭ ᱡᱚᱝ ᱦᱚᱸ ᱞᱟᱡᱟᱯᱟᱲᱟ᱾ ᱪᱮᱫ ᱤᱧ ᱞᱟᱹᱭᱟ, ᱞᱟᱹᱭ ᱡᱚᱝ ᱦᱚᱸ ᱞᱟᱡᱟᱯᱟᱲᱟ᱾ ᱤᱧ ᱫᱚ ᱥᱟᱹᱜᱟᱹᱭ ᱵᱟᱹᱧ ᱵᱟᱲᱟᱭᱟ᱾ ᱴᱷᱤᱠ᱾ ᱟᱪᱪᱷᱟ, ᱟᱪᱪᱷᱟ᱾ 100 ᱵᱟᱨ᱾ ᱡᱟᱹᱛ ᱠᱷᱚᱱ ᱡᱟᱹᱛ, ᱫᱷᱚᱨᱚᱢ ᱠᱷᱚᱱ ᱫᱷᱚᱨᱚᱢ, ᱵᱟᱢ ᱵᱟᱲᱟᱭ ᱛᱟᱢ ᱥᱟᱶᱛᱟ ᱠᱩᱞ᱾ ᱟᱞᱚᱢ ᱩᱭᱦᱟᱹᱨ ᱛᱟᱭᱱᱚᱢ ᱢᱟᱲᱟᱝ, ᱦᱮᱸ ᱥᱮ? ᱡᱤᱭᱚᱱ ᱨᱮᱱᱟᱜ ᱥᱟᱹᱨᱤ ᱠᱩᱞ᱾ ᱤᱧ ᱫᱩᱧ ᱞᱟᱹᱭᱟ᱾ ᱟᱢᱟᱜ ᱛᱟᱦᱞᱮ ᱚᱲᱟᱜ ᱢᱚᱴᱟᱢᱩᱴᱤ, ᱟᱪᱪᱷᱟ ᱫᱟᱫᱟ, ᱛᱤᱥ ᱵᱚᱱ ᱪᱟᱞᱟᱜᱼᱟ? ᱫᱚ ᱫᱩᱨᱜᱟᱹᱯᱩᱨ ᱫᱚ ᱛᱤᱥ ᱰᱮᱴ ᱯᱷᱤᱠᱥ ᱦᱩᱭᱩᱜ ᱠᱟᱱᱟ? ᱟᱪᱪᱷᱟ, ᱰᱮᱴ ᱤᱧ ᱯᱷᱤᱠᱥ ᱮᱫ ᱛᱟᱵᱚᱣᱟ, ᱦᱮᱸ ᱥᱮ? ᱜᱟᱯᱟ ᱦᱚᱸ ᱟᱹᱰᱤ ᱜᱟᱱ ᱯᱮᱥᱮᱱᱴ ᱠᱚ ᱦᱤᱡᱩᱜᱼᱟ ᱱᱚᱰᱮ ᱥᱚᱯᱚᱱ ᱫᱟ ᱴᱷᱮᱱ, ᱦᱮᱸ ᱥᱮ? ᱦᱳᱭ, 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 ᱵᱟᱸᱠᱩᱲᱟ ᱠᱷᱚᱱ ᱜᱟᱯᱟ ᱠᱚ ᱦᱤᱡᱩᱜ ᱠᱟᱱᱟ, ᱯᱩᱨᱩᱞᱤᱭᱟᱹ ᱠᱷᱚᱱ ᱠᱚ ᱦᱤᱡᱩᱜ ᱠᱟᱱᱟ, ᱛᱟᱭ ᱛᱚ ᱟᱯᱮ ᱫᱤᱥᱚᱢ ᱠᱷᱚᱱ ᱜᱮ ᱦᱚᱸ ᱱᱚᱝᱠᱟᱱ᱾ ᱞᱚᱠᱷᱚᱱ ᱦᱟᱸᱥᱫᱟ ᱵᱤᱱ ᱵᱟᱲᱟᱭᱟ ᱛᱚ? ᱨᱟᱱᱤᱵᱟᱸᱫᱷ? ᱦᱳᱭ, ᱨᱟᱱᱤᱵᱟᱸᱫᱷ᱾ ᱦᱮᱸ᱾ ᱦᱮᱸ, ᱟᱵᱚ ᱠᱚᱛᱮ ᱦᱚᱯᱚᱱ ᱛᱮᱫᱟᱜ ᱧᱩᱛᱩᱢ ᱥᱩᱵᱳᱫᱷ ᱦᱟᱸᱥᱫᱟ᱾ ᱟᱪᱪᱷᱟ, ᱟᱪᱪᱷᱟ᱾ ᱦᱮᱸ? ᱦᱮᱸ᱾ ᱵᱤᱨᱟᱴ ᱮ ᱰᱚᱠᱴᱚᱨ ᱟᱠᱟᱱ ᱫᱚᱭ᱾ ᱟᱸᱡᱚᱢ ᱠᱟᱹᱫᱟᱹᱧ ᱱᱚᱝᱠᱟ᱾ ᱦᱳᱭ, ᱩᱱᱤ ᱟᱹᱞᱤᱧ ᱞᱤᱧ ᱱᱟᱯᱟᱭ ᱟᱠᱟᱫ ᱮᱭᱟ᱾ ᱟᱹᱞᱤᱧ ᱪᱟᱞᱟᱣ? ᱟᱹᱞᱤᱧ, ᱦᱳᱭ, ᱥᱚᱯᱚᱱ ᱫᱟ ᱛᱟᱹᱞᱤᱧ᱾ ᱦᱮᱸ᱾ ᱦᱳᱭ, ᱠᱮᱱᱥᱟᱨ ᱠᱚ ᱱᱟᱯᱟᱭᱮᱫ ᱠᱚᱫᱚᱭ᱾ ᱦᱮᱸ᱾ ᱢᱚᱫᱚᱱ ᱫᱟ, ᱢᱚᱫᱚᱱ ᱫᱟ᱾ ᱢᱮᱱᱫᱤᱧ, ᱢᱤᱫᱴᱮᱡ ᱠᱟᱛᱷᱟᱧ ᱞᱟᱹᱭᱟᱢ ᱠᱟᱱ ᱛᱟᱞᱟᱝᱟ᱾ ᱚᱵᱚᱥᱥᱳᱭ ᱞᱟᱹᱭ ᱛᱟᱞᱟᱝ ᱢᱮ ᱵᱟᱵᱟ, ᱫᱟᱭᱟ ᱠᱟᱛᱮ᱾ ᱟᱢᱟᱜ ᱥᱮᱴᱮᱨᱚᱜ, ᱢᱟᱱᱮ, ᱟᱢᱟᱜ ᱫᱩᱨᱜᱟᱹᱯᱩᱨ ᱱᱚᱜᱚᱨ ᱨᱮ ᱥᱮᱴᱮᱨᱚᱜ᱾ ᱟᱪᱪᱷᱟ᱾ ᱴᱤᱠᱟᱹᱨᱟᱢ ᱫᱟ ᱥᱟᱶᱛᱮ᱾ ᱦᱚᱸ, ᱚᱵᱚᱥᱥᱳᱭ ᱴᱤᱠᱟᱹᱨᱟᱢ ᱫᱟᱧ ᱤᱫᱤᱭᱮ ᱠᱟᱱ ᱜᱮᱭᱟ᱾ ᱟᱵᱚᱣᱟᱜ ᱧᱮᱯᱮᱞ ᱧᱟᱯᱟᱢ, ᱨᱚᱯᱚᱲ᱾ ᱧᱮᱯᱮᱞ ᱧᱟᱯᱟᱢ ᱦᱮᱢᱵᱨᱚᱢ ᱠᱚᱲᱟ ᱥᱮ, ᱟᱵᱚᱨᱮᱱ ᱡᱚᱠᱷᱚᱱ ᱵᱚᱱ ᱧᱟᱯᱟᱢᱚᱜᱼᱟ ᱥᱮ ᱪᱮᱫ ᱪᱚᱠᱚ ᱪᱤᱠᱟᱹᱭ ᱛᱟᱵᱚᱣᱟ, ᱦᱮᱸ ᱥᱮ? ᱟᱫᱚ ᱥᱮᱱᱴᱮᱱᱥ ᱦᱟᱸᱜ ᱜᱚᱱᱰᱚᱜᱳᱞᱚᱜ ᱠᱟᱱᱟ ᱫᱟᱫᱟ, ᱯᱩᱨᱟᱹ ᱦᱚᱪᱚᱣᱟᱹᱧ ᱢᱮ᱾ ᱦᱚᱸ᱾ ᱦᱳᱭ᱾ ᱟᱢᱟᱜ ᱚᱸᱰᱮ ᱠᱷᱚᱱ ᱦᱤᱡᱩᱜ ᱟᱨ ᱫᱩᱨᱜᱟᱹᱯᱩᱨ ᱨᱮ ᱧᱮᱯᱮᱞᱚᱜ, ᱫᱩᱨᱜᱟᱹᱯᱩᱨ ᱱᱚᱜᱚᱨ ᱨᱮ ᱥᱮᱴᱮᱨᱚᱜ ᱟᱨ ᱟᱵᱚᱣᱟᱜ ᱧᱮᱯᱮᱞ ᱧᱟᱯᱟᱢ ᱨᱚᱯᱚᱲᱚᱜ᱾ ᱨᱚᱯᱚᱲᱚᱜ, ᱦᱮᱸ᱾ ᱱᱚᱣᱟ ᱫᱤᱥᱚᱢ ᱨᱮᱱ ᱦᱚᱲ ᱠᱚ ᱛᱟᱺᱜᱤ ᱛᱟᱲᱟᱜ ᱟᱠᱟᱫᱼᱟ ᱚᱱᱟ ᱠᱩᱠᱞᱤ ᱨᱮᱱᱟᱜ ᱛᱮᱞᱟ ᱧᱟᱢ ᱟᱸᱥ ᱨᱮ᱾ ᱟᱪᱪᱷᱟ᱾ ᱵᱚᱸᱜᱟ ᱢᱮᱱᱟᱜ ᱠᱚᱣᱟ ᱪᱮ ᱵᱟᱝᱟ, ᱵᱚᱸᱜᱟ ᱫᱟᱲᱮ ᱢᱮᱱᱟᱜᱼᱟ ᱪᱮ ᱵᱟᱝᱟ, ᱟᱨ ᱰᱟᱹᱱ ᱢᱮᱱᱛᱮ ᱱᱚᱣᱟ ᱫᱷᱟᱹᱨᱛᱤ ᱨᱮ ᱢᱮᱱᱟᱜ ᱠᱚᱣᱟ ᱪᱮ ᱵᱟᱝ? ᱟᱪᱪᱷᱟ, ᱟᱪᱪᱷᱟ, ᱟᱪᱪᱷᱟ᱾ ᱢᱚᱦᱟᱯᱨᱚᱵᱷᱩ, ᱤᱥᱥᱚᱨ, ᱠᱟᱞᱤᱢᱟ, ᱤᱥᱥᱚᱨ, ᱡᱤᱥᱩ ᱜᱩᱨᱩ, ᱴᱷᱤᱠ ᱢᱮᱱᱟᱜ ᱠᱚᱣᱟ ᱥᱮ ᱵᱟᱝᱟ? ᱠᱟᱞᱤ ᱚᱠᱟᱨᱮ ᱡᱚᱱᱢᱚ ᱞᱮᱱ ᱛᱟᱦᱮᱸᱫ? ᱱᱚᱣᱟ ᱠᱩᱠᱞᱤ ᱨᱮᱱᱟᱜ ᱛᱮᱞᱟ ᱤᱧᱤᱧ ᱮᱢᱟ᱾ ᱢᱟᱱᱮ, ᱦᱟᱯᱮ, ᱦᱮᱸ, ᱚᱱᱟ ᱜᱮᱛᱤᱧ ᱢᱮᱱᱫᱟ᱾ ᱱᱚᱣᱟ ᱠᱩᱠᱞᱤ, ᱟᱫᱚ ᱟᱸᱡᱚᱢ ᱞᱮᱢ ᱫᱟᱫᱟ᱾ ᱪᱮᱫᱟᱜ ᱤᱧ ᱨᱚᱲ ᱦᱚᱪᱚ ᱟᱢᱟ? ᱦᱳᱭ ᱫᱟᱫᱟ, ᱱᱚᱣᱟ ᱠᱩᱠᱞᱤ ᱨᱮᱱᱟᱜ ᱛᱮᱞᱟ ᱦᱟᱱᱮ 2000 ᱥᱟᱞ ᱠᱷᱚᱱ ᱛᱮᱦᱮᱧ 2024 ᱫᱷᱟᱹᱨᱤᱡ ᱛᱮ ᱡᱟᱦᱟᱸᱭ ᱟᱵᱚ ᱠᱷᱮᱨᱣᱟᱞ ᱥᱟᱱᱛᱟᱲ ᱟᱹᱫᱤᱢ ᱠᱚᱠᱚ ᱛᱟᱺᱜᱤ ᱛᱟᱲᱟᱜ ᱨᱮ ᱢᱮᱱᱟᱜ ᱠᱚᱣᱟ, ᱚᱱᱟ ᱟᱥ ᱨᱮ ᱡᱮ ᱠᱩᱠᱞᱤ ᱨᱮᱱᱟᱜ ᱛᱮᱞᱟ ᱞᱮ ᱧᱟᱢᱟ ᱫᱤᱱᱟᱹᱢ ᱫᱤᱱ ᱤᱭᱩᱴᱩᱵᱽ ᱪᱮᱱᱮᱞ ᱨᱮ, ᱩᱱᱠᱩ, ᱢᱟᱱᱮ ᱪᱮᱫ ᱞᱮᱠᱟᱧ ᱞᱟᱹᱭᱟ, ᱚᱱᱟ ᱫᱚ ᱩᱱᱠᱩ ᱠᱚᱭᱚᱜ ᱟᱨ ᱠᱚᱭᱚᱜ ᱟᱠᱟ ᱜᱮ ᱢᱮᱱᱟᱜ ᱠᱚᱣᱟ, ᱢᱮᱫ ᱱᱟᱥᱮ ᱦᱚᱸ ᱵᱟᱝ ᱦᱟᱱᱛᱮ ᱱᱟᱛᱮᱜ ᱠᱟᱱ ᱛᱟᱠᱚᱣᱟ ᱡᱮ ᱱᱚᱣᱟ ᱨᱮᱱᱟᱜ ᱛᱮᱞᱟ ᱛᱤᱥ ᱞᱮ ᱧᱟᱢᱟ᱾ ᱟᱨ ᱚᱱᱟ ᱛᱮᱞᱟ ᱡᱩᱫᱤ ᱟᱢᱮᱢ ᱞᱟᱹᱭ ᱠᱮᱭᱟ ᱥᱮ ᱫᱟᱫᱟ, ᱜᱚᱴᱟ ᱫᱷᱟᱹᱨᱛᱤ ᱡᱟᱠᱟᱛ ᱨᱮ ᱟᱢᱟᱜ ᱧᱩᱛᱩᱢ, ᱱᱚᱣᱟ ᱫᱤᱥᱚᱢ ᱯᱟᱠᱚᱲ ᱨᱮ ᱟᱢᱟᱜ ᱧᱩᱛᱩᱢ ᱦᱚᱭ ᱦᱤᱸᱥᱤᱫ ᱞᱮᱠᱟ ᱯᱟᱥᱱᱟᱜᱼᱟ᱾ ᱡᱮ ᱢᱤᱫᱴᱮᱱ ᱦᱚᱲ ᱢᱮᱱᱟᱭ ᱠᱟᱫᱮᱭᱟ, ᱩᱱᱤ ᱫᱚ ᱢᱚᱫᱚᱱ ᱦᱮᱢᱵᱨᱚᱢ᱾ ᱟᱵᱚ ᱫᱷᱟᱹᱨᱛᱤ ᱫᱚ ᱵᱟᱝᱟ, ᱫᱷᱟᱹᱨᱛᱤ ᱫᱚ ᱵᱟᱝᱟ᱾ ᱢᱚᱫᱚᱱ ᱦᱮᱢᱵᱨᱚᱢ, ᱩᱱᱤ ᱫᱚ ᱩᱱᱤ ᱢᱚᱫᱚᱱ ᱦᱮᱢᱵᱨᱚᱢ ᱠᱟᱱᱟᱭ, ᱡᱟᱦᱟᱸᱭ ᱫᱚ ᱨᱚᱵᱤᱱ ᱦᱮᱢᱵᱨᱚᱢᱟᱜ ᱠᱩᱠᱞᱤ ᱨᱮᱱᱟᱜ ᱛᱮᱞᱟ ᱠᱚᱲᱟᱢ ᱪᱟᱴᱟᱜ ᱠᱟᱛᱮ, ᱢᱚᱪᱟ ᱪᱟᱜᱟᱲ ᱠᱟᱛᱮ, ᱟᱞᱟᱝ ᱩᱞᱟᱹᱴ ᱯᱟᱞᱚᱴ ᱠᱟᱛᱮ ᱛᱮᱞᱟᱭ ᱨᱩᱣᱟᱹᱲ ᱟᱫᱮ ᱛᱟᱦᱮᱱᱟ, "ᱵᱟᱹᱵᱩ, ᱨᱚᱵᱤᱱ ᱵᱟᱹᱵᱩ, ᱱᱩᱠᱩ ᱠᱟᱱᱟ ᱠᱚ ᱵᱚᱸᱜᱟ, ᱛᱤᱱᱟᱹᱜ ᱧᱮᱧᱮᱞ ᱥᱟᱱᱟ ᱢᱮᱭᱟ, ᱢᱮᱫ ᱯᱮᱨᱮᱡ ᱠᱟᱛᱮ ᱧᱮᱞ ᱢᱮ᱾ ᱟᱢ ᱛᱤᱱᱟᱹᱜ ᱧᱮᱧᱮᱞ ᱥᱟᱱᱟᱭᱮᱫ ᱠᱟᱱᱟ, ᱢᱟ ᱱᱩᱠᱩ ᱧᱮᱞ ᱠᱚᱢ᱾ ᱦᱮᱸ᱾ ᱢᱮᱫ ᱵᱤᱫ ᱠᱟᱛᱮ ᱧᱮᱞ ᱠᱚᱢ, ᱵᱮᱸᱡᱟ ᱤᱴᱠᱤ ᱢᱟᱨᱥᱟᱞ ᱯᱟᱨᱥᱟᱞ ᱠᱟᱛᱮ ᱧᱮᱞ ᱠᱚᱢ, ᱢᱮᱱᱠᱷᱟᱱ ᱧᱮᱞ ᱠᱚᱢ, ᱧᱮᱧᱮᱞ ᱜᱮᱥᱮᱢ ᱠᱷᱚᱡᱚᱜ ᱠᱟᱱ ᱛᱟᱦᱮᱱᱟ ᱵᱟᱹᱵᱩ᱾ ᱦᱳᱭ᱾ ᱦᱳᱭ᱾ ᱟᱪᱪᱷᱟ᱾ ᱢᱟ ᱧᱮᱞ ᱠᱚᱢ, ᱡᱟᱦᱟᱸ ᱵᱤᱡᱩ ᱢᱟᱨᱰᱤ ᱵᱟᱭ ᱫᱟᱲᱮᱭᱟᱜ ᱠᱟᱱᱟ, ᱦᱮᱸ ᱪᱮ? ᱦᱮᱸ᱾ ᱡᱟᱦᱟᱸᱭ ᱢᱚᱝᱜᱚᱞ ᱦᱮᱢᱵᱨᱚᱢ ᱵᱟᱭ ᱫᱟᱲᱮ ᱞᱮᱱᱟ ᱱᱚᱣᱟ ᱠᱩᱠᱞᱤ ᱨᱮᱱᱟᱜ ᱛᱮᱞᱟ ᱮᱢ, ᱟᱪᱪᱷᱟ᱾ ᱫᱟᱹᱲ ᱯᱷᱟᱨᱟᱠ ᱮᱱᱟᱭ᱾ ᱟᱪᱪᱷᱟ᱾ ᱦᱮᱸ, ᱱᱚᱰᱮ ᱡᱟᱦᱟᱸᱭᱮ ᱞᱟᱹᱭᱚᱜ ᱠᱟᱱ ᱛᱟᱦᱮᱱᱟ, "ᱤᱧ ᱜᱮ ᱢᱟᱨᱟᱝ ᱵᱩᱨᱩ", ᱦᱮᱸ ᱥᱮ, "ᱤᱧ ᱜᱮ ᱢᱟᱨᱟᱝ ᱵᱩᱨᱩ", ᱯᱩᱴᱩᱞ ᱦᱟᱸᱥᱫᱟ, ᱩᱱᱤ ᱵᱟᱭ ᱮᱢ ᱫᱟᱲᱮ ᱟᱠᱟᱫ ᱛᱟᱦᱮᱸᱫ ᱱᱚᱣᱟ ᱛᱮᱞᱟ᱾ ᱟᱪᱪᱷᱟ, ᱱᱚᱣᱟ ᱛᱮᱞᱟ ᱵᱟᱭ ᱮᱢ ᱫᱟᱲᱮ ᱟᱠᱟᱫ ᱛᱟᱦᱮᱸᱫ᱾ ᱠᱩᱞᱤ ᱠᱤᱧᱟᱹᱧ, ᱟᱢ ᱡᱩᱫᱤᱧ ᱠᱩᱞᱤ ᱢᱮᱭᱟ, ᱢᱟᱨᱟᱝ ᱵᱩᱨᱩᱣᱟᱜ ᱧᱩᱛᱩᱢ ᱛᱟᱦᱞᱮ ᱪᱮᱫ ᱠᱟᱱᱟ? ᱦᱟᱯᱮ, ᱦᱟᱯᱮ ᱫᱟᱫᱟ, ᱦᱟᱯᱮ᱾ ᱚᱱᱟ ᱥᱮᱱᱴᱮᱱᱥ ᱜᱚᱱᱰᱚᱜᱳᱞᱚᱜ ᱠᱟᱱᱟ, ᱛᱟᱞᱟᱞᱮ ᱟᱨᱚᱢ ᱨᱚᱲ ᱛᱟᱞᱟᱝᱟ, ᱤᱧ ᱮᱢᱟᱢ ᱠᱟᱹᱱᱟᱹᱧ᱾ ᱦᱳᱭ᱾ ᱟᱫᱚ ᱟᱨᱦᱚᱸ ᱧᱩᱛᱩᱢ ᱠᱚᱢ ᱦᱤᱲᱤᱧ ᱦᱚᱪᱚ ᱠᱤᱫᱤᱧᱟ ᱛᱚ, ᱧᱮᱞ ᱠᱮᱫᱟᱢ ᱛᱚ? ᱢᱟ, ᱞᱟᱹᱭ ᱛᱟᱞᱟᱝ ᱢᱮ᱾ ᱟᱫᱚ ᱡᱟᱠ ᱜᱮ, ᱱᱚᱰᱮ ᱜᱮ ᱠᱮᱪᱮᱫ ᱠᱟᱛᱮ ᱱᱚᱣᱟᱧ ᱞᱟᱹᱭᱟ, ᱱᱚᱣᱟ ᱛᱮᱞᱟ ᱢᱚᱫᱚᱱ ᱦᱮᱢᱵᱨᱚᱢ ᱫᱟ ᱡᱮ ᱦᱤᱞᱳᱜ ᱮᱢᱟ ᱪᱮ, ᱛᱚ ᱵᱟᱢ ᱯᱟᱹᱛᱭᱟᱹᱜᱼᱟ ᱢᱚᱫᱚᱱ ᱫᱟ, ᱡᱟᱦᱟᱸ ᱛᱤᱱᱟᱹᱜ ᱠᱮᱢᱮᱨᱟ ᱨᱮᱱᱟᱜ ᱯᱷᱮᱪᱮᱠ, ᱯᱷᱮᱪᱮᱠ, ᱯᱷᱮᱪᱮᱠ ᱞᱟᱭᱤᱴ ᱢᱮᱱᱟᱜᱼᱟ ᱵᱟᱝ, ᱟᱢᱟᱜ ᱢᱮᱫ ᱜᱮ ᱟᱸᱫᱷᱟ ᱩᱛᱟᱹᱨᱚᱜᱼᱟ᱾ ᱟᱨ ᱚᱱᱟ ᱟᱸᱫᱷᱟ ᱢᱮᱫ ᱛᱮ ᱟᱢᱟᱜ ᱪᱤᱛᱟᱹᱨ ᱫᱤᱥᱚᱢ ᱡᱟᱠᱟᱛ ᱨᱮ, ᱤᱭᱩᱴᱩᱵᱽ ᱪᱮᱱᱮᱞ, ᱯᱮᱯᱟᱨ ᱨᱮ, ᱴᱤᱵᱷᱤ ᱨᱮ, ᱦᱮᱸᱥᱮ, ᱴᱮᱞᱤᱵᱷᱤᱡᱚᱱ ᱨᱮ, ᱡᱚᱛᱚ ᱨᱮᱜᱮ ᱪᱷᱟᱯᱟᱜᱼᱟ᱾ ᱪᱷᱟᱯᱟ ᱥᱟᱹᱲᱤ ᱞᱮᱠᱟ ᱪᱷᱟᱯ ᱪᱷᱟᱯᱟᱜᱼᱟ᱾ ᱢᱮᱫ ᱡᱩᱫᱤ ᱵᱟᱹᱧ ᱠᱟᱬᱟᱜᱚᱜ ᱠᱟᱜ ᱛᱟᱠᱚᱣᱟ᱾ ᱦᱳᱭ᱾ ᱢᱤᱫ ᱢᱟᱱᱛᱟ ᱛᱮ ᱫᱩᱨᱯᱚᱛᱤᱭᱟᱜ ᱵᱚᱥᱛᱨᱚ ᱦᱚᱨᱚᱱ ᱵᱟᱹᱧ ᱧᱟᱢ ᱟᱠᱟᱫᱼᱟ᱾ ᱮᱠᱵᱟᱨᱮ᱾ ᱯᱷᱩᱴᱮᱡᱽ ᱤᱧᱟᱭ ᱠᱮᱢᱨᱟ ᱛᱮ, ᱦᱮᱸ ᱥᱮ? ᱢᱮᱱᱫᱟᱹᱧ ᱚᱴᱮᱡᱚᱜ ᱠᱟᱱ ᱛᱟᱭᱟ, ᱥᱟᱛᱮᱧ ᱠᱟᱬᱟᱜᱚᱜ ᱠᱟᱭᱟ᱾ ᱮᱠᱵᱟᱨ ᱯᱷᱚᱴᱟᱥ ᱠᱚᱨᱮ ᱡᱮᱱᱚ ᱚᱴᱮᱡᱚᱜ ᱛᱟᱭ ᱚᱱᱟ ᱤᱭᱟᱹ, ᱚᱱᱟ ᱠᱮᱢᱮᱨᱟ ᱨᱮᱱᱟᱜ ᱡᱟᱦᱟᱸ ᱞᱮᱱᱥ ᱵᱟᱝ ᱛᱟᱦᱮᱱᱟ ᱫᱟᱫᱟ? ᱚᱱᱟ ᱦᱚᱸ ᱟᱢᱮᱢ ᱢᱮᱱᱟᱫᱤᱧᱟ, ᱟᱢ ᱤᱧ ᱠᱷᱚᱱᱮᱢ ᱦᱚᱯᱚᱱ ᱜᱮᱭᱟ, ᱟᱞᱚᱢ ᱵᱷᱟᱥᱚᱱᱟ ᱤᱧ ᱥᱟᱢᱟᱝ ᱨᱮ᱾ ᱦᱳᱭ᱾ ᱫᱮᱠᱷᱟᱣ ᱟᱢ ᱠᱷᱟᱱ ᱜᱮ ᱦᱩᱭᱮᱱ ᱛᱤᱧᱟ᱾ ᱦᱳᱭ᱾ ᱯᱷᱚᱴᱚᱨ ᱯᱷᱚᱴᱚᱨ ᱟᱞᱚᱢ ᱨᱚᱲᱚᱜᱼᱟ᱾ ᱦᱳᱭ᱾ ᱦᱚᱲ ᱢᱩᱱᱤ ᱟᱞᱚᱢ ᱫᱮᱠᱷᱟᱣᱤᱧᱟ, ᱦᱮᱸ ᱥᱮ? ᱦᱳᱭ᱾ ᱟᱢ ᱴᱷᱮᱱ ᱜᱮ ᱯᱨᱚᱢᱟᱱ ᱤᱧ ᱫᱮᱠᱷᱟᱣᱟ᱾ ᱵᱟᱥ, ᱵᱟᱥ᱾ ᱟᱢ ᱛᱤᱱ ᱢᱟᱨᱟᱝ ᱥᱟᱫᱷᱚᱠ ᱟᱠᱟᱱᱟᱢ᱾ ᱦᱳᱭ᱾ ᱟᱨ ᱟᱹᱞᱤᱧ ᱛᱤᱱ ᱢᱟᱨᱟᱝ ᱥᱟᱫᱷᱚᱠ ᱟᱠᱟᱱᱟᱞᱤᱧ᱾ ᱦᱳᱭ᱾ ᱦᱚᱸ, ᱟᱢ ᱢᱟᱢ ᱟᱲᱟᱜ ᱟᱠᱟᱫ ᱛᱟᱢᱟ ᱜᱚᱴᱟ ᱥᱟᱨᱟ ᱯᱨᱤᱛᱷᱤᱵᱤᱨ᱾ ᱟᱹᱞᱤᱧ ᱫᱚ ᱟᱹᱣᱨᱤ ᱟᱲᱟᱜ ᱛᱟᱹᱞᱤᱧᱟ᱾ ᱫᱟᱫᱟ, ᱫᱟᱫᱟ, ᱵᱷᱩᱞ ᱦᱩᱭᱱᱟ᱾ ᱯᱨᱤᱛᱷᱤᱵᱤ ᱫᱚ ᱵᱟᱭ ᱟᱫᱟ ᱟᱠᱟᱫᱼᱟ ᱦᱟᱸᱜ, ᱠᱷᱟᱹᱞᱤ ᱟᱵᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱵᱟᱥ ᱱᱤᱱᱟᱹᱜ ᱜᱮ᱾ ᱪᱮᱫᱟᱜ ᱡᱷᱟᱲᱠᱷᱚᱸᱰ ᱨᱮᱱᱟᱜ ᱧᱩᱛᱩᱢ, ᱡᱷᱟᱲᱠᱷᱚᱸᱰ ᱚᱱᱛᱮ ᱫᱚ ᱵᱟᱭ ᱛᱤᱭᱟᱹᱜ ᱟᱠᱟᱫᱼᱟ, ᱚᱱᱛᱮ ᱨᱮ ᱱᱮᱴᱣᱟᱨᱠ ᱵᱟᱹᱱᱩᱜᱼᱟ᱾ ᱪᱮᱫᱟᱜ ᱱᱮᱴᱣᱟᱨᱠ? ᱱᱚᱣᱟ ᱫᱚ ᱵᱟᱹᱱᱩᱜᱼᱟ, ᱵᱟᱭ ᱛᱤᱭᱟᱹᱜᱮᱜᱼᱟ᱾ ᱧᱮᱞ ᱥᱟᱱᱟᱭᱮ ᱠᱟᱱᱟ, ᱫᱮᱠᱷᱟᱣᱟᱭ ᱢᱮ᱾ ᱟᱡ ᱦᱳᱭ᱾ ᱮᱴᱟᱜ ᱦᱚᱲ ᱴᱷᱮᱱ ᱵᱟᱹᱞᱤᱧ ᱠᱚᱨᱟᱣᱟ᱾ ᱟᱡ ᱪᱮᱛᱟᱱ ᱩᱱᱤ ᱡᱮ ᱟᱵᱚᱨᱮᱱ ᱧᱮᱞ ᱟᱡ ᱮᱴᱟᱜ ᱦᱚᱲ ᱴᱷᱮᱱ ᱵᱟᱹᱞᱤᱧ ᱡᱚᱯᱲᱟᱜ ᱠᱟᱱᱟ᱾ ᱦᱚᱸ, ᱞᱟᱹᱭ ᱛᱟᱞᱟᱝ ᱢᱮ᱾ ᱦᱳᱭ ᱫᱟᱫᱟ, ᱟᱫᱚ ᱚᱱᱟᱜᱤᱧ ᱢᱮᱱᱫᱟ, ᱟᱵᱚ ᱫᱚ ᱢᱟ ᱮᱴᱟᱜ ᱵᱟᱵᱚ ᱛᱟᱯᱟᱢ ᱠᱟᱱᱟ, ᱵᱟᱥ ᱱᱤᱱᱟᱹᱜ ᱜᱮ ᱠᱟᱛᱷᱟ ᱠᱟᱱᱟ, ᱦᱮᱸ ᱪᱮ? ᱵᱟᱝ᱾ ᱱᱤᱱᱟᱹᱜ ᱠᱟᱛᱷᱟ ᱨᱮᱜᱮ ᱟᱵᱚ ᱵᱟᱠᱚ ᱚᱱᱛᱚᱨ ᱨᱮᱱ ᱵᱚᱸᱜᱟ ᱵᱩᱨᱩ ᱠᱚ ᱛᱟᱯᱟᱢᱚᱜᱼᱟ, ᱦᱮᱸ ᱥᱮ? ᱦᱳᱭ᱾ ᱚᱱᱛᱚᱨ ᱨᱮᱱ ᱵᱚᱸᱜᱟ ᱵᱩᱨᱩ ᱠᱚ ᱛᱟᱯᱟᱢᱚᱜᱼᱟ, ᱟᱵᱚ ᱫᱚ ᱵᱟᱵᱚ ᱛᱟᱯᱟᱢᱚᱜᱼᱟ᱾ ᱦᱳᱭ᱾ ᱟᱢ ᱛᱤᱱ ᱢᱟᱨᱟᱝ ᱵᱤᱨ ᱟᱨ ᱤᱧ ᱛᱤᱱ ᱢᱟᱨᱟᱝ ᱵᱤᱨ, ᱦᱮᱸ ᱥᱮ? ᱵᱟᱝ, ᱚᱱᱟᱜᱮ, ᱵᱟᱝ, ᱮ ᱢᱚᱫᱚᱱ ᱫᱟ, ᱟᱞᱚᱢ ᱨᱟᱹᱜᱤᱜ ᱛᱟᱞᱟᱝ᱾ ᱤᱧᱟᱹᱜ ᱢᱮᱱ ᱫᱚ ᱢᱟᱥᱴᱟᱨ ᱫᱚ ᱱᱚᱣᱟ ᱛᱟᱦᱮᱸ ᱞᱮᱱᱟ, ᱢᱮᱱ ᱨᱮᱱᱟᱜ ᱤᱧᱟᱹᱜ ᱡᱟᱦᱟᱸ ᱛᱮᱛᱮᱫ ᱛᱟᱦᱮᱸ ᱞᱮᱱᱟ ᱢᱮᱱ ᱨᱮᱱᱟᱜ, ᱚᱱᱟ ᱫᱚ ᱦᱩᱭᱩᱜ ᱠᱟᱱᱟ ᱵᱟᱠᱚ ᱩᱫᱩᱜ ᱫᱟᱲᱮ ᱟᱠᱟᱫ᱾ ᱛᱚ ᱟᱵᱚ ᱡᱚᱠᱷᱚᱱ ᱜᱮᱵᱚ ᱩᱫᱩᱜ ᱠᱚᱣᱟ ᱵᱟᱝ ᱫᱟᱫᱟ, ᱱᱚᱣᱟ ᱫᱚ ᱫᱤᱥᱚᱢ ᱦᱚᱲ ᱠᱚ ᱧᱮᱞ ᱞᱮᱠᱷᱟᱱ ᱩᱱᱠᱩ ᱦᱚᱸᱠᱚ ᱟᱥᱚᱜ ᱠᱟᱱᱟ ᱞᱮ ᱧᱮᱞ ᱠᱚᱣᱟ᱾ ᱛᱟᱦᱞᱮ ᱛᱮᱦᱮᱧ ᱮᱱᱠᱷᱟᱱ ᱛᱤᱱᱟᱹᱜ ᱢᱟᱨᱟᱝ ᱠᱟᱛᱷᱟ, ᱮᱱᱠᱷᱟᱱ ᱛᱤᱱᱟᱹᱜ ᱥᱟᱨᱦᱟᱣ ᱦᱤᱡᱩᱜᱼᱟ, ᱛᱤᱱᱟᱹᱜ ᱠᱚ ᱥᱟᱨᱦᱟᱣ ᱢᱮᱭᱟ ᱞᱟᱹᱭ ᱢᱮᱥᱮ? ᱥᱟᱨᱦᱟᱣᱤᱧᱟ ᱥᱮ ᱵᱟᱠᱚ ᱥᱟᱨᱦᱟᱣᱤᱧᱟ, ᱚᱱᱟ ᱫᱚ ᱪᱚᱴ ᱪᱟᱸᱫᱚ ᱜᱮ ᱵᱟᱰᱟᱭᱟ᱾ ᱟᱢ ᱠᱤᱢ ᱵᱟᱰᱟᱭᱟ? ᱚᱠᱚᱭ ᱢᱮᱱ? ᱵᱟᱝ ᱫᱟᱫᱟ, ᱥᱟᱨᱦᱟᱣ ᱢᱮᱭᱟ ᱠᱚ᱾ ᱦᱮᱸ? ᱤᱧ ᱡᱮ ᱫᱟᱨᱮ ᱵᱩᱴᱟᱹ ᱥᱟᱥᱚᱱ ᱤᱧ ᱜᱤᱛᱤᱡ ᱠᱚᱜ ᱠᱟᱱᱟ, ᱦᱮᱸ ᱥᱮ? ᱤᱧ ᱡᱚᱢᱮᱜ ᱟᱹᱧ ᱥᱮ ᱵᱟᱹᱧ ᱡᱚᱢᱮᱜᱼᱟ, ᱧᱩᱭᱮᱜ ᱟᱹᱧ ᱥᱮ ᱵᱟᱹᱧ ᱧᱩᱭᱮᱜᱼᱟ, ᱦᱮᱸ ᱥᱮ? ᱚᱱᱟ ᱠᱤ ᱟᱢ ᱤᱧᱟᱹᱜ ᱚᱱᱛᱚᱨ ᱨᱮᱱᱟᱜ ᱠᱟᱹᱦᱱᱤᱢ ᱵᱟᱰᱟᱭ ᱛᱤᱧᱟ? ᱵᱟᱝ ᱫᱟᱫᱟ, ᱤᱧ ᱫᱚ ᱚᱱᱛᱚᱨᱡᱟᱢᱤ ᱥᱮ ᱪᱤᱞᱤ ᱠᱚ ᱵᱚᱭᱦᱟ ᱠᱚᱣᱟᱜ ᱠᱟᱛᱷᱟ, ᱮᱸᱜᱟᱛᱟᱜ ᱠᱟᱛᱷᱟᱧ ᱢᱮᱱᱟᱜ ᱢᱮᱭᱟ ᱥᱮ? ᱦᱳᱭ, ᱦᱳᱭ, ᱦᱳᱭ᱾ ᱞᱟᱹᱭ ᱟᱠᱟᱫᱟᱹᱧ ᱥᱮ ᱵᱟᱝ? ᱫᱟᱫᱟ, ᱤᱧ ᱢᱟ ᱚᱱᱮ ᱚᱱᱛᱚᱨᱡᱟᱢᱤ ᱥᱮ ᱜᱟᱡᱟᱣ ᱠᱟᱛᱮ ᱪᱮᱫᱟᱜ ᱤᱧ ᱢᱮᱱᱮᱜᱼᱟ? ᱦᱳᱭ, ᱦᱳᱭ᱾ ᱛᱤᱞᱠᱟᱹ ᱢᱟᱹᱡᱷᱤ ᱞᱮᱠᱟ ᱪᱮᱫᱟᱜ ᱜᱟᱡᱟᱣ ᱠᱟᱛᱮᱧ ᱢᱮᱱᱮᱜᱼᱟ? ᱮᱠᱵᱟᱨᱮ᱾ ᱮᱸᱜᱟᱛᱟᱜ ᱠᱟᱛᱷᱟ ᱦᱚᱸ ᱪᱮᱫᱟᱜ ᱤᱧ ᱞᱟᱹᱭ ᱠᱮᱜᱼᱟ? ᱮᱠᱵᱟᱨᱮ᱾ ᱦᱮᱸ? ᱢᱚᱫᱚᱱ ᱫᱚ ᱯᱟᱜᱽᱞᱟ ᱫᱚ ᱵᱟᱝ ᱠᱟᱱᱟᱭ ᱡᱮ ᱮᱲᱮ ᱠᱟᱛᱷᱟᱭ ᱞᱟᱹᱭᱟᱭ᱾ ᱛᱮᱦᱮᱧ ᱱᱚᱣᱟ ᱮᱞᱟᱠᱟ ᱨᱮ, ᱟᱞᱮ ᱡᱷᱟᱲᱜᱨᱟᱢ ᱱᱚᱣᱟ ᱮᱞᱟᱠᱟ ᱨᱮ, ᱤᱧᱟᱹᱜ ᱮᱞᱟᱠᱟ ᱪᱚᱞᱚ ᱥᱮ ᱢᱤᱫᱴᱟᱝ ᱠᱟᱹᱯᱤ ᱢᱮᱱᱟᱜ ᱛᱤᱧᱟᱹ ᱞᱮᱠᱟ, ᱚᱱᱟ ᱠᱟᱹᱯᱤ ᱛᱮᱜᱮ ᱡᱚᱛᱚᱧ ᱢᱟᱜ ᱛᱚᱯᱟᱜ ᱯᱮᱭᱟ᱾ ᱤᱧ ᱧᱮᱞ ᱟᱠᱟᱫᱤᱧ ᱠᱷᱟᱱ ᱫᱟᱹᱱᱟ ᱦᱚᱲ ᱠᱚ ᱟᱫᱟ᱾ ᱩᱱᱤ ᱠᱚᱲᱟ ᱠᱟᱹᱱᱟᱹᱧ᱾ ᱟᱹᱣᱨᱤ ᱤᱭᱩᱴᱩᱵᱽ ᱨᱮ ᱟᱹᱣᱨᱤᱧ ᱟᱲᱟᱜᱚᱜᱼᱟ᱾ ᱯᱩᱨᱟᱹ NH2 ᱵᱟᱹᱜᱤ ᱠᱟᱛᱮ NH3 ᱥᱮᱫ ᱠᱚ ᱫᱟᱹᱲ ᱫᱟᱲᱮᱭᱟᱜᱼᱟ᱾ ᱚᱵᱚᱥᱥᱳᱭ᱾ ᱮᱠᱵᱟᱨᱮ ᱴᱷᱤᱠ ᱮᱢ ᱞᱟᱹᱭᱮᱫᱟ᱾ ᱮᱱᱠᱷᱟᱱ ᱚᱠᱟ NH2 ᱥᱮᱫ ᱞᱮ ᱫᱟᱹᱲ ᱠᱮᱜᱼᱟ, ᱵᱟᱢ ᱵᱟᱲᱟᱭᱟ? ᱵᱟᱠᱚ ᱴᱷᱤᱠᱟᱹᱭᱟ᱾ ᱮᱠᱟᱞ᱾ ᱵᱟᱝ, ᱢᱚᱫᱚᱱ ᱫᱟ᱾ ᱢᱚᱫᱚᱱ ᱫᱟ᱾ ᱵᱟᱝ᱾ ᱢᱚᱫᱚᱱ ᱫᱟ, ᱢᱚᱫᱚᱱ ᱫᱟ᱾ ᱢᱚᱫᱚᱱ ᱫᱟ᱾ ᱵᱟᱝ, ᱤᱥᱥᱚᱨ ᱠᱟᱹᱱᱟᱹᱧ, ᱤᱥᱥᱚᱨ ᱠᱟᱹᱱᱟᱹᱧ, ᱤᱥᱥᱚᱨ ᱠᱟᱹᱱᱟᱹᱧ, ᱡᱤᱥᱩ ᱠᱟᱹᱱᱟᱹᱧ, ᱡᱤᱥᱩ ᱠᱟᱹᱱᱟᱹᱧ, ᱡᱤᱥᱩ ᱠᱟᱹᱱᱟᱹᱧ᱾ ᱠᱚᱭᱚᱜ ᱴᱷᱟᱹᱣᱠᱟᱹᱧ ᱠᱟᱱᱟᱢ, ᱚᱠᱚᱭᱟᱜ ᱠᱟᱛᱷᱟᱧ ᱢᱮᱱᱮᱜᱼᱟ? ᱚᱸᱰᱮ ᱠᱷᱚᱱ ᱜᱮ ᱫᱷᱮᱭᱟᱱ ᱠᱟᱛᱮᱧ ᱢᱮᱱᱮᱜᱼᱟ᱾ ᱵᱟ, ᱢᱤᱫᱴᱮᱡ ᱡᱤᱱᱤᱥ ᱫᱚᱧ ᱵᱩᱡᱷᱟᱹᱣ ᱮᱱᱟ ᱡᱮ ᱡᱷᱟᱲᱜᱨᱟᱢ ᱨᱮ ᱢᱚᱫᱚᱱ ᱫᱟ ᱞᱮᱠᱟᱱ ᱦᱚᱲ ᱫᱚ ᱠᱤᱱᱛᱩ ᱟᱫᱚ ᱵᱟᱹᱱᱩᱜ ᱠᱚᱣᱟ᱾ ᱡᱟᱦᱟᱸ ᱛᱤᱱᱟᱹᱜ ᱢᱮᱱᱟᱜ, ᱚᱱᱟ ᱡᱟᱦᱟᱸ ᱵᱮᱱᱟᱨ ᱨᱮ ᱚᱞ ᱞᱮᱱᱟ ᱵᱟᱝ, ᱡᱚᱛᱚ ᱢᱚᱱᱤᱥᱤ, ᱛᱟᱯᱚᱨᱮ ᱡᱳᱛᱤᱥᱤ, ᱦᱮᱸ, ᱦᱮᱸ᱾ ᱛᱟᱯᱚᱨᱮ ᱦᱩᱭᱩᱜ ᱠᱟᱱᱟ ᱠᱚ ᱚᱡᱷᱟ, ᱮᱜᱩᱞᱟ ᱥᱚᱵᱟᱭ ᱯᱷᱮᱞ᱾ ᱤᱧᱤᱧ ᱢᱮᱱᱮᱫᱼᱟ, ᱯᱷᱮᱞ ᱫᱚ ᱵᱟᱝ ᱫᱟᱫᱟ, ᱥᱩᱢᱩᱝ ᱯᱷᱮᱞ ᱢᱚᱛᱚᱡ ᱫᱚ ᱵᱟᱝ᱾ ᱯᱩᱨᱟᱹ ᱥᱮᱥ᱾ ᱡᱚᱛᱚ ᱯᱮ ᱥᱮᱥ᱾ ᱯᱩᱨᱟᱹ ᱚᱞ ᱟᱣᱩᱴ᱾ ᱚᱞ ᱟᱣᱩᱴ᱾ ᱚᱞ ᱟᱣᱩᱴ ᱫᱟᱫᱟ, ᱮᱠᱵᱟᱨᱮ᱾ ᱟᱢ ᱦᱚᱸ ᱴᱷᱤᱠ ᱜᱮᱭᱟ᱾ ᱪᱮᱫᱟᱜ ᱛᱮᱦᱮᱧ ᱠᱷᱮᱨᱣᱟᱞ ᱥᱟᱶᱛᱟ ᱪᱮᱫᱟᱜ ᱮᱢ ᱦᱤᱝᱥᱟᱹ ᱠᱷᱟᱹᱞᱤ ᱚᱞ ᱟᱣᱩᱴ ᱫᱚ, ᱮ ᱫᱟᱫᱟ, ᱠᱷᱟᱹᱞᱤ ᱚᱞ ᱟᱣᱩᱴ ᱫᱚ ᱵᱟᱝ᱾ ᱵᱟᱝᱟ, ᱠᱷᱮᱨᱣᱟᱞ ᱥᱟᱶᱛᱟ ᱰᱟᱹᱱ ᱵᱷᱩᱛ ᱵᱟᱹᱱᱩᱜ ᱠᱚᱣᱟ ᱢᱮᱱᱛᱮ, ᱛᱟᱦᱞᱮ ᱪᱮᱫᱟᱜ ᱵᱩᱥᱟᱹᱜ ᱥᱤᱢ ᱡᱟᱦᱮᱨ ᱜᱟᱲ ᱨᱮᱢ ᱤᱫᱤᱭᱮᱭᱟ ᱥᱮ ᱵᱟᱝᱟ? ᱤᱧ ᱫᱚ ᱱᱚᱣᱟᱧ ᱯᱨᱚᱥᱱᱚ ᱢᱮᱭᱟ᱾ ᱢᱚᱫᱚᱱ ᱫᱟ, ᱢᱚᱫᱚᱱ ᱫᱟ᱾ ᱦᱮᱸ? ᱢᱚᱫᱚᱱ ᱫᱟ᱾ ᱦᱮᱸ? ᱢᱚᱫᱚᱱ ᱫᱟ, ᱚᱞ ᱟᱣᱩᱴ ᱫᱚ ᱵᱟᱝ, ᱱᱩᱠᱩ ᱫᱚ ᱵᱳᱞᱰ ᱟᱣᱩᱴ, ᱨᱟᱱ ᱟᱣᱩᱴ ᱫᱚ ᱵᱟᱝ, ᱵᱳᱞᱰ ᱟᱣᱩᱴ᱾ ᱦᱮᱸ᱾ ᱯᱚᱴᱟᱯᱚᱴ, ᱚᱱᱟ ᱡᱟᱦᱟᱸ ᱯᱮᱭᱟ ᱩᱭᱠᱮᱴ ᱵᱟᱭ ᱛᱟᱦᱮᱱᱟ, ᱛᱟᱞᱟ ᱨᱮᱱᱟᱜ ᱩᱭᱠᱮᱴ ᱯᱷᱟᱴᱟᱥ ᱚᱴᱟᱝ᱾ ᱛᱮᱦᱮᱧ ᱡᱮ ᱮᱸᱜᱟᱛᱟᱜ ᱠᱟᱛᱷᱟ ᱥᱚᱵ ᱥᱚᱢᱚᱭᱤᱧ ᱵᱷᱟᱭᱨᱟᱞ ᱟᱹᱵᱤᱱ ᱠᱟᱱᱟ, ᱦᱮᱸ ᱥᱮ? ᱮᱸᱜᱟᱛᱟᱜ ᱚᱯᱚᱢᱟᱱ ᱵᱟᱭ ᱚᱯᱚᱢᱟᱱᱚᱜ ᱠᱟᱱᱟ? ᱮᱠᱵᱟᱨᱮ ᱚᱯᱚᱢᱟᱱᱚᱜ ᱠᱟᱱᱟ᱾ ᱦᱮᱸ, ᱚᱸᱰᱮ ᱟᱲᱟᱜ ᱠᱤᱫᱤᱧ ᱢᱮᱱ, ᱮᱸᱜᱟᱛ ᱪᱮᱫ ᱞᱮᱠᱟ ᱟᱴᱟᱜᱚᱜ ᱠᱟᱱᱟ, ᱩᱱᱤ ᱮᱸᱜᱟᱛᱟᱜ ᱡᱟᱦᱟᱸ ᱠᱟᱛᱷᱟ ᱚᱯᱚᱢᱟᱱᱚᱜ ᱠᱟᱱᱟ ᱵᱟᱝ ᱫᱟᱫᱟ, ᱚᱱᱟ ᱟᱢ ᱥᱟᱹᱨᱤ ᱥᱟᱹᱨᱤᱧ ᱢᱮᱱᱫᱟ, ᱵᱚᱫᱞᱟ ᱦᱟᱛᱟᱣ ᱛᱟᱵᱚᱱ ᱢᱮ᱾ ᱟᱞᱚᱢ ᱟᱲᱟᱜ ᱠᱚᱣᱟ, ᱟᱞᱚᱢ ᱟᱲᱟᱜ ᱠᱚᱣᱟ, ᱡᱟᱦᱟᱸ ᱜᱮ ᱛᱟᱦᱮᱱ᱾ ᱫᱷᱟᱹᱨᱛᱤ ᱯᱩᱨᱤ ᱚᱠᱚᱭ ᱦᱚᱸ ᱵᱟᱹᱧ ᱟᱲᱟᱜ ᱠᱚᱣᱟ᱾ ᱮᱠᱵᱟᱨ ᱚᱱᱟ ᱟᱭᱳᱣᱟᱜ ᱡᱟᱦᱟᱸ ᱢᱮᱫ ᱫᱟᱜ ᱡᱚᱨᱚᱜ ᱠᱟᱱ ᱛᱟᱭᱟ ᱵᱟᱝ ᱫᱟᱫᱟ, ᱚᱱᱟ ᱵᱚᱫᱞᱟ ᱦᱟᱛᱟᱣ ᱠᱟᱛᱮ ᱩᱱᱤᱭᱟᱜ ᱢᱮᱫ ᱫᱟᱜ ᱡᱟᱦᱟᱸ ᱡᱚᱨᱚᱜ ᱠᱟᱱ ᱦᱤᱰᱤᱨ ᱦᱤᱰᱤᱨ ᱢᱮᱫ ᱫᱟᱜ, ᱚᱱᱟ ᱢᱮᱫ ᱫᱟᱜ ᱡᱚᱫ ᱠᱟᱛᱮ ᱩᱱᱤ ᱢᱚᱪᱟᱨᱮ ᱞᱟᱸᱫᱟ ᱟᱹᱜᱩᱭ ᱛᱟᱭ᱾ ᱛᱮᱦᱮᱧ ᱵᱚᱭᱦᱟ ᱠᱚᱠᱚ ᱛᱤᱱ ᱢᱟᱨᱟᱝ ᱠᱚ ᱠᱩᱴᱟᱹᱢ ᱞᱤᱫᱤᱧ ᱛᱟᱦᱮᱸᱫ, ᱥᱚᱯᱚᱱ ᱫᱟ ᱢᱮᱱᱟᱭᱟ, ᱦᱚᱸᱜᱼᱚᱭ ᱛᱤᱱ ᱢᱟᱨᱟᱝ ᱦᱚᱸᱜᱼᱚ ᱱᱚᱰᱮ ᱵᱚᱦᱚᱜ ᱨᱮᱠᱚ ᱠᱩᱴᱟᱹᱢ ᱞᱤᱫᱤᱧᱟ, ᱦᱚᱸᱜᱼᱚᱭ ᱛᱷᱚᱛᱱᱟ ᱨᱮ ᱴᱟᱸᱜᱟ ᱛᱮ ᱵᱚᱭᱦᱟ ᱠᱚ᱾ ᱥᱚᱯᱚᱱ ᱫᱟ ᱛᱚ ᱥᱟᱹᱨᱤ ᱠᱟᱛᱷᱟᱭ ᱢᱮᱱᱟ, ᱢᱟ ᱥᱚᱯᱚᱱ ᱫᱟ ᱜᱮ ᱮᱢᱟ ᱫᱮᱭᱟ᱾ ᱵᱟᱝ, ᱵᱟᱝ, ᱨᱚᱵᱤᱱ ᱵᱟᱹᱵᱩ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱦᱮᱸ, ᱦᱮᱸ, ᱫᱟᱫᱟ, ᱦᱮᱸ᱾ ᱡᱟᱦᱟᱸᱭ ᱵᱟᱵᱟᱭ ᱞᱟᱹᱭ ᱫᱟᱭ ᱥᱮ ᱦᱟᱸᱜ, ᱢᱚᱫᱚᱱ ᱫᱟᱭ ᱞᱟᱹᱭ ᱮᱠᱵᱟᱨᱮ, ᱛᱟᱵᱚᱱ ᱮᱠᱵᱟᱨᱮ᱾ ᱦᱮᱸ, ᱤᱧ ᱫᱚ ᱦᱟᱸᱜ ᱵᱷᱟᱹᱭ ᱠᱟᱱ ᱛᱤᱧᱟ ᱦᱟᱸᱜ, ᱟᱢ ᱦᱟᱸᱜ ᱫᱟᱫᱟᱭ ᱟᱢ᱾ ᱱᱤᱡᱮᱨ ᱵᱚᱭᱦᱟ ᱠᱟᱱᱟ᱾ ᱵᱚᱭᱮᱥ ᱨᱮᱫᱚ, ᱦᱮᱸ, ᱯᱮᱲᱟ ᱠᱟᱱᱟᱞᱮ ᱦᱟᱸᱜ, ᱤᱧ ᱫᱚ ᱦᱟᱸᱜ ᱟᱨᱠᱤ᱾ ᱟᱹᱞᱤᱧ ᱛᱟᱞᱟ ᱫᱚ ᱦᱟᱸᱜ ᱯᱮᱲᱟ ᱥᱟᱹᱜᱟᱹᱭ ᱦᱮᱱᱟᱜ ᱛᱟᱞᱮᱭᱟ ᱟᱨᱠᱤ᱾ ᱚ, ᱟᱪᱪᱷᱟ, ᱟᱪᱪᱷᱟ᱾ ᱵᱟᱝ ᱫᱟᱫᱟ, ᱴᱷᱤᱠ᱾ ᱯᱮᱲᱟ ᱥᱟᱹᱜᱟᱹᱭ ᱛᱟᱞᱮ ᱦᱟᱸᱜ᱾ ᱮᱭ, ᱥᱚᱯᱚᱱ ᱫᱟ᱾ ᱦᱮᱸ᱾ ᱫᱟᱫᱟ, ᱢᱤᱫ ᱫᱤᱱ ᱯᱮᱲᱟ ᱞᱮᱠᱟ ᱦᱤᱡᱩᱜ ᱵᱮᱱ᱾ ᱡᱟᱦᱟᱸ ᱠᱚ ᱨᱚᱯᱚᱲ ᱮᱱᱟ ᱵᱚ, ᱨᱚᱯᱚᱲ ᱮᱱᱟ ᱵᱚ᱾ ᱪᱟᱞᱟᱜ ᱟᱹᱞᱤᱧ ᱵᱟᱵᱟ, ᱪᱟᱞᱟᱜ ᱟᱹᱞᱤᱧ ᱵᱟᱵᱟ᱾ ᱪᱟᱞᱟᱜ ᱟᱹᱞᱤᱧ, ᱦᱮᱸ, ᱵᱟᱵᱟ ᱟᱢ ᱠᱟᱱᱟᱞᱤᱧ, ᱦᱮᱸ᱾ ᱡᱚᱛᱚ ᱜᱮ ᱵᱟᱵᱟ᱾ ᱪᱟᱞᱟᱜ ᱟᱵᱚᱱ ᱡᱚᱛᱚ ᱜᱮ, ᱴᱤᱠᱟᱹᱨᱟᱢ ᱵᱟᱹᱵᱩ ᱦᱚᱸ ᱛᱟᱦᱮᱱᱟ ᱥᱟᱶᱨᱮ᱾ ᱦᱳᱭ, ᱦᱳᱭ, ᱦᱳᱭ᱾ ᱡᱚᱛᱚ ᱜᱮᱵᱚᱱ ᱪᱮᱫᱟᱜ ᱵᱟᱵᱚᱱ ᱪᱟᱞᱟᱜᱼᱟ? ᱪᱟᱞᱟᱜ ᱟᱵᱚᱱ, ᱧᱟᱯᱟᱢ ᱟᱵᱚᱱ, ᱨᱚᱯᱚᱲ ᱟᱵᱚᱱ᱾ ᱢᱤᱫᱴᱟᱝ ᱠᱟᱛᱷᱟ ᱦᱩᱭᱩᱜ ᱠᱟᱱᱟ, ᱧᱮᱞ ᱢᱮ ᱨᱚᱵᱤᱱ ᱵᱟᱹᱵᱩ, ᱟᱢ ᱫᱚ ᱦᱟᱸᱜ ᱤᱧᱟᱹᱜ ᱢᱮᱱ ᱫᱚ ᱢᱤᱫᱴᱮᱱ ᱠᱟᱛᱷᱟ ᱠᱟᱱ ᱜᱮᱭᱟ᱾ ᱟᱹᱞᱤᱧᱟᱜ ᱠᱟᱹᱦᱱᱤ ᱠᱚᱫᱚ ᱦᱟᱸᱜ ᱵᱟᱢ ᱧᱮᱞ ᱟᱠᱟᱫᱟ ᱥᱮ ᱵᱟᱢ ᱟᱸᱡᱚᱢ ᱟᱠᱟᱫᱟ᱾ ᱥᱚᱯᱚᱱ ᱫᱟ, ᱥᱚᱯᱚᱱ ᱫᱟ, ᱥᱚᱯᱚᱱ ᱫᱟ᱾ ᱠᱤᱱᱛᱩ ᱤᱧ ᱫᱚ ᱠᱤᱱᱛᱩ ᱥᱟᱹᱨᱩ ᱥᱟᱠᱟᱢ ᱠᱷᱚᱱᱟᱜ ᱦᱚᱸ ᱵᱟᱹᱲᱛᱤᱧ ᱞᱟᱲᱟᱜᱼᱟ᱾ ᱦᱮᱸ, ᱮᱠᱵᱟᱨᱮ ᱥᱟᱹᱨᱤ ᱩᱛᱟᱹᱨ ᱱᱩᱭ ᱥᱟᱞᱟᱜ ᱡᱚᱠᱷᱚᱱᱤᱧ ᱪᱟᱞᱟᱜᱼᱟ ᱥᱮ ᱵᱟᱝᱟ, ᱥᱟᱹᱨᱩ ᱥᱟᱠᱟᱢ ᱞᱮᱠᱟ ᱮᱠᱵᱟᱨᱮ ᱤᱧ ᱴᱚᱞᱚᱢᱚᱞᱚᱧ ᱦᱤᱞᱟᱹᱜ ᱛᱟᱞᱟᱝᱟ, ᱵᱟᱲᱟᱭᱟᱢ? ᱵᱷᱟᱹᱭ, ᱭᱟ ᱪᱮᱫ ᱮᱢ ᱞᱟᱹᱭᱟ? ᱦᱮᱸ, ᱩᱱᱤ ᱫᱚ ᱚᱠᱚᱭ ᱠᱟᱱ ᱪᱚᱭ, ᱟᱢ ᱢᱤᱫ ᱫᱷᱟᱣ ᱦᱤᱡᱩᱜ ᱢᱮ᱾ ᱢᱟᱹᱱ ᱡᱩᱫᱤ ᱵᱟᱹᱧ ᱮᱢᱟᱢᱟ, ᱢᱟᱹᱱ ᱥᱟᱞᱟᱜ ᱵᱟᱹᱧ ᱨᱚᱲᱟᱢᱟ, ᱢᱟᱹᱱ ᱥᱟᱞᱟᱜ ᱵᱟᱹᱧ ᱟᱯᱱᱟᱨ ᱢᱮᱭᱟ, ᱩᱱᱨᱮᱢ ᱢᱤᱛᱟᱹᱧᱟ ᱨᱚᱵᱤᱱ ᱵᱟᱹᱵᱩ ᱦᱚᱦᱚ ᱠᱟᱛᱮ ᱱᱚᱜᱼᱚᱭ ᱢᱟᱹᱱ ᱟᱫᱚ ᱦᱟᱸᱜ ᱟᱹᱞᱤᱧ ᱫᱚ ᱦᱟᱸᱜ ᱞᱤᱧ ᱨᱮᱸᱜᱮᱡ ᱟᱠᱟᱱᱟ ᱵᱷᱟᱹᱭ, ᱦᱟᱸᱜ ᱧᱮᱞ ᱦᱚᱸ ᱛᱚᱵᱮ ᱪᱟᱞᱟᱜ ᱜᱮᱭᱟᱞᱤᱧ, ᱪᱟᱞᱟᱜ ᱜᱮᱭᱟ᱾ ᱟᱹᱞᱤᱧ ᱦᱚᱲ ᱴᱷᱮᱱ ᱠᱚᱢᱟ ᱚᱱᱠᱟ ᱤᱭᱟᱹ ᱠᱟᱛᱮ ᱢᱟ ᱵᱟᱹᱞᱤᱧ ᱦᱟᱛᱟᱣ ᱟᱠᱟᱫ ᱜᱮᱭᱟ, ᱯᱮᱲᱟ ᱴᱷᱮᱱ ᱠᱚᱞᱤᱧ ᱤᱭᱟᱹ ᱠᱚ ᱨᱮᱦᱚᱸ, ᱚᱠᱚᱭ 10 ᱴᱟᱠᱟ 20 ᱴᱟᱠᱟ ᱱᱚᱝᱠᱟ ᱠᱚ ᱮᱢ ᱦᱚᱴᱚ ᱠᱟᱜ ᱠᱚᱣᱟ, ᱪᱮᱫ ᱤᱧ ᱪᱤᱠᱟᱹᱭᱟ ᱵᱟᱠᱷᱟᱱ ᱫᱚ᱾ ᱛᱟᱣ ᱵᱩᱡᱷᱟᱹᱣ ᱫᱟᱲᱮᱭᱟᱜ ᱠᱟᱹᱱᱟᱹᱧ, ᱵᱩᱡᱷᱟᱹᱣ ᱫᱟᱲᱮᱭᱟᱜ ᱠᱟᱹᱱᱟᱹᱧ, ᱠᱚᱥᱴᱚ ᱠᱟᱛᱮ ᱦᱤᱡᱩᱜ ᱵᱤᱱ᱾ ᱦᱮᱸ, ᱴᱤᱠᱟᱹᱨᱟᱢ ᱫᱟ ᱦᱚᱸᱭ ᱛᱟᱦᱮᱱᱟ ᱥᱟᱶᱨᱮ, ᱮᱴᱠᱮᱴᱚᱬᱮ ᱵᱟᱹᱱᱩᱜᱼᱟ᱾ ᱦᱮᱸ, ᱦᱮᱸ, ᱴᱷᱤᱠ ᱟᱪᱷᱮ, ᱚᱱᱠᱟ ᱠᱷᱟᱱ ᱫᱚ ᱟᱹᱞᱤᱧ ᱛᱤᱥ ᱠᱚᱛᱮ ᱵᱚᱱ, ᱴᱤᱠᱟᱹᱨᱟᱢ ᱢᱟ ᱟᱫᱚ ᱚᱱᱟ ᱫᱚ ᱟᱵᱮᱱ ᱜᱮ ᱦᱟᱸᱜ ᱜᱚᱴᱟᱭ ᱵᱮᱱ ᱟᱨ ᱴᱤᱠᱟᱹᱨᱟᱢ ᱫᱟ ᱵᱟᱲᱟᱭ ᱦᱚᱪᱚᱭᱮ ᱵᱮᱱ, ᱦᱮᱸ ᱥᱮ? ᱟᱨ ᱴᱤᱠᱟᱹᱨᱟᱢ ᱵᱟᱹᱵᱩ ᱫᱚ ᱢᱤᱫᱴᱟᱝ ᱠᱟᱛᱷᱟ ᱦᱩᱭᱩᱜ ᱠᱟᱱᱟ, ᱴᱤᱠᱟᱹᱨᱟᱢ ᱵᱟᱹᱵᱩ ᱢᱟᱡᱷᱮ ᱢᱟᱡᱷᱮ ᱯᱷᱳᱱ ᱟᱭ ᱨᱮᱦᱚᱸ ᱵᱟᱭ ᱨᱤᱥᱤᱵᱷ᱾ ᱟᱥᱚᱞ ᱵᱮᱥᱛᱚ ᱦᱚᱲ ᱥᱮ᱾ ᱠᱷᱟᱨᱟᱯ ᱫᱚ ᱦᱩᱭᱩᱜ ᱠᱟᱱᱟ, ᱢᱟᱹᱱᱢᱤ ᱡᱚᱠᱷᱚᱱᱮ ᱯᱷᱳᱱ ᱟᱢ ᱠᱟᱱᱟ, ᱤᱧ ᱯᱷᱳᱱᱟᱹᱧ ᱵᱮᱱ, ᱤᱧ ᱯᱷᱳᱱᱟᱹᱧ ᱵᱮᱱ, ᱤᱧ ᱯᱷᱳᱱᱟᱹᱧ ᱵᱮᱱ, ᱤᱧ ᱡᱟᱦᱟᱸ ᱛᱤᱱ ᱨᱮᱜᱮ ᱵᱮᱱ ᱯᱷᱳᱱᱟᱹᱧᱟ ᱩᱱ ᱨᱮᱜᱮᱧ ᱥᱟᱵᱟ, ᱴᱷᱤᱠ ᱜᱮᱭᱟ? ᱤᱧ ᱯᱷᱳᱱᱟᱹᱧ ᱵᱮᱱ᱾ ᱴᱤᱠᱟᱹᱨᱟᱢ ᱫᱟ ᱫᱚ ᱵᱮᱥᱛᱚ ᱨᱮ ᱛᱟᱦᱮᱱᱟ ᱛᱚ, ᱵᱮᱥᱛᱚ ᱦᱚᱲ ᱠᱟᱱᱟᱭ᱾ ᱵᱟᱹᱵᱩ ᱞᱟᱹᱭᱟᱭ ᱢᱮ, ᱜᱟᱯᱟ ᱢᱤᱫᱴᱟᱝ ᱵᱷᱟᱭᱨᱟᱞ ᱜᱚᱫ ᱠᱟᱜ ᱢᱮ ᱥᱮ ᱢᱤᱫᱴᱟᱝ ᱡᱤᱱᱤᱥᱴᱟ᱾ ᱤᱧ ᱞᱟᱹᱭᱟᱭ ᱠᱟᱱᱟ, ᱤᱧ ᱞᱟᱹᱭᱟᱭ ᱠᱟᱱᱟ᱾ ᱮ, ᱴᱤᱠᱟᱹᱨᱟᱢ ᱫᱟ᱾ ᱦᱳᱭ᱾ ᱦᱮᱸ, ᱟᱸᱡᱚᱢ ᱫᱟᱹᱧ᱾ ᱢᱮᱱᱫᱟᱹᱧ ᱫᱟᱫᱟ, ᱜᱟᱯᱟ ᱢᱤᱫᱴᱮᱡ ᱠᱟᱹᱴᱤᱡ ᱩᱱᱤ ᱦᱟᱸᱜ ᱡᱳᱜᱟᱡᱳᱜᱽ ᱠᱟᱛᱮ ᱠᱟᱹᱴᱤᱡ ᱜᱟᱯᱟ ᱪᱮᱫ ᱞᱟᱹᱭ ᱥᱟᱱᱟᱭᱮ ᱠᱟᱱᱟ, ᱠᱟᱹᱴᱤᱡ ᱚᱱᱟ ᱠᱟᱹᱴᱤᱡ ᱵᱷᱟᱭᱨᱟᱞ ᱜᱚᱫ ᱠᱟᱜ ᱢᱮ᱾ ᱮᱞᱟᱠᱟ ᱨᱮᱱᱟᱜ ᱢᱤᱫᱴᱟᱝ ᱠᱟᱛᱷᱟ, ᱦᱮᱸ ᱥᱮ? ᱦᱮᱸ ᱛᱚ, ᱴᱷᱤᱠ᱾ ᱫᱷᱚᱨᱚᱢ ᱜᱩᱨᱩ ᱪᱮᱫ ᱞᱮᱠᱟ ᱡᱟᱸᱜᱟᱧ ᱞᱮᱠᱟ ᱞᱩᱠᱩᱲ ᱟᱠᱟᱫ ᱛᱟᱭᱟ, ᱦᱮᱸ ᱥᱮ? ᱦᱮᱸ᱾ ᱥᱟᱨᱱᱟ ᱜᱩᱨᱩᱣᱟᱜ ᱪᱮᱫ ᱞᱮᱠᱟ ᱤᱡ ᱟᱲᱚ ᱨᱤᱧ ᱡᱚᱵᱮ ᱟᱠᱟᱫᱮᱭᱟ, ᱦᱮᱸ ᱥᱮ? ᱦᱮᱸ᱾ ᱚᱱᱟ ᱠᱟᱹᱴᱤᱡ ᱫᱤᱥᱚᱢ ᱦᱚᱲ ᱥᱟᱢᱟᱝ ᱨᱮ, ᱦᱮᱸ ᱥᱮ? ᱦᱮᱸ, ᱦᱮᱸ, ᱦᱮᱸ᱾ ᱠᱟᱜ ᱛᱤᱧ ᱛᱟᱞᱟᱝ ᱢᱮ, ᱦᱮᱸ ᱥᱮ? ᱦᱮᱸ ᱛᱚ, ᱴᱷᱤᱠ ᱜᱮᱭᱟ᱾ ᱛᱟᱦᱞᱮ ᱜᱩᱨᱩ ᱜᱮ ᱵᱟᱝ ᱠᱟᱹᱱᱟᱹᱧ, ᱦᱮᱸ ᱥᱮ? ᱟᱪᱪᱷᱟ, ᱴᱷᱤᱠ ᱜᱮᱭᱟ᱾ ᱦᱳᱭ, ᱚᱱᱟ ᱠᱟᱹᱴᱤᱡ ᱩᱪᱷᱟᱹᱱ ᱠᱟᱜ ᱛᱟᱞᱟᱝ ᱢᱮ, ᱦᱮᱸ? ᱢᱟᱱᱮ ᱟᱢ ᱫᱚ ᱥᱟᱹᱨᱤ ᱫᱷᱚᱨᱚᱢ ᱫᱤᱥᱚᱢ ᱜᱩᱨᱩ? ᱵᱮᱥ᱾ ᱟᱪᱪᱷᱟ, ᱟᱪᱪᱷᱟ᱾ ᱩᱱᱠᱩ ᱠᱚ ᱥᱟᱨᱱᱟ ᱜᱩᱨᱩᱭᱮᱱᱟ ᱛᱚ, ᱤᱧ ᱵᱚᱛᱚᱨ ᱛᱮ, ᱦᱮᱸ ᱥᱮ, ᱰᱟᱹᱱᱤᱧ ᱩᱰᱩᱝ ᱞᱮᱫ ᱠᱚᱣᱟ ᱛᱚ᱾ ᱦᱮᱸ᱾ 1.5 ᱞᱟᱠᱷ ᱴᱟᱠᱟ ᱠᱚ ᱡᱩᱨᱤᱢᱟᱱᱟ ᱞᱮᱫᱤᱧᱟ, ᱟᱠᱚᱭᱤᱡ ᱥᱟᱨᱱᱟ ᱜᱩᱨᱩ ᱜᱮ ᱛᱤ ᱡᱟᱸᱜᱟᱧ ᱞᱟᱠᱟ ᱞᱩᱠᱩᱲ ᱟᱠᱟᱫ ᱛᱟᱹᱠᱤᱱ ᱫᱚ ᱥᱮᱛᱟ ᱞᱮᱠᱟᱧ ᱡᱚᱢ ᱦᱚᱪᱚᱭᱮ ᱠᱟᱱᱟ᱾ ᱧᱩᱛᱩᱢ ᱛᱟᱭ ᱥᱚᱢᱵᱷᱩ ᱠᱤᱥᱠᱩ, ᱦᱮᱸ ᱥᱮ? ᱦᱮᱸ᱾ ᱚᱸᱰᱮ ᱜᱮ ᱚᱞᱪᱤᱠᱤ ᱛᱤᱧ ᱯᱟᱲᱦᱟᱣ ᱠᱚ ᱛᱟᱦᱮᱸ ᱠᱟᱱᱟ, ᱚᱱᱟ ᱵᱤᱭᱳ ᱨᱮᱜᱮ ᱥᱚᱯᱚᱱ ᱫᱟ ᱛᱟᱹᱞᱤᱧ ᱦᱚᱸ᱾ ᱦᱮᱸ᱾ ᱦᱳᱭ, ᱦᱳᱭ, ᱦᱳᱭ᱾ ᱦᱳᱭ᱾ ᱦᱮᱸ᱾ ᱛᱟᱨᱯᱚᱨᱮ ᱵᱮᱛᱠᱩᱸᱫᱽᱨᱤᱧ ᱯᱟᱲᱦᱟᱣ ᱠᱚ ᱛᱟᱦᱮᱸᱜᱼᱟ, ᱦᱮᱸ ᱥᱮ? ᱚᱸᱰᱮ ᱦᱮᱸ᱾ ᱵᱟᱹᱧ ᱞᱟᱹᱭᱟ, ᱚᱸᱰᱮ ᱪᱮᱫ ᱛᱤᱧ ᱪᱟᱹᱠᱨᱤ ᱛᱟᱦᱮᱸ, ᱚᱱᱟ ᱫᱚ ᱵᱟᱠᱚ ᱵᱟᱲᱟᱭ ᱛᱟᱦᱮᱸᱜᱼᱟ, ᱦᱮᱸ ᱥᱮ? ᱟᱪᱪᱷᱟ, ᱟᱪᱪᱷᱟ᱾ ᱪᱮᱫᱟᱜ ᱯᱮ ᱯᱮᱭᱟ ᱦᱚᱨᱚᱜ ᱪᱤᱱ ᱵᱟᱹᱦᱩ ᱠᱚ ᱟᱸᱜᱤᱨ ᱮᱱᱟ, ᱚᱱᱟ ᱠᱟᱛᱷᱟ ᱦᱚᱸ ᱛᱚᱵᱚᱱ ᱜᱟᱞᱢᱟᱨᱟᱣ ᱟᱠᱟᱱᱟ᱾ ᱦᱮᱸ, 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 ᱦᱮᱸ᱾ ᱦᱮᱸ ᱵᱟᱵᱟ, ᱦᱮᱸ, ᱦᱮᱸ᱾ ᱚᱱᱟ ᱠᱟᱹᱴᱤᱡ ᱜᱟᱯᱟ ᱤᱧᱟᱹᱜ ᱥᱟᱛᱟᱢ ᱠᱷᱚᱱ ᱱᱚᱣᱟ ᱩᱱᱠᱩ ᱪᱮᱫᱟᱜ ᱮᱞᱟᱠᱟ ᱠᱷᱚᱱ ᱫᱟᱹᱲ ᱦᱚᱪᱚ ᱟᱠᱟᱫ ᱠᱚᱣᱟᱧ ᱛᱮᱦᱮᱧ᱾ ᱢᱤᱫᱴᱟᱝ ᱴᱚᱞᱟ ᱠᱷᱚᱱᱤᱧ ᱮᱠᱟ ᱜᱷᱩᱨᱤᱭᱟᱹ ᱟᱠᱟᱫ ᱠᱚᱣᱟ, ᱛᱟᱭ ᱛᱚ? ᱟᱪᱪᱷᱟ, ᱟᱪᱪᱷᱟ᱾ ᱤᱧ ᱪᱮᱫᱟᱜ ᱯᱩᱞᱤᱥ ᱠᱮᱥ ᱠᱚ ᱮᱢᱟᱫᱤᱧ ᱛᱟᱦᱮᱸ ᱠᱟᱱᱟ? ᱦᱮᱸ᱾ ᱵᱟᱠᱚ ᱞᱮᱴᱮᱡ ᱫᱟᱲᱮ ᱟᱠᱟᱫᱤᱧᱟ᱾ ᱥᱚᱛ ᱜᱩᱨᱩ ᱠᱟᱹᱱᱟᱹᱧ᱾ ᱦᱮᱸ᱾ ᱥᱚᱛ ᱜᱩᱨᱩᱢ ᱞᱮᱴᱮᱡ ᱜᱮᱭᱟ? ᱦᱮᱸ, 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 ᱦᱮᱸ᱾ ᱦᱮᱸ? ᱵᱟᱝ, ᱦᱳᱭ᱾ ᱥᱟᱨᱦᱟᱣ ᱜᱮ, ᱟᱢ ᱨᱚᱵᱤᱱ ᱵᱟᱹᱵᱩᱢ ᱯᱨᱚᱢᱟᱱ ᱫᱟᱲᱮᱭᱟᱭ ᱠᱷᱟᱡ ᱫᱚ ᱟᱨᱚ ᱥᱟᱨᱦᱟᱣ᱾ ᱦᱮᱸ, ᱨᱚᱵᱤᱱ ᱵᱟᱹᱵᱩᱧ ᱯᱨᱚᱢᱟᱱᱟᱭ ᱵᱟᱝᱠᱷᱟᱱ ᱫᱚ᱾ ᱦᱮᱸ, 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 ᱦᱮᱸ᱾ ᱵᱟᱹᱧ ᱯᱨᱚᱢᱟᱱᱟᱭᱟ? ᱨᱚᱵᱤᱱ ᱵᱟᱹᱵᱩ ᱟᱹᱰᱤ ᱢᱟᱨᱟᱝ ᱯᱚᱱᱰᱤᱛ ᱠᱟᱱᱟᱭ ᱥᱮ ᱪᱮᱫ? ᱦᱮᱸ, ᱚᱱᱟ ᱯᱚᱱᱰᱤᱛ ᱜᱮ ᱯᱨᱚᱢᱟᱱᱟᱭ ᱮᱢᱮᱜᱼᱟ᱾ ᱠᱷᱮᱨᱣᱟᱞ ᱥᱟᱶᱛᱟᱭ ᱞᱟᱹᱴᱩᱢᱮᱜᱼᱟᱭ᱾ ᱦᱮᱸ, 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 ᱦᱮᱸ᱾ ᱛᱟᱦᱞᱮ ᱥᱟᱱᱛᱟᱲ ᱢᱮᱱᱛᱮ ᱵᱟᱠᱚ ᱞᱮᱠᱷᱟᱭᱟ, ᱵᱟᱠᱚ ᱡᱚᱠᱷᱟᱭᱟ᱾ ᱦᱮᱸ, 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 ᱦᱮᱸ᱾ ᱵᱤᱜᱽᱜᱟᱱ ᱯᱚᱫᱽᱫᱷᱚᱛᱤ ᱛᱮ ᱪᱟᱞᱟᱜ ᱠᱟᱱᱟᱭ᱾ ᱦᱮᱸ, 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 ᱦᱮᱸ᱾ ᱛᱟᱦᱞᱮ ᱠᱷᱮᱨᱣᱟᱞ ᱡᱟᱦᱮᱨ ᱜᱟᱲ ᱨᱮ ᱵᱩᱥᱟᱹᱜ ᱥᱤᱢ ᱪᱮᱫᱟᱜ ᱮᱢ ᱤᱫᱤᱭᱮᱭᱟ, ᱦᱮᱸ ᱥᱮ? ᱦᱮᱸ, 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 ᱦᱮᱸ᱾ ᱤᱧ ᱡᱩᱫᱤᱧ ᱵᱮᱠᱠᱷᱟᱭᱟ, ᱟᱡ ᱮ ᱞᱟᱹᱭ ᱫᱟᱲᱮᱭᱟᱜ ᱛᱤᱧᱟᱹ? ᱦᱮᱸ, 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 ᱦᱮᱸ᱾ ᱨᱚᱵᱤᱱ ᱵᱟᱹᱵᱩᱭ ᱞᱟᱹᱭ ᱫᱟᱲᱮᱭᱟᱜ ᱛᱤᱧᱟᱹ? ᱵᱟᱝ᱾ ᱦᱮᱸ? ᱦᱮᱸ᱾ ᱛᱟᱦᱞᱮ ᱯᱚᱱᱰᱤᱛ ᱵᱚᱱ ᱢᱚᱱᱮᱭᱟ ᱨᱚᱵᱤᱱ ᱵᱟᱹᱵᱩ ᱜᱮ, ᱫᱷᱟᱹᱨᱛᱤ ᱯᱩᱨᱤ ᱨᱮ᱾ ᱟᱫᱚ ᱚᱱᱟᱜᱮ ᱟᱢ ᱯᱨᱚᱢᱟᱱ ᱛᱟᱦᱞᱮ ᱦᱮᱢᱵᱨᱚᱢ ᱢᱮᱱᱛᱮ ᱵᱟᱵᱚᱱ ᱢᱚᱱᱮᱭᱟ, ᱢᱩᱠᱷᱟᱨᱡᱤ ᱚᱞᱚᱜ ᱢᱮ, ᱦᱮᱸ ᱥᱮ? ᱦᱮᱸ, ᱦᱮᱸ, ᱦᱮᱸ᱾ ᱠᱷᱮᱨᱣᱟᱞ ᱡᱟᱦᱮᱨ ᱜᱟᱲ ᱨᱤᱱ ᱢᱟᱹᱱᱢᱤ ᱵᱟᱝ ᱠᱟᱱᱟᱢ, ᱥᱟᱱᱛᱟᱲ ᱦᱚᱯᱚᱱ ᱜᱮ ᱵᱟᱝ ᱠᱟᱱᱟᱢ᱾ ᱦᱮᱸ, ᱦᱮᱸ, ᱦᱮᱸ᱾ ᱛᱮᱦᱮᱧ ᱠᱷᱮᱨᱣᱟᱞ ᱥᱟᱶᱛᱟ ᱜᱮᱢ ᱞᱮᱵᱮᱫ ᱞᱚᱴᱚᱢ ᱤᱫᱤᱭᱮᱫᱼᱟ᱾ ᱦᱮᱸ, ᱦᱮᱸ, ᱦᱮᱸ᱾ ᱴᱷᱤᱠᱤᱧ ᱢᱮᱱᱮᱫᱼᱟ ᱥᱮ ᱵᱷᱩᱞᱤᱧ ᱢᱮᱱᱮᱫᱼᱟ? ᱮᱠᱫᱚᱢ ᱥᱟᱹᱨᱤ ᱫᱷᱚᱨᱚᱢ ᱥᱟᱹᱨᱤ ᱠᱟᱛᱷᱟᱢ ᱞᱟᱹᱭᱫᱟ᱾ ᱥᱟᱱᱛᱟᱲ ᱥᱟᱱᱛᱟᱲ ᱵᱟᱢ ᱴᱷᱟᱹᱣᱠᱟᱹ ᱞᱮᱱᱟ᱾ ᱦᱮᱸ, ᱟᱢ ᱦᱮᱸ᱾ ᱯᱚᱨᱤᱪᱚᱭᱮᱢ ᱠᱷᱚᱡᱚᱜ ᱠᱟᱱᱟ᱾ ᱟᱢ ᱞᱟᱜᱟᱫ ᱛᱮ ᱛᱟᱭᱱᱚᱢ ᱢᱟᱲᱟᱝ ᱦᱚᱲ ᱠᱚ ᱛᱤᱸᱜᱩᱱᱟ᱾ ᱟᱯᱮ ᱜᱮᱛᱚ ᱯᱮ ᱪᱷᱤᱛᱤ ᱵᱤᱛᱤ ᱟᱠᱟᱱᱟ ᱠᱷᱮᱨᱣᱟᱞ ᱥᱟᱶᱛᱟ ᱨᱮ, ᱦᱮᱸ ᱥᱮ? ᱦᱮᱸ, ᱦᱮᱸ, ᱦᱮᱸ᱾ ᱟᱵᱚ ᱛᱮᱦᱮᱧ ᱦᱮᱢᱵᱨᱚᱢ, ᱦᱮᱢᱵᱨᱚᱢ, ᱯᱮᱭᱟ ᱦᱮᱢᱵᱨᱚᱢ ᱵᱚᱱ ᱨᱚᱯᱚᱜᱚᱜ ᱠᱟᱱᱟ, ᱨᱟᱪᱟᱜᱚᱜ ᱠᱟᱱᱟ ᱵᱚᱱ, ᱦᱮᱸ ᱥᱮ? ᱦᱮᱸ, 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 ᱦᱮᱸ᱾ ᱟᱵᱚ ᱛᱚ ᱥᱚᱴᱷᱤᱠ ᱰᱟᱦᱟᱨ ᱛᱮ ᱵᱟᱵᱚᱱ ᱪᱟᱞᱟᱣ ᱟᱠᱟᱱᱟ, ᱦᱮᱸ ᱥᱮ? ᱢᱟᱱᱮ ᱮᱠᱫᱚᱢ ᱥᱟᱹᱨᱤ ᱫᱷᱚᱨᱚᱢ, ᱥᱟᱹᱨᱤ ᱰᱟᱦᱟᱨ ᱛᱮ᱾ ᱦᱳᱭ᱾ ᱟᱢ ᱢᱤᱫ ᱠᱟᱛᱷᱟᱢ ᱞᱟᱹᱭᱮᱜᱼᱟ, ᱤᱧ ᱢᱤᱫ ᱠᱟᱛᱷᱟᱧ ᱞᱟᱹᱭᱮᱜᱼᱟ᱾ ᱦᱮᱸ, ᱦᱮᱸ, ᱦᱮᱸ᱾ ᱦᱟᱱᱮ ᱡᱮ ᱦᱚᱲᱟᱜ ᱠᱟᱛᱷᱟ ᱵᱚᱱ ᱟᱸᱡᱚᱢ ᱟᱠᱟᱫ ᱫᱚ᱾ ᱦᱮᱸ, ᱦᱮᱸ, ᱦᱮᱸ᱾ ᱭᱟ, ᱵᱚᱸᱜᱟ ᱵᱩᱨᱩᱣᱟᱜ ᱠᱟᱛᱷᱟ ᱞᱟᱦᱟ ᱟᱸᱡᱚᱢ ᱢᱮ᱾ ᱦᱮᱸ, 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 ᱦᱮᱸ᱾ ᱤᱧ ᱡᱮ ᱛᱮᱦᱮᱧ ᱛᱤᱞᱠᱟᱹ ᱢᱟᱹᱡᱷᱤᱭᱟᱜ ᱫᱷᱮᱭᱟᱱ ᱫᱟᱲᱮᱧ ᱧᱟᱢ ᱟᱠᱟᱫᱼᱟ, ᱦᱮᱸ ᱥᱮ? ᱡᱟᱦᱟᱸ ᱥᱟᱥᱚᱱ ᱨᱮ ᱫᱩᱲᱩᱵ ᱠᱟᱛᱮ ᱵᱤᱫᱽᱫᱟᱹᱧ ᱚᱞᱮᱫ ᱛᱟᱵᱚᱣᱟ, ᱱᱚᱣᱟ ᱠᱟᱛᱷᱟ ᱫᱚ ᱵᱟᱢ ᱩᱭᱦᱟᱹᱨᱮᱫ ᱛᱤᱧ ᱫᱚ, ᱨᱚᱵᱤᱱ ᱵᱟᱹᱵᱩ ᱵᱟᱭ ᱩᱭᱦᱟᱹᱨᱮᱫ ᱛᱤᱧ ᱫᱚ᱾ ᱦᱮᱸ, ᱟᱫᱚ ᱚᱱᱟ ᱩᱭᱦᱟᱹᱨ ᱦᱚᱪᱚᱭ ᱦᱩᱭᱩᱜᱼᱟ᱾ ᱩᱭᱦᱟᱹᱨ ᱦᱚᱪᱚᱭ ᱦᱩᱭᱩᱜᱼᱟ᱾ ᱦᱮᱸ, ᱦᱮᱸ᱾ ᱦᱮᱸ? ᱤᱧ ᱡᱮ ᱫᱟᱨᱮ ᱵᱩᱴᱟᱹ ᱠᱷᱚᱱ ᱢᱚᱱᱛᱨᱚᱧ ᱚᱞᱮᱜᱼᱟ, ᱚᱢᱩᱠᱤᱧ ᱚᱞᱮᱜᱼᱟ, ᱟᱡ ᱫᱚ ᱦᱚᱲᱟᱜ ᱢᱚᱱᱛᱨᱚ ᱫᱚ ᱵᱟᱝᱟ, ᱦᱮᱸ ᱥᱮ? ᱦᱮᱸ᱾ ᱟᱡ ᱢᱤᱫᱴᱟᱝ ᱛᱚᱱᱛᱨᱚ ᱫᱷᱮᱭᱟᱱᱮ ᱧᱟᱢ ᱞᱮᱫ ᱛᱮ, ᱚᱱᱟ ᱫᱷᱮᱭᱟᱱ ᱤᱭᱟᱹᱛᱮ ᱦᱚᱲ, ᱦᱮᱸ ᱥᱮ? ᱚᱱᱠᱟ ᱫᱚ ᱵᱟᱝᱟ ᱵᱟᱵᱟ, ᱫᱷᱮᱭᱟᱱ ᱫᱟᱲᱮ ᱦᱚᱸ ᱡᱚᱛᱚ ᱪᱟᱵᱟᱜᱼᱟ᱾ ᱟᱪᱪᱷᱟ ᱫᱟᱫᱟ, ᱟᱨ ᱢᱤᱫᱴᱮᱡ ᱠᱟᱛᱷᱟᱢ ᱞᱟᱹᱭ ᱞᱮᱫᱟ, ᱦᱮᱸ ᱥᱮ? ᱦᱮᱸ᱾ ᱥᱮᱫᱟᱭ ᱠᱚ ᱞᱟᱹᱭᱟ, ᱦᱮᱸ᱾ ᱛᱤᱞᱠᱟᱹ ᱢᱩᱨᱢᱩ ᱫᱚ ᱦᱮᱸ᱾ ᱛᱤᱨᱭᱳ ᱛᱮ ᱢᱮᱲᱦᱮᱫ ᱨᱮᱱ ᱢᱮᱨᱚᱢᱮ ᱢᱟᱜ ᱞᱮᱫᱮᱭᱟ᱾ ᱦᱳᱭ᱾ ᱟᱫᱚ ᱟᱢ ᱫᱚ ᱵᱮᱫ ᱴᱷᱮᱸᱜᱟ ᱛᱮ ᱢᱮᱨᱚᱢᱮᱢ ᱢᱟᱜ ᱮᱫ ᱠᱚᱣᱟ ᱥᱮ, ᱚᱱᱟ ᱦᱚᱸ ᱩᱫᱩᱜ ᱞᱮᱠᱷᱟᱱ ᱫᱚ ᱵᱷᱟᱹᱞᱤ ᱠᱚᱜᱼᱟ᱾ ᱦᱮᱸ, ᱩᱫᱩᱜ ᱟᱯᱮᱭᱟᱹᱧ, ᱦᱳᱞᱤ ᱯᱩᱨᱱᱤᱢᱟ ᱦᱤᱞᱳᱜ ᱡᱚᱛᱚ ᱜᱮᱯᱮᱧ ᱱᱮᱣᱛᱟ ᱯᱮᱭᱟ᱾ ᱡᱚᱛᱚ ᱥᱟᱢᱵᱟᱫᱤᱠ ᱠᱚ ᱡᱚᱛᱚᱧ ᱱᱮᱣᱛᱟ ᱯᱮᱭᱟ᱾ ᱚᱱᱟ ᱛᱮᱯᱮᱧ, ᱪᱮᱫᱟᱜ ᱚᱱᱟ ᱤᱭᱩᱴᱩᱵᱽ ᱨᱤᱧ ᱧᱮᱞᱮᱫ ᱛᱟᱯᱮᱭᱟ, ᱤᱧ ᱠᱚᱞ ᱟᱯᱮ ᱠᱟᱱᱟ, ᱛᱟᱭ ᱛᱚ? ᱟᱪᱪᱷᱟ, ᱟᱪᱪᱷᱟ᱾ ᱦᱮᱸ, ᱦᱮᱸ, ᱦᱮᱸ᱾ ᱟᱨ ᱚᱱᱟ ᱫᱚ ᱚᱠᱟᱨᱮᱢ ᱩᱫᱩᱜ ᱟᱞᱮᱭᱟ? ᱤᱧᱟᱹᱜ ᱚᱱᱟ ᱜᱩᱥᱲᱟᱹ ᱛᱷᱟᱱ ᱨᱮᱜᱮ᱾ ᱟᱪᱪᱷᱟ, ᱟᱪᱪᱷᱟ᱾ ᱚᱱᱟ ᱫᱚ ᱛᱤᱱᱟᱹᱜ ᱛᱟᱹᱨᱤᱠᱷ ᱨᱮ? ᱦᱳᱞᱤ ᱯᱩᱨᱱᱤᱢᱟ ᱫᱤᱱ ᱨᱮ᱾ ᱚ, ᱦᱟᱱᱟ ᱤᱭᱟᱹ, ᱢᱟᱱᱮ ᱦᱟᱱᱮ ᱵᱟᱦᱟ ᱵᱚᱸᱜᱟ? ᱦᱳᱭ, ᱦᱳᱭ᱾ ᱦᱮᱸ᱾ ᱦᱳᱭ᱾ ᱟᱪᱪᱷᱟ, ᱟᱪᱪᱷᱟ᱾ ᱦᱮᱸ, ᱦᱮᱸ, ᱦᱮᱸ᱾ ᱴᱷᱤᱠ ᱜᱮᱭᱟ, ᱚᱱᱟ ᱦᱚᱸ ᱱᱮᱣᱛᱟ ᱞᱮᱢ, ᱦᱮᱸ? ᱚᱵᱚᱥᱥᱳᱭ ᱱᱮᱣᱛᱟ ᱯᱮᱭᱟ, ᱡᱚᱛᱚ ᱦᱮᱢᱵᱨᱚᱢ ᱠᱚᱲᱟ ᱠᱟᱱᱟ ᱵᱚᱱ, ᱛᱟᱭ ᱛᱚ? ᱦᱮᱸ, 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 ᱦᱮᱸ᱾ ᱢᱚᱱᱮ ᱡᱤᱣᱤ ᱛᱟᱞᱮ ᱟᱹᱲᱤᱥ ᱨᱟᱯᱟᱪᱟᱜ ᱠᱟᱹᱦᱤᱥ ᱠᱟᱛᱷᱟ ᱟᱞᱚ ᱛᱟᱦᱮᱱ ᱛᱟᱵᱚ ᱢᱟ, ᱛᱟᱭ ᱛᱚ? ᱦᱮᱸ, ᱦᱮᱸ᱾ ᱤᱧ ᱫᱚ ᱱᱚᱣᱟ ᱠᱟᱛᱷᱟ ᱜᱤᱧ ᱠᱷᱚᱡᱚᱜᱼᱟ, ᱦᱮᱸ ᱥᱮ? ᱦᱮᱢᱵᱨᱚᱢ ᱠᱚᱲᱟ ᱢᱚᱱᱮ ᱨᱮᱫᱚ ᱞᱳᱵᱷ ᱯᱟᱯ ᱵᱟᱝ ᱛᱟᱦᱮᱸ ᱠᱟᱱᱟ, ᱛᱟᱭ ᱛᱚ? ᱵᱟᱝ᱾ ᱴᱷᱤᱠ ᱤᱧ ᱢᱮᱱ ᱟᱠᱟᱫᱼᱟ? ᱟᱫᱚ ᱛᱟᱦᱞᱮ ᱤᱱᱟᱹ ᱜᱮ ᱜᱟᱞᱢᱟᱨᱟᱣ ᱫᱚ ᱜᱚᱴᱟᱭᱮᱱᱟ᱾ ᱪᱟᱞᱟᱜ ᱜᱤᱭᱟᱹᱧ, ᱫᱟᱭᱟ ᱠᱟᱛᱮᱧ ᱢᱮᱱᱟᱜ ᱢᱮᱭᱟ᱾ ᱚᱸᱰᱮ ᱥᱤᱞᱫᱟᱹ, ᱚᱸᱰᱮ ᱢᱤᱫᱴᱟᱝ ᱠᱮᱢᱯ ᱢᱮᱱᱟᱜ ᱛᱤᱧᱟ᱾ ᱩᱱᱤᱭᱟᱜ ᱢᱤᱫᱴᱟᱝ, ᱩᱱᱤ ᱦᱚᱸ ᱚᱡᱷᱟ ᱦᱚᱲ ᱠᱟᱱ ᱜᱮᱭᱟ, ᱦᱮᱸ ᱥᱮ? ᱦᱮᱸ᱾ ᱩᱱᱤᱭᱟᱜ ᱢᱟᱨᱩᱛᱤ ᱤᱫᱤ ᱠᱟᱛᱮ ᱞᱤᱧ ᱪᱟᱞᱟᱜᱼᱟ, ᱥᱚᱯᱚᱱ ᱫᱟ, ᱤᱧ ᱟᱨ ᱩᱱᱤ ᱰᱟᱭᱵᱷᱟᱨ ᱞᱮ ᱪᱟᱞᱟᱜᱼᱟ, ᱦᱮᱸ ᱥᱮ? ᱟᱨ ᱟᱢ ᱦᱟᱱᱛᱮ ᱠᱷᱚᱱᱮᱢ ᱦᱤᱡᱩᱜᱼᱟ, ᱚᱠᱟ ᱨᱮᱵᱚᱱ ᱫᱮᱡᱚᱜᱼᱟ? ᱱᱩᱭ ᱟᱵᱚᱭᱤᱡ ᱜᱚᱢᱠᱮ ᱠᱟᱹᱴᱤᱡ ᱤᱧ ᱤᱫᱤᱭᱟ, ᱛᱤᱥ ᱵᱚᱱ ᱪᱟᱞᱟᱜᱼᱟ, ᱦᱮᱸ ᱥᱮ, ᱨᱚᱵᱤᱱ? ᱦᱮᱸ, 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 ᱦᱮᱸ᱾ ᱟᱡ ᱫᱚ ᱵᱤᱜᱽᱜᱟᱱᱤᱠ ᱯᱚᱫᱽᱫᱷᱚᱛᱤ ᱠᱟᱱᱟ, ᱟᱵᱚ ᱫᱚ ᱟᱵᱚ ᱫᱚ ᱤᱭᱟᱹ, ᱟᱵᱚ ᱫᱚ ᱪᱮᱫ ᱱᱮ ᱥᱟᱹᱨᱤ ᱫᱷᱚᱨᱚᱢ ᱯᱚᱫᱽᱫᱷᱚᱛᱤ, ᱟᱡ ᱫᱚ ᱵᱤᱜᱽᱜᱟᱱ ᱯᱚᱫᱽᱫᱷᱚᱛᱤ᱾ ᱥᱟᱹᱨᱤ ᱫᱷᱚᱨᱚᱢ ᱯᱚᱫᱽᱫᱷᱚᱛᱤ, ᱴᱤᱠᱟᱹᱨᱟᱢ ᱵᱟᱹᱵᱩ᱾ ᱦᱮᱸ᱾ ᱟᱵᱚ ᱫᱚ ᱥᱟᱹᱨᱤ ᱫᱷᱚᱨᱚᱢ ᱯᱚᱫᱽᱫᱷᱚᱛᱤ᱾ ᱦᱮᱸ, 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 ᱦᱮᱸ᱾ ᱟᱨ ᱨᱚᱵᱤᱱ ᱵᱟᱹᱵᱩ ᱫᱚ ᱵᱤᱜᱽᱜᱟᱱ ᱯᱚᱫᱽᱫᱷᱚᱛᱤ᱾ ᱵᱤᱜᱽᱜᱟᱱ ᱯᱚᱫᱽᱫᱷᱚᱛᱤ᱾ ᱟᱫᱚ ᱚᱸᱰᱮ ᱫᱟᱫᱟ, ᱟᱵᱮᱱ ᱩᱫᱩᱜ ᱜᱮ ᱞᱟᱜᱟᱣ ᱵᱮᱱᱟ ᱥᱟᱹᱨᱤ ᱫᱷᱚᱨᱚᱢ ᱯᱚᱫᱽᱫᱷᱚᱛᱤ᱾ ᱚᱵᱚᱥᱥᱳᱭ᱾ ᱚᱵᱚᱥᱥᱳᱭ, ᱚᱵᱚᱥᱥᱳᱭ, ᱵᱟᱵᱟ᱾ ᱦᱮᱸ᱾ ᱩᱫᱩᱜ ᱫᱚ ᱞᱟᱜᱟᱣ ᱞᱤᱧ ᱜᱮᱭᱟ᱾ ᱟᱡᱟᱜ ᱢᱚᱱᱫᱤᱨ ᱞᱤᱧ ᱞᱮᱵᱮᱫ ᱟᱠᱟᱫ ᱠᱷᱟᱱ ᱜᱮ ᱮᱠᱫᱚᱢ ᱚᱸᱰᱮ ᱞᱤᱧ ᱥᱮᱴᱮᱨ ᱠᱟᱜ, ᱪᱤᱞᱤ ᱵᱚᱸᱜᱟᱭ ᱥᱮᱵᱟᱭᱮᱭᱟ ᱟᱡ ᱛᱮᱜᱮ ᱞᱤᱧ ᱞᱟᱹᱭ ᱫᱟᱲᱮᱭᱟᱭᱟ᱾ ᱦᱮᱸ, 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 ᱦᱮᱸ᱾ ᱪᱤᱠᱟᱹᱜᱼᱟᱭ ᱵᱟᱭ ᱪᱤᱠᱟᱹᱜᱼᱟᱭ, ᱦᱮᱸ ᱥᱮ? ᱟᱡ ᱜᱮ ᱵᱩᱡᱷᱟᱹᱣ᱾ ᱦᱮᱸ᱾ ᱟᱡ ᱜᱮ ᱞᱟᱹᱭ ᱟᱠᱟᱫ ᱥᱮ ᱤᱧ ᱥᱮᱧ ᱟᱲᱚᱭᱟ, ᱦᱮᱸ ᱥᱮ? ᱦᱮᱸ, ᱚᱸᱰᱮ ᱜᱮ ᱦᱟᱸᱜ ᱫᱮᱠᱷᱟᱣ ᱦᱩᱭᱩᱜᱼᱟ᱾ ᱫᱮᱠᱷᱟᱣ ᱦᱩᱭᱩᱜᱼᱟ᱾ ᱵᱟᱥᱟ ᱵᱩᱥᱤ ᱫᱚ ᱟᱢ ᱦᱚᱸᱛᱚᱢ ᱴᱤᱠᱟᱹᱨᱟᱢ ᱵᱟᱹᱵᱩ, ᱵᱟᱠᱚ ᱤᱭᱟᱹᱭᱮᱫᱟ, ᱵᱟᱠᱚ ᱪᱤᱠᱟᱹᱭᱮᱫᱟ᱾ ᱚᱱᱟ ᱠᱟᱛᱷᱟᱢ ᱯᱚᱥᱱᱚ ᱟᱠᱟᱫ ᱞᱤᱧᱟ᱾ ᱯᱚᱥᱱᱚ ᱟᱠᱟᱫᱟᱢ, ᱠᱤᱱᱛᱩ ᱠᱟᱹᱴᱤᱡ ᱵᱟᱹᱞᱤᱧ ᱵᱷᱟᱹᱜᱤᱭᱟ, ᱵᱟᱵᱟ᱾ ᱠᱟᱛᱷᱟ ᱟᱢ ᱦᱚᱸ ᱵᱟᱹᱞᱤᱧ ᱵᱷᱟᱹᱜᱤᱭᱟ᱾ ᱠᱟᱛᱷᱟᱢ ᱨᱚᱲ ᱟᱠᱟᱫᱟᱢ ᱠᱟᱹᱴᱤᱡ᱾ ᱟᱹᱰᱤ ᱵᱟᱹᱲᱤᱡ ᱠᱟᱛᱷᱟᱢ ᱨᱚᱲ ᱠᱮᱫᱟ᱾ ᱵᱚᱸᱜᱟ ᱵᱩᱨᱩ ᱛᱟᱞᱟᱨᱮ ᱵᱟᱹᱲᱤᱡ ᱠᱟᱛᱷᱟᱢ ᱨᱚᱲᱟ᱾ ᱨᱚᱲ ᱠᱟᱫᱟᱢ ᱵᱟᱵᱟ᱾ ᱛᱟᱦᱞᱮ ᱤᱡᱮᱜᱼᱟ ᱠᱚ ᱥᱮ ᱵᱟᱝᱟ, ᱟᱲᱣᱟᱜᱼᱟ ᱥᱮ ᱵᱟᱝᱟ, ᱦᱮᱸ ᱥᱮ? ᱵᱟᱠᱚ ᱤᱡᱮᱜᱼᱟ, ᱦᱮᱸ ᱥᱮ? ᱦᱮᱸ, ᱚᱱᱠᱟᱱ ᱠᱟᱛᱷᱟᱢ ᱨᱚᱲ ᱠᱮᱫᱟᱢ ᱥᱮ, ᱱᱚᱣᱟ ᱜᱮ ᱟᱢᱟᱜ ᱮ ᱫᱟᱫᱟ, ᱟᱵᱮᱱ ᱜᱮᱛᱚ ᱵᱮᱱ ᱞᱟᱹᱭᱫᱟ, 1 ᱢᱤᱱᱤᱴ ᱨᱤᱧ ᱤᱭᱟᱹ ᱦᱚᱪᱚᱭᱟ, ᱟᱫᱚ ᱚᱱᱟ ᱠᱚ ᱚᱵᱚᱥᱥᱳᱭ, ᱟᱫᱚ ᱠᱚ ᱡᱟᱦᱟᱸᱭ ᱠᱚ ᱤᱡ ᱦᱚᱪᱚᱭᱮᱫ ᱠᱚ ᱛᱮᱜᱮ ᱤᱡ ᱦᱚᱪᱚᱭᱮᱫ ᱠᱚᱣᱟ᱾ ᱟᱫᱚ ᱡᱟᱦᱟᱸ ᱞᱤᱧ ᱵᱟᱲᱟᱭ ᱛᱮᱜᱮ ᱞᱤᱧ ᱠᱚᱨᱟᱣ ᱟᱠᱟᱫ ᱛᱮᱜᱮ ᱞᱤᱧ ᱞᱟᱹᱭᱫᱟ ᱵᱟᱵᱟ, ᱱᱚᱣᱟ ᱫᱚ᱾ ᱚᱡᱷᱟ, ᱦᱟᱹᱱᱤ ᱚᱡᱷᱟ ᱦᱤᱡᱩᱜ ᱢᱟ, ᱟᱹᱞᱤᱧᱟᱜ ᱜᱩᱥᱟᱹ ᱫᱚ ᱜᱚᱞᱟᱝ ᱢᱟ ᱥᱮ ᱪᱮᱫ ᱞᱮᱠᱟ ᱞᱤᱧ ᱤᱡ ᱦᱚᱪᱚᱭᱟ ᱥᱮ ᱵᱟᱝᱟ? ᱦᱮᱸ, ᱟᱫᱚ ᱟᱵᱮᱱ ᱵᱮᱱ ᱢᱮᱱ ᱠᱮᱫ ᱛᱮᱜᱮ ᱤᱧ ᱦᱚᱧ ᱢᱮᱱ ᱠᱮᱫᱟ, ᱛᱟᱦᱞᱮ 1 ᱢᱤᱱᱤᱴ ᱛᱮ ᱟᱫᱚ ᱵᱟᱝᱟ, ᱟᱫᱚ ᱪᱷᱳᱴᱳ ᱥᱟᱜ ᱠᱟᱛᱷᱟ ᱠᱟᱹᱴᱤᱡ ᱮᱢ ᱞᱟᱹᱭ ᱫᱟ, ᱱᱚᱣᱟ ᱞᱟᱛᱟᱨ ᱧᱚᱜ ᱠᱟᱛᱷᱟ ᱫᱚ ᱵᱟᱝ ᱠᱟᱱᱟ, ᱴᱤᱠᱟᱹᱨᱟᱢ ᱵᱟᱹᱵᱩ᱾ ᱦᱮᱸ, ᱟᱸᱡᱚᱢ ᱢᱮ ᱫᱟᱫᱟ, ᱦᱮᱸ ᱥᱮ, ᱤᱧ ᱫᱚ ᱟᱸᱡᱚᱢ ᱢᱮ᱾ ᱠᱟᱛᱷᱟ ᱠᱚ ᱠᱟᱹᱴᱤᱡ ᱢᱚᱱᱮ ᱠᱟᱛᱮ ᱫᱚᱦᱚ ᱦᱮᱸ, ᱟᱸᱡᱚᱢ ᱢᱮ, ᱤᱧ ᱫᱚ ᱞᱟᱸᱫᱟ ᱠᱟᱛᱷᱟ ᱫᱚ ᱵᱟᱹᱧ ᱢᱚᱱᱮᱭᱮᱫᱟ, ᱠᱤᱱᱛᱩ ᱠᱟᱛᱷᱟ ᱫᱚ ᱦᱩᱭᱩᱜ ᱠᱟᱱᱟ, ᱢᱟᱱᱮ, ᱛᱟᱦᱞᱮ ᱱᱚᱣᱟ ᱨᱮ ᱡᱩᱫᱤᱧ ᱨᱟᱜᱼᱟ, ᱛᱟᱦᱞᱮ ᱚᱱᱟ ᱦᱚᱸᱛᱚ ᱵᱟᱹᱲᱤᱡᱚᱜᱼᱟ᱾ ᱛᱮᱦᱮᱧ ᱢᱚᱬᱮ ᱜᱚᱴᱟᱝ ᱚᱡᱷᱟ ᱟᱹᱰᱤ ᱮᱰᱢᱤᱥᱚᱱ ᱠᱚ ᱪᱟᱞᱟᱣ ᱞᱮᱱᱟ, ᱦᱮᱸ ᱥᱮ, ᱥᱮᱫᱤᱱ ᱛᱚᱞᱤᱧ ᱦᱮᱸ, ᱟᱫᱚ ᱱᱚᱣᱟ ᱫᱚ ᱠᱟᱛᱷᱟ ᱯᱨᱚᱥᱚᱝᱜᱮ ᱞᱟᱸᱫᱟ ᱦᱩᱭᱱᱟ, ᱮᱭ ᱢᱟᱱᱮ ᱱᱟ ᱟᱵᱮᱱ ᱤᱧ ᱛᱟচ্ছিল্য ᱠᱮᱫ ᱵᱮᱱ, ᱱᱚᱣᱟ ᱠᱟᱛᱷᱟ ᱫᱚ ᱵᱟᱝ᱾ ᱵᱩᱡᱽ ᱫᱟᱢ? ᱟᱫᱚ ᱢᱟᱱᱮ ᱟᱵᱮᱱ ᱵᱮᱱ ᱢᱮᱱ ᱠᱮᱫᱟ ᱡᱮ 1 ᱢᱤᱱᱤᱴ ᱛᱤᱧ ᱤᱭᱟᱹ ᱦᱚᱪᱚᱭᱟ, ᱢᱩᱛᱩ ᱦᱚᱪᱚᱭᱟ᱾ ᱚᱵᱚᱥᱥᱳᱭ, ᱚᱵᱚᱥᱥᱳᱭ᱾ ᱦᱮᱸ, ᱚᱵᱚᱥᱥᱳᱭ, ᱚᱵᱚᱥᱥᱳᱭ᱾ ᱚᱱᱟ ᱠᱚᱫᱚ ᱫᱟᱲᱮᱭᱟᱭᱟᱞᱤᱧ᱾ ᱥᱟᱹᱨᱤ ᱠᱟᱛᱷᱟ, ᱫᱟᱲᱮᱭᱟᱜ ᱛᱮᱜᱮ ᱟᱫᱚ ᱚᱱᱟ ᱠᱟᱛᱷᱟ ᱜᱮ ᱛᱟᱦᱞᱮ ᱤᱧ ᱫᱚ ᱢᱟᱱᱮ, ᱟᱢ ᱢᱟ ᱟᱨᱚ ᱜᱚᱢᱠᱮ, ᱟᱢ ᱢᱟᱢ ᱞᱟᱹᱭ ᱠᱮᱫᱟ ᱯᱟᱛᱟ ᱵᱩᱨᱩ ᱥᱮᱫ ᱨᱮᱱ ᱦᱚᱲ ᱵᱟᱠᱚ ᱮᱱᱮᱡᱟ, ᱵᱟᱠᱚ ᱚᱰᱚᱠᱮᱫᱟ ᱥᱮ ᱪᱤᱠᱟᱹᱭᱮᱫᱟ ᱠᱚ? ᱦᱳᱭ, ᱚᱱᱟ ᱟᱹᱞᱤᱧ ᱟᱸᱡᱚᱢ ᱟᱹᱞᱤᱧ ᱞᱤᱧ ᱟᱸᱡᱚᱢ ᱮᱫᱟ, ᱟᱹᱞᱤᱧ ᱦᱚᱸ ᱚᱱᱟ ᱟᱹᱞᱤᱧ ᱚᱞᱮᱫ ᱞᱤᱧ ᱱᱚᱰᱮ ᱱᱳᱴ ᱞᱤᱧ ᱚᱞᱮᱫ ᱛᱟᱯᱮᱭᱟ ᱱᱚᱰᱮ᱾ ᱟᱹᱞᱤᱧ ᱚᱠᱚᱭ ᱪᱮᱫ ᱞᱮᱠᱟᱭ ᱨᱚᱲ ᱟᱯᱮ ᱪᱮᱫ ᱞᱮᱠᱟ ᱚᱱᱮ ᱯᱮ ᱚᱞᱮᱫᱼᱟ, ᱟᱹᱞᱤᱧ ᱦᱚᱸ ᱚᱸᱰᱮ ᱞᱤᱧ ᱚᱞᱮᱫᱼᱟ᱾ ᱦᱮᱸ, ᱟᱫᱚ ᱨᱚᱲ ᱜᱤᱰᱤ ᱨᱚᱲ ᱞᱮᱠᱷᱟᱱ ᱫᱚ ᱵᱟᱝ ᱦᱩᱭᱩᱜᱼᱟ ᱵᱟᱵᱟ, ᱵᱷᱚᱨᱡᱟ ᱦᱩᱭᱩᱜᱼᱟ᱾ ᱮ ᱫᱟᱫᱟ, ᱟᱸᱡᱚᱢ ᱵᱮᱱ᱾ ᱦᱮᱸ, ᱟᱫᱚ ᱟᱵᱮᱱ ᱡᱚᱠᱷᱚᱱ ᱚᱱᱠᱟ ᱵᱮᱱ ᱢᱮᱱ ᱠᱮᱫᱟ, ᱟᱫᱚ ᱢᱮᱱᱫᱟ 1 ᱢᱤᱱᱤᱴ ᱛᱮ ᱤᱧ ᱡᱮ, ᱟᱫᱚ ᱢᱮᱱᱫᱟ ᱱᱚᱛᱮ ᱵᱟᱠᱚ ᱤᱭᱟᱹᱭ ᱫᱟ, ᱟᱫᱚ ᱤᱧ ᱫᱚ ᱱᱚᱣᱟ ᱫᱚ ᱢᱟᱱᱮ ᱛᱟᱹᱪᱷᱤᱞᱟᱹ ᱫᱚ ᱵᱟᱹᱧ ᱛᱟᱹᱪᱷᱤᱞᱟᱹ ᱟᱠᱟᱫ ᱵᱮᱱᱟ, ᱢᱟᱱᱮ ᱤᱧ ᱫᱚᱧ ᱪᱮᱫ ᱞᱮᱠᱟᱧ ᱢᱮᱱᱟ, ᱢᱟᱱᱮ ᱱᱚᱰᱮ ᱢᱤᱫᱴᱤᱡ ᱨᱟᱥᱟᱧ ᱮᱢᱟᱫᱟ, ᱢᱟᱱᱮ ᱤᱧ ᱫᱚ ᱠᱟᱹᱴᱤᱡ ᱤᱧ ᱠᱚᱢᱮᱰᱤ ᱜᱮᱭᱟ, ᱵᱩᱡᱽ ᱫᱟᱢ? ᱦᱮᱸ᱾ ᱴᱷᱤᱠ ᱜᱮᱭᱟ, ᱴᱷᱤᱠ ᱜᱮᱭᱟ, ᱛᱚᱵᱩ ᱠᱷᱚᱢᱟ ᱜᱟᱱᱚᱜ ᱠᱟᱱ ᱜᱮᱭᱟ᱾ ᱟᱫᱚ ᱱᱩᱱ ᱢᱟᱨᱟᱝ ᱫᱤᱥᱚᱢ ᱜᱩᱨᱩ ᱥᱟᱢᱟᱝ ᱨᱮ ᱱᱩᱱ ᱢᱟᱨᱟᱝ ᱠᱟᱛᱷᱟᱢ ᱞᱟᱹᱭ ᱨᱚᱲ ᱞᱮᱠᱷᱟᱱ ᱠᱟᱹᱴᱤᱡ ᱵᱟᱭ ᱥᱟᱦᱟᱣᱟ ᱥᱮ᱾ ᱦᱮᱸ, ᱟᱫᱚ ᱟᱵᱮᱱᱟᱜ ᱠᱟᱛᱷᱟ ᱜᱮ ᱵᱮᱱ ᱢᱮᱱ ᱠᱮᱫ ᱦᱚᱛᱮᱡ ᱛᱤᱧ ᱢᱮᱱ ᱠᱮᱫᱟ᱾ ᱟᱫᱚ ᱚᱸᱰᱮ ᱫᱚ ᱤᱧ ᱫᱚᱧ ᱠᱚᱢᱮᱰᱤ ᱠᱮᱫᱟ᱾ ᱟᱫᱚ ᱫᱟᱫᱟ ᱠᱟᱱᱟ ᱵᱮᱱ ᱛᱚ᱾ ᱟᱫᱚ ᱵᱚᱭᱦᱟ ᱞᱮᱠᱟᱛᱤᱧ ᱠᱚᱢᱮᱰᱤᱭᱟᱱ ᱠᱮᱫᱟ ᱚᱱᱟ ᱫᱚ᱾ ᱟᱪᱪᱷᱟ, ᱵᱟᱹᱵᱩ, ᱵᱟᱝᱟ, ᱴᱤᱠᱟᱹᱨᱟᱢ ᱵᱟᱹᱵᱩ, ᱦᱮᱸ᱾ ᱵᱚᱭᱦᱟ ᱠᱟᱱ ᱛᱤᱧᱟᱢ, ᱜᱩᱥᱴᱤ ᱠᱟᱱ ᱛᱤᱧᱟᱢ᱾ ᱵᱚᱸᱜᱟ ᱵᱩᱨᱩ ᱠᱤ ᱛᱮᱦᱮᱧ ᱢᱳᱵᱟᱭᱤᱞ ᱢᱟᱫᱽᱫᱷᱚᱢ ᱛᱮᱠᱚ ᱨᱚᱯᱚᱲ ᱞᱮᱱᱟ? ᱤᱧ ᱡᱩᱫᱤ ᱵᱟᱝ, ᱵᱟᱝ, ᱵᱟᱝ᱾ ᱮᱢᱟ? ᱦᱮᱸ? ᱵᱟ, ᱛᱚᱵᱮ ᱫᱟᱫᱟ, ᱤᱧ ᱫᱩᱧ ᱢᱮᱱᱟ, ᱵᱚᱸᱜᱟ ᱵᱩᱨᱩ ᱡᱟᱦᱟᱸ ᱥᱮᱫᱟᱭ ᱠᱚ ᱨᱚᱯᱚᱲ ᱠᱟᱱ ᱛᱟᱦᱮᱱᱟ, ᱚᱱᱟ ᱜᱮ ᱢᱳᱵᱟᱭᱤᱞ ᱠᱚ ᱚᱰᱚᱠ ᱩᱛᱟᱹᱨ ᱠᱟᱜᱼᱟ ᱛᱮᱦᱮᱧ ᱫᱚ᱾ ᱪᱮᱫᱟᱜ? ᱢᱟᱱᱮ ᱥᱮᱫᱟᱭ ᱫᱚ ᱚᱱᱟ ᱤᱭᱟᱹ ᱛᱮᱜᱮ ᱠᱚ ᱨᱚᱯᱚᱲ ᱠᱟᱱ ᱛᱟᱦᱮᱱᱟ᱾ ᱚᱠᱟ ᱨᱮᱠᱚ, ᱥᱮᱫᱟᱭ ᱚᱱᱠᱟᱧ ᱟᱸᱡᱚᱢ ᱵᱟᱲᱟ ᱠᱚᱣᱟ ᱦᱟᱲᱟᱢ ᱦᱟᱯᱲᱟᱢ ᱡᱮ ᱡᱟᱦᱟᱸ ᱨᱮᱜᱮ ᱠᱚ ᱛᱟᱦᱮᱱ, ᱟᱢ ᱛᱩᱞᱩᱡ ᱱᱚᱰᱮ, ᱤᱧ ᱟᱨ ᱦᱟᱸᱰᱮ ᱱᱚᱝᱠᱟ, ᱢᱟᱱᱮ ᱱᱚᱝᱠᱟ ᱠᱚ ᱨᱚᱯᱚᱲ ᱠᱟᱱ ᱛᱟᱦᱮᱱᱟ᱾ ᱚᱱᱟᱜᱮ ᱵᱤᱜᱽᱜᱟᱱ ᱯᱟᱸᱡᱟ ᱯᱟᱸᱡᱟ ᱛᱮ ᱛᱮᱦᱮᱧ ᱢᱳᱵᱟᱭᱤᱞ ᱠᱚ ᱚᱰᱚᱠ ᱠᱟᱜ ᱵᱚᱱᱟ᱾ ᱵᱤᱜᱽᱜᱟᱱ ᱫᱚ ᱱᱚᱜᱼᱚᱭ ᱡᱮᱢᱚᱱ ᱱᱤᱛᱚᱜ ᱥᱟᱵ ᱠᱟᱜ ᱢᱮ, ᱤᱧ ᱟᱢ ᱵᱟᱹᱧ ᱧᱮᱞ ᱠᱟᱜ ᱢᱮᱭᱟ, ᱟᱢ ᱦᱚᱸ ᱤᱧ ᱵᱟᱢ ᱧᱮᱞ ᱠᱟᱫᱤᱧᱟ, ᱠᱤᱱᱛᱩ ᱢᱮᱱ ᱢᱮ ᱟᱡ ᱠᱚ ᱨᱚᱯᱚᱲ ᱦᱚᱪᱚᱭᱮᱫ ᱵᱚᱱᱟ᱾ ᱵᱩᱡᱽ ᱫᱟᱢ? ᱪᱮᱫᱟᱜ? ᱦᱚᱲᱟᱜ ᱠᱟᱛᱷᱟ ᱛᱮ ᱪᱮᱫᱟᱜ ᱮᱢ ᱪᱟᱞᱟᱜᱼᱟ? ᱢᱮᱫ ᱛᱮ ᱵᱟᱢ ᱧᱮᱞ ᱟᱠᱟᱜᱼᱟ᱾ ᱦᱮᱸ, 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 ᱦᱮᱸ᱾ ᱢᱮᱫ ᱛᱮ ᱵᱟᱢ ᱧᱮᱞ ᱟᱠᱟᱜᱼᱟ, ᱦᱚᱲᱟᱜ ᱠᱟᱛᱷᱟ ᱛᱮ ᱪᱟᱞᱟᱜ ᱟᱢ ᱪᱮᱫᱟᱜ? ᱦᱮᱸ, ᱦᱮᱸ᱾ ᱟᱫᱚ ᱚᱱᱟᱜᱮ ᱟᱵᱮᱱ ᱵᱮᱱ ᱢᱮᱱ ᱠᱮᱫ ᱠᱷᱟᱱ, ᱟᱫᱚ ᱤᱧ ᱫᱚ ᱠᱟᱹᱴᱤᱡ ᱤᱧ ᱠᱚᱢᱮᱰᱤᱭᱟᱱ ᱞᱮᱫᱟ, ᱟᱫᱚ ᱪᱮᱫᱟᱜ ᱟᱫᱚ ᱨᱚᱴᱷᱟ ᱨᱚᱴᱷᱟ ᱨᱮᱫᱚ ᱵᱚᱱ ᱜᱟᱞᱢᱟᱨᱟᱣᱟ, ᱠᱟᱹᱴᱤᱡ ᱞᱟᱸᱫᱟ ᱦᱚᱸ ᱫᱚᱨᱠᱟᱨ ᱠᱟᱱ ᱜᱮᱭᱟ ᱫᱟᱫᱟ, ᱢᱚᱱ ᱥᱟᱱᱛᱤ ᱞᱟᱹᱜᱤᱫ ᱫᱚ᱾ ᱴᱷᱤᱠ, ᱴᱷᱤᱠ, ᱴᱷᱤᱠ᱾ ᱟᱵᱚ ᱫᱚ ᱵᱟᱵᱚᱱ ᱮᱯᱮᱨ ᱦᱮᱸᱰᱮᱡᱚᱜᱼᱟ, ᱦᱮᱸ ᱥᱮ? ᱦᱮᱸ, ᱦᱮᱸ, ᱦᱮᱸ᱾ ᱴᱷᱤᱠ, ᱦᱳᱭ ᱵᱟᱵᱟ᱾ ᱥᱟᱹᱨᱤ ᱠᱟᱛᱷᱟ᱾ ᱦᱮᱸ, ᱟᱫᱚ ᱚᱱᱟ ᱞᱮᱠᱟᱛᱮ ᱤᱧ ᱦᱚᱸ ᱠᱟᱹᱴᱤᱡ ᱤᱭᱟᱹ ᱫᱟᱹᱧ, ᱢᱟᱱᱮ, ᱨᱟᱥᱟ ᱥᱮᱫ ᱤᱧ ᱟᱲᱛᱤᱭᱟᱫᱟ᱾ ᱟᱫᱚ ᱚᱱᱟ ᱫᱚ ᱟᱞᱚᱵᱮᱱ ᱥᱟᱵᱟ ᱡᱮ ᱤᱧ ᱵᱟᱹᱲᱤᱡ ᱤᱧ ᱢᱚᱱᱮ ᱠᱮᱫ ᱵᱮᱱᱟ ᱥᱮ ᱡᱟᱦᱟᱱᱟᱜ᱾ ᱟᱢ ᱫᱚ ᱟᱹᱰᱤ ᱱᱟᱯᱟᱭ᱾ ᱟᱹᱰᱤ ᱱᱟᱯᱟᱭ ᱜᱮ᱾ ᱚᱱᱟ ᱮᱱᱟᱱ ᱞᱤᱧ ᱯᱷᱳᱱᱟᱫ ᱢᱮᱭᱟ ᱵᱟᱨ ᱵᱟᱨ, ᱵᱟᱢ ᱨᱤᱥᱤᱵᱷ ᱞᱮᱫ ᱛᱟᱹᱞᱤᱧᱟ᱾ ᱟᱹᱰᱤ ᱜᱟᱱ ᱞᱤᱧ ᱠᱟᱹᱦᱤᱞ ᱮᱱᱟ, ᱟᱞᱮ ᱫᱚ ᱢᱳᱵᱟᱭᱤᱞ ᱟᱲᱟᱜ ᱠᱮᱫᱟᱭ ᱟᱨ ᱟᱞᱟᱝ ᱫᱚ ᱯᱷᱳᱱ ᱫᱚ ᱵᱟᱭ ᱨᱤᱥᱤᱵᱷ ᱮᱫ ᱛᱟᱞᱟᱝᱟ ᱪᱮᱫᱟᱜ? ᱦᱮᱸ, ᱵᱟᱝ, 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 ᱤᱧ ᱵᱮᱥᱛᱚ ᱨᱤᱧ ᱛᱟᱦᱮᱸ ᱞᱮᱱᱟ, ᱵᱩᱡᱽ ᱫᱟ, ᱱᱮ ᱱᱤᱛᱚᱜ ᱢᱳᱵᱟᱭᱤᱞ ᱤᱧ ᱥᱟᱵ ᱟᱠᱟᱫᱟ᱾ ᱢᱟᱱᱮ ᱚᱱᱟ ᱱᱚᱰᱮ ᱜᱤᱫᱽᱨᱟᱹ ᱯᱟᱲᱦᱟᱣ ᱨᱮᱱᱟᱜ ᱥᱠᱩᱞ ᱨᱮ ᱟᱹᱞᱤᱧ ᱡᱚᱠᱷᱚᱱᱤᱧ ᱯᱷᱳᱱ ᱟᱢᱟ ᱥᱮ, ᱦᱮᱸ, ᱦᱮᱸ, ᱦᱮᱸ᱾ ᱵᱟᱯᱞᱟ ᱯᱟᱲᱟ ᱢᱚᱫᱚᱱ ᱫᱟ, ᱦᱮᱸ, ᱢᱟᱱᱮ ᱟᱢᱤᱡ ᱢᱚᱫᱚᱱ ᱫᱟ, ᱤᱧ ᱫᱚ ᱵᱷᱟᱹᱭ ᱠᱟᱱᱟᱭ ᱛᱚ᱾ ᱦᱮᱸ, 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 ᱦᱮᱸ᱾ ᱨᱚᱯᱚᱲ ᱵᱩᱡᱷᱟᱹᱣᱮᱭᱟ ᱡᱮ ᱞᱟᱜᱟᱣᱟᱭ ᱛᱟᱞᱟᱝ ᱢᱮ ᱴᱤᱠᱟᱹᱨᱟᱢ ᱵᱟᱹᱵᱩ, ᱦᱮᱸ᱾ ᱟᱫᱚ ᱦᱮᱸ, ᱛᱚᱠᱷᱚᱱ ᱦᱮᱸ, ᱦᱮᱸ, ᱨᱟᱠᱟᱵᱟ᱾ ᱢᱟ ᱛᱚ ᱱᱟᱯᱟᱭ ᱦᱚᱲ ᱜᱮ ᱠᱟᱱᱟᱢ, ᱴᱷᱤᱠ ᱜᱮᱭᱟ᱾ ᱟᱹᱰᱤ ᱱᱟᱯᱟᱭ ᱦᱚᱲ᱾ ᱟᱹᱰᱤ ᱱᱟᱯᱟᱭ ᱦᱚᱲ ᱠᱟᱱᱟᱢ, ᱚᱱᱟ ᱫᱚ ᱟᱹᱞᱤᱧ ᱦᱚᱸᱞᱤᱧ ᱮ ᱫᱟᱫᱟ, ᱟᱵᱮᱱᱟᱜ ᱵᱚᱫᱱᱟᱢ ᱠᱟᱛᱮ ᱤᱧᱟᱹᱜ ᱠᱤ ᱟᱨ ᱞᱟᱵᱷ ᱦᱩᱭᱩᱜ ᱛᱤᱧᱟ 1 ᱴᱟᱠᱟ ᱜᱟᱱ? ᱡᱮ ᱟᱵᱮᱱᱤᱧ ᱵᱚᱫᱱᱟᱢ ᱠᱟᱵᱮᱱᱟ? ᱦᱮᱸ? ᱵᱟᱝ᱾ ᱟᱹᱞᱤᱧ ᱱᱩᱱ ᱢᱟᱨᱟᱝ ᱵᱚᱞ ᱞᱤᱧ ᱧᱟᱢ ᱟᱠᱟᱫ ᱛᱮ ᱱᱩᱱ ᱢᱟᱨᱟᱝ ᱠᱟᱛᱷᱟᱢ ᱟᱲᱟᱜ ᱟᱠᱟᱫ ᱛᱟᱹᱞᱤᱧᱟ, ᱛᱟᱭ ᱛᱚ? ᱦᱮᱸ, ᱦᱮᱸ, ᱦᱮᱸ᱾ ᱟᱹᱞᱤᱧ ᱞᱤᱧ ᱢᱮᱱ ᱟᱠᱟᱫ ᱛᱮ ᱟᱢᱮᱢ ᱟᱲᱟᱜ ᱟᱠᱟᱫ ᱛᱟᱹᱞᱤᱧᱟ, ᱛᱟᱭ ᱛᱚ? ᱦᱮᱸ᱾ ᱟᱹᱞᱤᱧ ᱫᱚ ᱱᱩᱱ ᱦᱟᱛᱟᱣ ᱠᱟᱛᱮ ᱞᱟᱹᱭᱟ, ᱦᱚᱸ, ᱛᱟᱦᱞᱮ ᱠᱚᱨᱟᱣ ᱢᱮ᱾ ᱤᱧ ᱦᱚᱧ ᱵᱩᱡᱮᱫ ᱜᱮᱭᱟ, ᱟᱵᱮᱱᱟᱜ ᱢᱟ ᱡᱚᱛᱚ ᱜᱮ ᱥᱟᱹᱨᱤ ᱠᱟᱱᱟ᱾ ᱦᱳᱭ᱾ ᱟᱫᱚ ᱠᱟᱛᱷᱟ ᱫᱚ ᱦᱩᱭᱩᱜ ᱠᱟᱱᱟ, ᱚᱸᱰᱮ ᱫᱚ ᱠᱟᱹᱴᱤᱡ ᱤᱧ ᱠᱚᱢᱮᱰᱤᱭᱟᱱ ᱠᱮᱫᱟ ᱟᱨ ᱪᱮᱫ, ᱦᱮᱸ ᱥᱮ? ᱟᱪᱪᱷᱟ, ᱴᱷᱤᱠ ᱜᱮᱭᱟ, ᱚᱱᱟ ᱫᱚ ᱟᱵᱚ ᱛᱟᱞᱟᱨᱮ᱾ ᱟᱫᱚ ᱟᱵᱚ ᱛᱟᱞᱟᱨᱮ ᱟᱫᱚ ᱫᱟᱫᱟ, ᱨᱟᱹᱥᱠᱟᱹᱧ ᱵᱩᱡᱽ ᱮᱫᱟ᱾ ᱟᱫᱚ ᱚᱱᱟ ᱟᱸᱡᱚᱢ ᱠᱟᱛᱮ ᱱᱚᱝᱠᱟ ᱠᱚ ᱞᱟᱸᱫᱟᱭᱮᱫᱟ, ᱞᱟᱡ ᱪᱟᱯᱚ ᱪᱟᱯᱚ ᱛᱮᱠᱚ ᱞᱟᱸᱫᱟᱭᱮᱫᱟ᱾ ᱱᱚᱣᱟ ᱫᱚ ᱯᱷᱩᱨᱛᱤ ᱵᱚᱱ ᱮᱢ ᱫᱟᱲᱮ ᱟᱠᱟᱫ ᱠᱚᱣᱟ, ᱵᱩᱡᱽ ᱫᱟᱢ? ᱦᱮᱸ᱾ ᱠᱷᱮᱨᱣᱟᱞ ᱦᱚᱯᱚᱱ ᱠᱚ᱾ ᱟᱫᱚ ᱚᱱᱟ ᱞᱮᱠᱟ ᱠᱟᱛᱮᱫ ᱟᱵᱮᱱ ᱚᱱᱮ ᱚᱱᱟ ᱨᱚᱵᱤᱱ ᱵᱟᱹᱵᱩ ᱟᱨ ᱡᱩᱫᱤ ᱚᱱᱟ ᱟᱨ ᱵᱟᱥᱛᱚᱵ ᱵᱮᱱ ᱩᱫᱩᱜ ᱫᱟᱲᱮᱭᱟᱭᱟ, ᱛᱟᱦᱞᱮ ᱠᱟᱨᱚᱱ ᱟᱡ ᱪᱮᱛᱟᱱ ᱨᱮ ᱵᱟᱝ ᱠᱚᱨᱟᱣᱟ, ᱨᱚᱵᱤᱱ ᱵᱟᱹᱵᱩ ᱪᱮᱛᱟᱱ ᱨᱮ ᱵᱟᱝ ᱠᱚᱨᱟᱣᱟ᱾ ᱮᱴᱟᱜ ᱦᱚᱲ ᱪᱮᱛᱟᱱ ᱨᱮᱫᱚ ᱠᱚᱨᱟᱣ ᱨᱮᱱᱟᱜ ᱟᱫᱮᱥ ᱵᱟᱹᱧ ᱮᱢᱟᱭᱟ ᱵᱟᱵᱟ᱾ ᱨᱚᱵᱤᱱ ᱵᱟᱹᱵᱩ ᱤᱧ ᱡᱩᱫᱤ ᱤᱧᱤᱧ ᱪᱟᱞᱟᱜ ᱠᱟᱱᱟ, ᱤᱧ ᱫᱚ ᱠᱤᱱᱛᱩ ᱨᱚᱵᱤᱱ ᱵᱟᱹᱵᱩ ᱪᱮᱛᱟᱱ ᱨᱮᱜᱮ ᱚᱱᱟ ᱫᱚ ᱤᱭᱟᱹ ᱫᱚ ᱟᱠᱥᱮᱱ ᱫᱚ ᱞᱟᱜᱟᱜᱼᱟ᱾ ᱯᱷᱚᱞᱳ ᱟᱠᱟᱱᱟ ᱨᱚᱵᱤᱱ ᱵᱟᱵᱟ, ᱮᱴᱟᱜ ᱦᱚᱲ ᱫᱚ ᱵᱟᱵᱚ ᱚᱯᱚᱥᱚᱫ ᱠᱚᱣᱟ᱾ ᱫᱟᱫᱟ, ᱤᱧ ᱟᱵᱮᱱ ᱥᱟᱶᱛᱤᱧ ᱠᱟᱛᱷᱟᱭᱮᱫᱟ, ᱤᱧ ᱪᱮᱛᱟᱱ ᱨᱮ ᱫᱮᱠᱷᱟᱣ᱾ ᱦᱳᱭ, ᱦᱳᱭ, ᱠᱟᱨᱚᱱ ᱠᱟᱛᱷᱟ ᱠᱟᱱᱟ, ᱟᱹᱰᱤ ᱨᱚᱵᱤᱱ ᱵᱟᱹᱵᱩ ᱟᱹᱰᱤ ᱦᱮᱸ, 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 ᱦᱮᱸ᱾ ᱫᱤᱠᱩ ᱵᱚᱸᱜᱟ ᱦᱟᱜ ᱱᱤᱭᱟᱹᱛᱮ, ᱦᱮᱸ ᱥᱮ? ᱟᱡ ᱫᱚ ᱦᱮᱸ, ᱦᱮᱸ᱾ ᱵᱚᱸᱜᱟᱭ ᱢᱟᱱᱟᱣᱮᱭᱟ, ᱦᱮᱸ ᱥᱮ? ᱦᱮᱸ, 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 ᱦᱮᱸ᱾ ᱚᱱᱟ ᱠᱟᱛᱷᱟ ᱠᱷᱟᱹᱛᱤᱨ ᱛᱮ ᱦᱟᱺᱰᱤ ᱯᱟᱹᱣᱨᱟᱹ ᱠᱷᱮᱨᱣᱟᱞ ᱥᱟᱶᱛᱟᱭ ᱱᱟᱠᱚᱪᱮᱜᱼᱟᱭ, ᱛᱟᱭ ᱛᱚ? ᱦᱮᱸ᱾ ᱟᱹᱰᱤ ᱵᱤᱜᱽᱜᱟᱱ ᱥᱚᱢᱚᱛᱚᱞ ᱠᱟᱛᱷᱟᱭ ᱞᱟᱹᱭᱮᱜᱼᱟ᱾ ᱵᱤᱜᱽᱜᱟᱱ ᱡᱩᱫᱤᱢ ᱞᱟᱹᱭᱟ, ᱦᱮᱸ᱾ ᱢᱟᱹᱱᱢᱤ ᱦᱚᱯᱚᱱᱟᱜ ᱵᱤᱜᱽᱜᱟᱱ ᱥᱚᱢᱚᱛᱚᱞ ᱱᱟᱢ, ᱧᱩᱛᱩᱢ ᱞᱟᱹᱭ ᱢᱮᱥᱮ᱾ ᱚᱱᱟ ᱠᱚᱫᱚ ᱤᱧ ᱫᱚ ᱵᱟᱹᱧ ᱵᱟᱲᱟᱭᱟ᱾ ᱢᱟ ᱞᱟᱹᱭᱟᱭ ᱢᱮ, ᱡᱩᱫᱤ ᱞᱟᱭᱤᱱ ᱨᱮ ᱢᱮᱱᱟᱭ ᱠᱷᱟᱱ, ᱨᱚᱵᱤᱱ ᱵᱟᱹᱵᱩ, ᱢᱟᱹᱱᱢᱤᱭᱟᱜ ᱡᱚᱱᱢᱚ ᱵᱤᱜᱽᱜᱟᱱ ᱥᱚᱢᱚᱛᱚᱞ ᱱᱟᱢ ᱧᱩᱛᱩᱢ ᱞᱟᱹᱭ ᱢᱮ, ᱟᱨ ᱥᱟᱱᱛᱟᱲ ᱦᱚᱲᱟᱜ ᱵᱤᱜᱽᱜᱟᱱ ᱥᱚᱢᱚᱛᱚᱞ ᱧᱩᱛᱩᱢ ᱞᱟᱹᱭ ᱢᱮ᱾ ᱵᱤᱜᱽᱜᱟᱱ ᱥᱤᱛᱟᱨᱟᱢ ᱫᱟ? ᱦᱮᱸ, ᱦᱮᱸ᱾ ᱥᱤᱛᱟᱨᱟᱢ ᱫᱟ? ᱦᱮᱸ᱾ ᱦᱳᱭ᱾ ᱦᱮᱸ, ᱢᱟᱹᱱᱢᱤᱭᱟᱜ ᱵᱤᱜᱽᱜᱟᱱ ᱥᱚᱢᱢᱚᱛᱚ ᱧᱩᱛᱩᱢ ᱡᱟᱦᱟᱸ ᱠᱟᱱᱟ, ᱱᱚᱣᱟ ᱫᱚ ᱡᱮ ᱦᱤᱞᱳᱜ ᱧᱟᱯᱟᱢᱟᱭ, ᱯᱩᱭᱞᱩ ᱠᱩᱠᱞᱤ ᱱᱚᱣᱟ ᱥᱤᱛᱟᱨᱟᱢ ᱫᱟ ᱤᱧ ᱴᱷᱮᱱ ᱟᱢᱮᱢ ᱫᱚᱦᱚᱭᱟ ᱡᱮ, ᱨᱚᱵᱤᱱ ᱵᱟᱹᱵᱩ, ᱯᱩᱭᱞᱩ ᱠᱩᱠᱞᱤ ᱡᱟᱦᱟᱸ ᱢᱚᱫᱚᱱ ᱫᱟ ᱚᱱᱛᱚᱨ ᱡᱤᱣᱤ ᱠᱷᱚᱱ ᱟᱢ ᱴᱷᱮᱱᱮ ᱫᱚᱦᱚ ᱞᱮᱫᱟ, ᱢᱟᱹᱱᱢᱤ ᱠᱚᱣᱟᱜ ᱥᱟᱭᱮᱱᱴᱤᱯᱷᱤᱠ ᱧᱩᱛᱩᱢ ᱪᱮᱫ ᱠᱟᱱᱟ? ᱱᱚᱣᱟ ᱢᱟᱲᱟᱝ ᱛᱮᱞᱟ ᱮᱢ ᱢᱮ, ᱤᱱᱟᱹ ᱛᱟᱭᱚᱢ ᱞᱟᱦᱟ ᱥᱮᱫ ᱵᱚ ᱨᱚᱯᱚᱲᱟ᱾ ᱦᱮᱸ, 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 ᱦᱮᱸ᱾ ᱴᱷᱤᱠ ᱜᱮᱭᱟ᱾ ᱱᱚᱣᱟ ᱠᱟᱹᱴᱤᱡ ᱚᱞ ᱫᱚᱦᱚ ᱠᱟᱛᱟᱵᱚᱱ ᱢᱮ, ᱦᱳᱭ᱾ ᱦᱮᱸ, ᱚᱞ ᱢᱮ᱾ ᱢᱟᱹᱱᱢᱤᱭᱟᱜ ᱵᱤᱜᱽᱜᱟᱱ ᱥᱚᱢᱚᱛᱚᱞ ᱧᱩᱛᱩᱢ ᱪᱮᱫ? ᱵᱟᱝᱞᱟ ᱛᱮ᱾ ᱦᱳᱭ᱾ ᱟᱨ ᱥᱟᱱᱛᱟᱲ ᱛᱮ ᱪᱮᱫ? ᱢᱟᱹᱱᱢᱤᱭᱟᱜ ᱵᱤᱜᱽᱜᱟᱱ ᱥᱚᱢᱢᱚᱛᱚ ᱧᱩᱛᱩᱢ ᱪᱮᱫ? ᱦᱳᱭ᱾ ᱦᱮᱸ, ᱦᱮᱸ᱾ ᱦᱳᱭ, ᱚᱱᱟ ᱚᱞ ᱫᱚᱦᱚ ᱠᱟᱜ ᱢᱮ᱾ ᱦᱳᱭ᱾ ᱦᱮᱸ᱾ ᱟᱨ ᱥᱟᱱᱛᱟᱲ ᱛᱮ ᱪᱮᱫ? ᱤᱧ ᱞᱚᱜᱚᱱ ᱞᱟᱹᱭᱟᱹᱧ ᱢᱮ, ᱵᱟᱠᱷᱟᱱ ᱤᱧᱤᱧ ᱞᱟᱹᱭᱟᱢ ᱠᱟᱱᱟ᱾ ᱵᱟᱵᱟ, ᱚᱱᱟ ᱫᱚ ᱧᱟᱯᱟᱢ ᱠᱟᱛᱮ ᱜᱮᱵᱚᱱ ᱞᱟᱹᱯᱟᱹᱭᱟ᱾ ᱪᱮᱫᱟᱜ? ᱱᱚᱣᱟ ᱢᱳᱵᱟᱭᱤᱞ ᱨᱮ ᱵᱟᱵᱚ ᱨᱚᱲ ᱜᱤᱰᱤ ᱠᱟᱜᱼᱟ᱾ ᱤᱧ ᱚᱞ ᱦᱚᱪᱚ ᱛᱟᱢᱟ, ᱦᱮᱸ ᱥᱮ? ᱛᱟᱦᱞᱮ ᱮᱠ ᱯᱷᱮᱞ ᱟᱠᱟᱱᱟᱢ, ᱤᱧ ᱠᱷᱚᱱᱮᱢ ᱦᱚᱯᱚᱱ ᱜᱮᱭᱟ᱾ ᱟᱹᱰᱤ ᱛᱮᱫ ᱮᱢ ᱦᱚᱯᱚᱱ ᱜᱮᱭᱟ᱾ ᱫᱟᱫᱟ, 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 ᱤᱧᱤᱧ ᱢᱚᱱᱮᱭᱟ ᱵᱟᱝ, ᱱᱤᱛ ᱦᱚᱸᱧ ᱟᱹᱰᱤ ᱦᱚᱯᱚᱱᱟ ᱵᱟᱵᱟ᱾ ᱵᱮᱥᱤ ᱵᱮᱞᱟᱢ ᱨᱚᱯᱚᱲᱚᱜ ᱠᱟᱱᱟ, ᱥᱚᱭᱚᱝ ᱟᱢ ᱫᱚ ᱱᱤᱛ ᱟᱸᱡᱚᱢ ᱥᱟᱱᱟᱭᱮᱫ ᱢᱮᱭᱟ ᱥᱮ ᱧᱟᱯᱟᱢ ᱠᱟᱛᱮ ᱟᱸᱡᱚᱢ ᱥᱟᱱᱟᱭᱮᱫ ᱢᱮᱭᱟ, ᱚᱠᱟᱴᱟᱜ? ᱤᱧ ᱫᱚ ᱧᱟᱯᱟᱢ ᱠᱟᱛᱮ ᱦᱚᱸ ᱟᱨ ᱩᱢᱩᱠ ᱠᱟᱛᱮ ᱦᱚᱸ᱾ ᱦᱮᱸ ᱛᱚ, ᱧᱟᱯᱟᱢ ᱠᱟᱛᱮ ᱤᱧ ᱞᱟᱹᱭ ᱟᱢᱟᱧ ᱢᱮᱱ ᱠᱮᱫᱟ᱾ ᱚᱱᱟ ᱛᱮᱜᱮ ᱛᱚ ᱩᱱᱤᱧ ᱚᱞ ᱦᱚᱪᱚᱭᱮ ᱠᱟᱱᱟ᱾ ᱯᱟᱥᱮᱡ ᱤᱧᱤᱧ ᱦᱤᱲᱤᱧ ᱠᱮᱫ, ᱯᱟᱥᱮᱡ ᱟᱢᱮᱢ ᱦᱤᱲᱤᱧ ᱠᱮᱫ᱾ ᱪᱮᱫᱟᱜ ᱤᱧ ᱦᱤᱲᱤᱧᱟ? ᱚᱱᱟᱛᱮ ᱴᱤᱠᱟᱹᱨᱟᱢ ᱫᱟ, ᱮ ᱴᱤᱠᱟᱹᱨᱟᱢ ᱫᱟ᱾ ᱦᱮᱸ, ᱟᱸᱡᱚᱢ ᱫᱟᱹᱧ᱾ ᱦᱮᱸ, ᱱᱳᱴ ᱢᱮ, ᱱᱚᱣᱟ ᱯᱚᱭᱮᱱᱴ ᱱᱳᱴ ᱢᱮ᱾ ᱦᱮᱸ, ᱤᱧ ᱫᱚ ᱱᱳᱴ ᱠᱟᱹᱫᱟᱹᱧ, ᱟᱫᱚ ᱱᱚᱣᱟ ᱫᱚ ᱯᱟᱨᱴ 2 ᱨᱤᱧ ᱱᱳᱴ ᱠᱮᱫᱟ ᱱᱚᱣᱟ ᱫᱚ᱾ ᱦᱳᱭ, ᱱᱳᱴᱮᱰ᱾ ᱦᱮᱸ᱾ ᱴᱤᱠᱟᱹᱨᱟᱢ ᱫᱟ? ᱦᱮᱸ, ᱦᱮᱸ᱾ Noted the point. ᱦᱮᱸ, noted the point and to the point. That time, that day I asked you what is, ᱪᱮᱫ ᱠᱚ ᱢᱮᱛᱟᱜ ᱠᱟᱱᱟ, human scientific name. ᱦᱮᱸ, ᱤᱭᱟᱹ᱾ ᱟᱨ after time, what the Santal scientific name? ᱦᱳᱭ᱾ ᱦᱮᱸ᱾ According to the comment of respected honorable person, ᱥᱟᱹᱨᱤ ᱫᱷᱚᱨᱚᱢ ᱫᱤᱥᱚᱢ ᱜᱩᱨᱩ ᱢᱚᱫᱚᱱ ᱦᱮᱢᱵᱨᱚᱢ ᱫᱟᱫᱟ᱾ 100 ᱵᱟᱨ᱾ ᱦᱳᱭ᱾ 100 ᱵᱟᱨ, 1000 ᱵᱟᱨ, 100 ᱵᱟᱨ᱾ ᱢᱟ, ᱵᱤᱜᱽᱜᱟᱱ ᱥᱚᱢᱢᱚᱛᱚ ᱧᱩᱛᱩᱢ ᱵᱟᱵᱤᱱ ᱞᱟᱹᱭ ᱫᱟᱲᱮᱭᱟᱫᱤᱧᱟ, ᱦᱮᱸ ᱥᱮ? ᱦᱮᱸ᱾ ᱫᱟᱹᱭᱟ ᱢᱟᱞᱤᱧ ᱚᱱᱟ ᱫᱚᱞᱤᱧ ᱚᱞ ᱠᱮᱜᱼᱟ ᱛᱚ, ᱮ ᱫᱟᱫᱟ᱾ ᱦᱳᱭ᱾ ᱚᱞ ᱦᱩᱭᱱᱟ, ᱚᱱᱟ ᱫᱚ ᱮᱱᱦᱤᱞᱳᱜ ᱡᱮ ᱦᱤᱞᱳᱜ ᱵᱚᱱ ᱧᱟᱯᱟᱢᱟ, ᱯᱩᱭᱞᱩ ᱨᱮ ᱚᱱᱟ ᱴᱤᱠᱟᱹᱨᱟᱢ ᱫᱟ ᱤᱧᱮ ᱠᱩᱞᱤᱭᱤᱧᱟ᱾ ᱟᱪᱪᱷᱟ᱾ ᱡᱩᱫᱤ ᱤᱧ ᱛᱮᱞᱟ ᱚᱱᱟ ᱨᱮᱱᱟᱜ ᱤᱧ ᱮᱢ ᱠᱮᱫᱟ, ᱮᱱᱠᱷᱟᱱ ᱟᱵᱮᱱ ᱤᱧ ᱥᱟᱶᱛᱮ ᱞᱟᱦᱟ ᱥᱮᱫ ᱵᱮᱱ ᱨᱚᱯᱚᱲᱟ, ᱟᱨ ᱵᱟᱝᱠᱷᱟᱱ ᱮᱴᱟᱜ ᱥᱟᱛᱟᱢ ᱨᱮᱵᱚᱱ ᱨᱚᱯᱚᱲᱟ᱾ ᱦᱳᱭ᱾ ᱦᱮᱸ ᱥᱮ, ᱴᱤᱠᱟᱹᱨᱟᱢ ᱫᱟ? ᱦᱮᱸ᱾ ᱦᱳᱭ᱾ ᱛᱚᱵᱮ ᱫᱟᱫᱟ, ᱡᱟᱦᱟᱸ ᱫᱚ ᱡᱟᱦᱟᱸ ᱞᱮᱠᱟ ᱜᱮ, ᱧᱮᱞ ᱢᱮ, ᱡᱟᱦᱟᱸ ᱠᱚ ᱜᱟᱞᱢᱟᱨᱟᱣ ᱵᱟᱫᱟᱵᱚᱱ, ᱦᱚᱭᱛᱚ ᱠᱟᱹᱴᱤᱡ ᱫᱚ ᱧᱮᱞ ᱢᱮ, ᱩᱱᱟᱹᱜ ᱨᱚᱴᱷᱟ ᱜᱟᱞᱢᱟᱨᱟᱣ ᱛᱟᱞᱟᱛᱮ ᱠᱟᱹᱴᱤᱡ ᱫᱚ, ᱢᱟᱱᱮ, ᱨᱟᱹᱥᱠᱟᱹ ᱦᱚᱸ ᱥᱟᱸᱫᱮᱥ, ᱢᱟᱱᱮ, ᱨᱚᱥᱚᱜᱚᱞᱞᱟ ᱞᱮᱠᱟ ᱨᱟᱥᱟ ᱠᱟᱛᱷᱟ ᱦᱚᱸ ᱠᱟᱹᱴᱤᱡ ᱢᱮᱥᱟ ᱫᱚ ᱫᱚᱨᱠᱟᱨ ᱠᱟᱱ ᱜᱮᱭᱟ, ᱵᱩᱡᱽ ᱫᱟᱢ? 100 ᱵᱟᱨ, 1000 ᱵᱟᱨ᱾ ᱟᱫᱚ ᱨᱚᱦᱚᱲ ᱨᱚᱦᱚᱲ ᱡᱩᱫᱤ ᱨᱚᱦᱚᱲ ᱠᱟᱴ ᱞᱮᱠᱟ ᱴᱷᱟᱝ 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 ᱜᱮᱵᱚᱱ ᱜᱟᱯᱟᱞ ᱢᱟᱨᱟᱜᱼᱟ, ᱚᱱᱟ ᱫᱚ ᱵᱟᱝ ᱴᱤᱠᱟᱹᱨᱟᱢ ᱫᱟ, ᱴᱤᱠᱟᱹᱨᱟᱢ ᱫᱟ᱾ ᱦᱮᱸ᱾ ᱟᱪᱪᱷᱟ, ᱟᱵᱚ ᱡᱚᱠᱷᱚᱱ ᱴᱤᱠᱟᱹᱨᱟᱢ ᱫᱟ, ᱴᱤᱠᱟᱹᱨᱟᱢ ᱫᱟ, ᱴᱤᱠᱟᱹᱨᱟᱢ ᱫᱟ᱾ ᱦᱮᱸ, ᱟᱸᱡᱚᱢ᱾ ᱦᱮᱸ, ᱢᱮᱱᱫᱟᱹᱧ, ᱱᱮᱠᱥᱴ ᱡᱩᱫᱤ ᱟᱢ ᱵᱷᱤᱰᱤᱭᱳ ᱡᱩᱫᱤᱢ ᱨᱤᱞᱤᱡᱟ ᱥᱮ, ᱦᱮᱸ᱾ ᱢᱚᱫᱚᱱ ᱫᱟ ᱯᱟᱦᱴᱟ ᱥᱮᱫ ᱠᱷᱚᱱ ᱠᱟᱹᱴᱤᱡ ᱟᱢ ᱨᱚᱲ ᱟᱠᱚᱢ ᱫᱤᱥᱚᱢ ᱦᱚᱲ ᱡᱮ ᱟᱞᱚᱯᱮ ᱴᱷᱩᱠᱟᱹᱣᱮᱭᱟ᱾ ᱦᱮᱸ, ᱵᱟᱝ, ᱚᱱᱟ ᱫᱚᱧ ᱞᱟᱹᱭᱟ, ᱧᱮᱞ ᱯᱮ, ᱮᱠᱷᱚᱱ ᱤᱧᱤᱧ ᱢᱮᱱᱟ, ᱢᱚᱫᱚᱱ ᱫᱟᱫᱟ, ᱟᱯᱮ ᱡᱟᱦᱟᱸ ᱜᱮᱯᱮ ᱢᱮᱛᱟᱭ, ᱫᱤᱥᱚᱢ ᱦᱚᱲ ᱯᱟᱜᱚᱞ ᱯᱮ ᱢᱮᱛᱟᱭ, ᱥᱟᱜᱚᱞ ᱯᱮ ᱢᱮᱛᱟᱭ, ᱢᱮᱱᱠᱷᱟᱱ ᱱᱩᱭ ᱦᱚᱸ ᱟᱵᱚᱨᱮᱱ ᱢᱟᱹᱱᱢᱤ ᱠᱟᱱ ᱜᱮᱭᱟᱭ᱾ ᱟᱨ ᱤᱧᱤᱧ ᱢᱮᱱᱟ, ᱱᱚᱜᱼᱚᱭ ᱡᱮ ᱡᱟᱦᱟᱸ ᱠᱟᱛᱷᱟᱭ ᱞᱟᱹᱭᱫᱟ, ᱡᱚᱛᱚ ᱦᱚᱲ ᱜᱮᱠᱚ ᱞᱟᱹᱭᱫᱟ, ᱧᱮᱞ ᱢᱮ, ᱤᱧᱟᱹᱜ ᱥᱩᱵᱚᱞ ᱵᱟᱹᱵᱩᱣᱟᱜ ᱤᱧ ᱟᱲᱟᱜ ᱟᱠᱟᱫᱟ ᱦᱟᱸᱜ, ᱩᱱᱤ ᱦᱚᱸᱭ ᱞᱟᱹᱭᱫᱟ, ᱢᱮᱱᱫᱟᱭ, ᱩᱱᱤ ᱦᱚᱸᱭ ᱢᱮᱱᱫᱟ, ᱦᱮᱸ, ᱟᱢ ᱪᱮᱫ ᱮᱢ ᱞᱟᱹᱭᱫᱟ? ᱟᱫᱚ ᱤᱧ ᱦᱚᱸᱧ ᱜᱚᱵᱮᱥᱚᱱᱟᱭᱮᱫᱟ ᱵᱚᱭᱦᱟ, ᱟᱢ ᱞᱮᱠᱟᱜᱮ, ᱵᱩᱡᱽ ᱫᱟᱢ? ᱦᱮᱸ᱾ ᱦᱮᱸ, ᱢᱟᱱᱮ ᱨᱚᱵᱤᱱ ᱵᱚᱭᱦᱟ ᱞᱮᱠᱟ ᱜᱤᱧ ᱜᱚᱵᱮᱥᱚᱱᱟᱭᱮᱫᱟ, ᱠᱤᱱᱛᱩ ᱱᱚᱣᱟ ᱜᱚᱵᱮᱥᱚᱱᱟ ᱨᱮ ᱚᱠᱚᱭᱮ ᱜᱚᱲᱚ ᱟᱢᱟ? ᱱᱚᱰᱮ ᱢᱤᱫᱴᱤᱡ ᱠᱤᱱᱛᱩ ᱢᱚᱫᱚᱱ ᱫᱟᱫᱟ ᱢᱤᱫᱴᱮᱱ ᱴᱚᱯᱤᱥᱮ ᱚᱰᱚᱠ ᱮᱱᱟ ᱛᱮᱦᱮᱧ ᱟᱹᱱᱤᱡ, ᱵᱩᱡᱽ ᱫᱟᱢ? 100 ᱵᱟᱨ᱾ ᱦᱮᱸ, ᱟᱫᱚ ᱚᱱᱟᱛᱮ ᱫᱤᱥᱚᱢ ᱦᱚᱲᱤᱧ ᱠᱚᱢ ᱥᱮ ᱠᱚᱢ ᱢᱚᱫᱚᱱ ᱫᱟ, ᱵᱟᱝ, ᱮᱭ ᱴᱤᱠᱟᱹᱱ ᱫᱟ, ᱱᱚᱣᱟ ᱞᱟᱹᱜᱤᱫ ᱫᱚ ᱢᱚᱫᱚᱱ ᱫᱟ ᱟᱹᱰᱤ ᱟᱹᱰᱤ ᱥᱟᱨᱦᱟᱣ ᱮᱢ ᱫᱚᱨᱠᱟᱨ ᱠᱟᱱᱟ ᱡᱮ ᱫᱤᱥᱚᱢ ᱨᱮ ᱢᱤᱫᱴᱮᱱ ᱦᱚᱲ ᱢᱮᱱᱟᱭᱟ ᱡᱟᱦᱟᱸᱭ ᱫᱚ ᱱᱤᱛᱚᱜ ᱥᱚᱫᱚᱨ ᱥᱟᱢᱟᱝ ᱨᱮ ᱦᱮᱡ ᱠᱟᱛᱮ ᱱᱚᱜᱼᱚᱭ ᱱᱚᱣᱟ ᱨᱮᱱᱟᱜ ᱪᱮᱞᱮᱧᱡᱽ ᱮ ᱮᱠᱥᱮᱯᱴ ᱮᱫᱟᱭ᱾ ᱦᱮᱸ, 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 ᱦᱮᱸ᱾ ᱱᱚᱣᱟ ᱞᱟᱹᱜᱤᱫ ᱫᱚ ᱟᱹᱰᱤ ᱟᱹᱰᱤ ᱥᱟᱨᱦᱟᱣ ᱪᱟᱞ ᱫᱚᱨᱠᱟᱨ ᱠᱟᱱᱟ᱾ ᱟᱫᱚ ᱚᱱᱟᱛᱮ ᱤᱧ ᱯᱟᱦᱴᱟ, ᱵᱟᱝ, ᱴᱤᱠᱟᱹᱨᱟᱢ ᱫᱟ, ᱟᱢ ᱥᱟᱶᱛᱮ ᱚᱱᱟᱛᱮ ᱤᱧ ᱯᱟᱦᱴᱟ ᱫᱤᱥᱚᱢ ᱦᱚᱲ ᱴᱷᱮᱱ ᱱᱚᱣᱟ ᱟᱨᱫᱟᱥ ᱤᱧ ᱫᱚᱦᱚᱭᱟ, ᱫᱟᱭᱟ ᱠᱟᱛᱮ ᱢᱚᱫᱚᱱ ᱦᱮᱢᱵᱨᱚᱢ ᱫᱟᱫᱟ, ᱡᱟᱦᱟᱸᱭ ᱫᱤᱥᱚᱢ ᱟᱞᱚ ᱵᱟᱲᱟᱭ ᱢᱟ ᱱᱚᱣᱟ ᱠᱟᱛᱷᱟ ᱤᱧ, ᱦᱳᱭ᱾ ᱦᱮᱸ, ᱱᱚᱣᱟ ᱟᱞᱚᱯᱮ, ᱱᱚᱝᱠᱟ ᱫᱚ ᱟᱞᱚᱯᱮ ᱥᱚᱴᱮᱭᱟ, ᱱᱚᱝᱠᱟ ᱫᱚ ᱟᱞᱚᱯᱮ ᱴᱷᱩᱠᱟᱹᱭᱟ ᱪᱮᱛᱟᱱ ᱞᱟᱛᱟᱨ ᱫᱚ᱾ ᱱᱚᱝᱠᱟ ᱫᱚ ᱟᱞᱚᱯᱮ ᱠᱟᱹᱢᱤ ᱛᱟᱵᱚᱱᱟ, ᱢᱟᱹᱱᱢᱤ ᱢᱟᱹᱱᱢᱤ ᱚᱱᱠᱟ ᱟᱞᱚᱯᱮ ᱥᱚᱴ ᱠᱚ ᱛᱟᱵᱚᱱᱟ᱾ ᱦᱳᱭ᱾ ᱟᱞᱚᱯᱮ ᱴᱷᱩᱠᱟᱹᱣᱟ ᱪᱮᱛᱟᱱ ᱞᱟᱛᱟᱨ ᱫᱚ, ᱚᱥᱩᱵᱤᱫᱷᱟ ᱦᱩᱭ ᱫᱟᱲᱮᱭᱟᱜᱼᱟ᱾ ᱦᱳᱭ᱾ ᱦᱮᱸ, ᱦᱮᱸ, ᱦᱮᱸ᱾ ᱦᱮᱸ, ᱟᱫᱚ ᱚᱱᱟ ᱤᱧ ᱯᱟᱦᱴᱟ ᱥᱮᱱ ᱠᱷᱚᱱᱤᱧ ᱫᱤᱥᱚᱢ ᱦᱚᱲ ᱴᱷᱮᱱᱤᱧ ᱟᱨᱫᱟᱥ ᱤᱧ ᱫᱚᱦᱚᱭᱮᱫᱟ, ᱡᱮᱦᱮᱛᱩ ᱢᱚᱫᱚᱱ ᱫᱟᱫᱟ ᱱᱚᱜᱼᱚ ᱱᱟ ᱡᱟᱦᱟᱸ ᱠᱟᱛᱷᱟ, ᱧᱮᱞ ᱥᱩᱵᱚᱞ ᱵᱟᱹᱵᱩ ᱛᱟᱹᱞᱤᱧ ᱞᱤᱧ ᱟᱞᱳᱪᱚᱱᱟ ᱨᱮ ᱡᱮ ᱰᱟᱹᱱ ᱥᱚᱵᱫᱚ ᱫᱚ ᱚᱠᱟ ᱠᱷᱚᱱ ᱦᱮᱡ ᱟᱠᱟᱱᱟ? ᱟᱫᱚ ᱱᱩᱭ ᱢᱚᱫᱚᱱ ᱫᱟᱫᱟᱭ ᱢᱮᱱᱫᱟ, ᱤᱧ ᱰᱟᱹᱱ ᱤᱧ ᱩᱫᱩᱜ ᱫᱟᱲᱮᱭᱟᱠᱚᱣᱟ᱾ ᱟᱫᱚ ᱱᱚᱣᱟ ᱠᱟᱨᱚᱱ ᱛᱮ ᱢᱚᱫᱚᱱ ᱫᱟᱫᱟ ᱫᱚ ᱫᱤᱥᱚᱢ ᱦᱚᱲ ᱫᱚ ᱟᱞᱚᱯᱮ ᱫᱟᱞᱮᱭᱟ, ᱟᱞᱚᱯᱮ ᱛᱚᱞᱮᱭᱟ, ᱩᱱᱤ ᱯᱟᱜᱚᱞᱮ ᱦᱩᱭᱩᱜ, ᱪᱷᱟᱜᱚᱞᱮ ᱦᱩᱭᱩᱜ, ᱡᱩᱫᱤ ᱩᱫᱩᱜ ᱫᱟᱲᱮᱭᱟᱵᱚᱱᱟ, ᱛᱟᱦᱚᱞᱮ ᱯᱟᱜᱚᱞ ᱫᱚᱭ ᱵᱟᱝ ᱠᱟᱱᱟ᱾ ᱦᱮᱸ, ᱮᱭ ᱢᱟᱱᱮ ᱱᱚᱭ᱾ ᱟᱫᱚ ᱱᱚᱣᱟ ᱛᱮᱦᱮᱧ ᱥᱟᱱᱛᱟᱲ ᱥᱚᱢᱟᱡᱽ ᱨᱮ ᱰᱟᱹᱱ ᱥᱚᱵᱫᱚ ᱢᱮᱱᱟᱜ ᱛᱮᱜᱮ ᱩᱱᱤ ᱢᱮᱱᱫᱟᱭ ᱰᱟᱹᱱ ᱢᱮᱱᱟᱜ ᱠᱚᱣᱟ᱾ ᱦᱮᱸ, ᱟᱫᱚ ᱢᱮᱱᱟᱜ ᱠᱚ ᱠᱷᱟᱱ ᱫᱚ ᱟᱯᱮ ᱫᱚ ᱦᱟᱸᱜ ᱵᱟᱭ ᱜᱩᱛᱩ ᱵᱟᱲᱟᱭᱮᱫ ᱯᱮᱭᱟ᱾ ᱛᱚ ᱱᱚᱣᱟ ᱜᱤᱧ ᱞᱟᱹᱭᱟ ᱫᱤᱥᱚᱢ ᱦᱚᱲ ᱯᱟᱦᱴᱟ, ᱤᱧ ᱯᱟᱦᱴᱟ ᱥᱮᱱ ᱠᱷᱚᱱ ᱥᱟᱹᱨᱤ ᱫᱷᱚᱨᱚᱢ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱢᱚᱫᱚᱱ ᱫᱟᱫᱟ ᱟᱨ ᱱᱩᱭ ᱥᱚᱯᱚᱱ ᱦᱟᱸᱥᱫᱟ ᱫᱟᱫᱟ ᱦᱚᱸ ᱱᱩᱠᱤᱱ ᱟᱹᱰᱤ ᱟᱹᱰᱤ ᱥᱟᱨᱦᱟᱣ᱾ ᱛᱚ ᱡᱟᱦᱟᱱᱟᱜ ᱜᱮ ᱱᱩᱠᱤᱱ ᱡᱮ ᱢᱤᱫᱴᱮᱱ ᱠᱤᱱ ᱪᱮᱞᱮᱧᱡᱽ ᱠᱤᱱ ᱮᱠᱥᱮᱯᱴ ᱫᱟᱲᱮᱭᱟᱜ ᱠᱟᱱᱟ, ᱱᱚᱣᱟ ᱫᱚ ᱱᱤᱛᱚᱜ ᱯᱚᱨᱡᱚᱱᱛᱚ ᱟᱡ ᱡᱚᱱᱢᱚ ᱚᱵᱫᱤ ᱵᱟᱹᱧ ᱟᱸᱡᱚᱢ ᱠᱟᱫᱟ ᱡᱮ ᱱᱚᱣᱟ ᱚᱠᱚᱭ ᱪᱮᱞᱮᱧᱡᱽ ᱠᱟᱛᱮ ᱱᱚᱣᱟ ᱠᱚ ᱩᱫᱩᱜ ᱫᱟᱲᱮᱭᱟᱜᱼᱟ᱾ ᱦᱳᱭ᱾ ᱦᱮᱸ, ᱟᱫᱚ ᱚᱱᱟ ᱞᱮᱠᱟ ᱠᱟᱛᱮ ᱢᱚᱫᱚᱱ ᱫᱟᱫᱟ ᱟᱹᱰᱤ ᱥᱟᱨᱦᱟᱣ ᱟᱨ ᱥᱚᱯᱚᱱ ᱦᱟᱸᱥᱫᱟ ᱫᱟᱫᱟ ᱦᱚᱸ ᱟᱹᱰᱤ ᱟᱹᱰᱤ ᱥᱟᱨᱦᱟᱣ᱾ ᱛᱚ ᱱᱚᱣᱟ ᱞᱟᱹᱜᱤᱫ ᱛᱮ ᱫᱤᱥᱚᱢ ᱦᱚᱲᱤᱧ ᱢᱮᱛᱟ ᱯᱮᱭᱟ, ᱱᱮᱦᱚᱨ ᱯᱮ ᱠᱤᱱᱟ, ᱟᱞᱚᱯᱮ ᱫᱟᱞ ᱠᱤᱱᱟ, ᱟᱞᱚᱯᱮ ᱛᱚᱞ ᱠᱤᱱᱟ᱾ ᱱᱩᱠᱤᱱ ᱛᱚ ᱥᱟᱹᱨᱤᱭᱟᱜ ᱠᱟᱛᱷᱟ ᱠᱤᱱ ᱞᱟᱹᱭᱫᱟ, ᱮᱲᱮᱭᱟᱜ ᱛᱚ ᱵᱟᱠᱤᱱ ᱞᱟᱹᱭᱫᱟ᱾ ᱦᱮᱸ? ᱦᱳᱭ᱾ ᱦᱮᱸ, ᱟᱫᱚ ᱮᱠᱷᱚᱱ ᱰᱟᱹᱱ ᱥᱚᱵᱫᱚ ᱚᱠᱟ ᱠᱷᱚᱱ ᱦᱮᱡ ᱟᱠᱟᱱᱟ ᱥᱟᱱᱛᱟᱲ ᱥᱚᱢᱟᱡᱽ ᱨᱮᱜᱮ? ᱤᱧ ᱦᱚᱸ ᱫᱤᱠᱩ ᱦᱚᱲ ᱠᱚ ᱠᱩᱞᱤ ᱠᱟᱫᱤᱧᱟ ᱡᱮ ᱟᱯᱮ ᱥᱟᱱᱛᱟᱲ ᱥᱚᱢᱟᱡᱽ ᱫᱚ ᱰᱟᱹᱱ ᱢᱮᱱᱟᱜ ᱠᱚᱣᱟ᱾ ᱟᱫᱚᱧ ᱢᱮᱱᱫᱟ, ᱤᱧ ᱢᱟ ᱰᱟᱹᱱ ᱢᱟ ᱵᱟᱹᱧ ᱵᱟᱲᱟᱭ, ᱟᱯᱮ ᱴᱷᱮᱡ ᱠᱷᱚᱡ ᱜᱤᱧ ᱟᱸᱡᱚᱢ ᱮᱫᱟ᱾ ᱟᱫᱚᱧ ᱟᱸᱡᱚᱢᱮᱫ ᱠᱷᱟᱡ ᱫᱚ ᱰᱟᱹᱱ ᱥᱚᱵᱫᱚ ᱚᱠᱟ ᱠᱷᱚᱡ ᱯᱮ ᱧᱟᱢ ᱠᱟᱫᱟ, ᱚᱱᱟ ᱨᱮᱱᱟᱜ ᱵᱟᱥᱛᱚᱵᱚᱛᱟ ᱫᱚ ᱟᱯᱮ ᱜᱮ ᱞᱟᱹᱭᱟᱹᱧ ᱯᱮ᱾ ᱦᱮᱸ, ᱟᱫᱚ ᱱᱩᱠᱤᱱ ᱟᱵᱚᱨᱮᱱ ᱢᱚᱫᱚᱱ ᱫᱟᱫᱟ ᱱᱚᱜᱼᱚᱭ ᱡᱮ ᱡᱟᱦᱟᱸᱭ ᱮ ᱞᱟᱹᱭ ᱮᱫᱟ, ᱦᱚᱭᱛᱳ ᱠᱟᱛᱷᱟ ᱨᱮᱫᱚ ᱟᱸᱡᱚᱢᱚᱜ ᱠᱟᱱᱟ ᱡᱮ ᱯᱟᱜᱚᱞ ᱞᱮᱠᱟᱭ ᱨᱚᱲ ᱮᱫᱟ᱾ ᱦᱮᱸ ᱥᱮ, ᱯᱟᱜᱚᱞ ᱠᱟᱛᱷᱟ ᱞᱮᱠᱟ᱾ ᱟᱫᱚ ᱡᱟᱦᱟᱸᱭ ᱢᱤᱫᱴᱤᱡ ᱦᱚᱭᱛᱳ ᱠᱟᱹᱴᱤᱡ ᱟᱵᱮᱜᱽ ᱨᱮᱱᱟᱜ ᱵᱮᱜᱽ ᱡᱩᱫᱤ ᱵᱟᱝ ᱛᱟᱦᱮᱸ ᱞᱮᱱᱠᱷᱟᱱ ᱫᱚ ᱦᱚᱭᱛᱳ ᱚᱱᱠᱟ ᱠᱟᱹᱴᱤᱡ ᱫᱚ ᱮᱠᱥᱯᱤᱨᱤᱭᱮᱱᱥ ᱦᱩᱭ ᱜᱚᱫᱚᱜ ᱜᱮᱭᱟ, ᱠᱤᱱᱛᱩ ᱢᱮᱱᱠᱷᱟᱱ ᱱᱩᱠᱤᱱ ᱪᱮᱛᱟᱱ ᱨᱮ ᱦᱟᱛ ᱟᱞᱚᱯᱮ ᱞᱟᱜᱟᱣᱟ, ᱟᱞᱚᱯᱮ ᱫᱟᱞ ᱠᱤᱱᱟ, ᱛᱚᱞ ᱠᱤᱱᱟ᱾ ᱦᱮᱸ, ᱜᱚᱲᱚ ᱮᱢᱟ ᱠᱤᱱ ᱯᱮ ᱵᱚᱨᱚᱝ᱾ ᱱᱤᱭᱟᱹ ᱜᱮ ᱤᱧ ᱯᱟᱦᱴᱟ ᱥᱮᱱ ᱠᱷᱚᱱ ᱱᱮᱦᱚᱨᱤᱧ ᱫᱚᱦᱚᱭᱮᱫᱟ, ᱥᱮ ᱪᱮᱫ ᱢᱚᱫᱚᱱ ᱫᱟᱫᱟ? ᱦᱳᱭ᱾ ᱴᱷᱤᱠ᱾ ᱢᱚᱫᱚᱱ ᱫᱟ, ᱵᱟᱹᱲᱤᱡ ᱞᱤᱧ ᱨᱚᱲ ᱠᱮᱫᱟ? ᱵᱟᱝ, ᱮᱠᱫᱚᱢ ᱟᱹᱰᱤ ᱥᱟᱭ ᱥᱟᱭ ᱥᱟᱨᱦᱟᱣ, ᱞᱟᱥᱟᱲᱦᱮᱫ ᱡᱚᱦᱟᱨ, ᱥᱟᱹᱜᱩᱱ ᱯᱚᱨᱟᱭᱱᱤ, ᱥᱟᱹᱜᱩᱱ ᱛᱷᱩᱢ ᱡᱚᱦᱟᱨᱤᱧ ᱮᱢᱟᱫ ᱵᱤᱱᱟ᱾ ᱪᱚᱴ ᱪᱟᱸᱫᱚ ᱤᱥᱥᱚᱨ ᱡᱤᱥᱩ ᱜᱩᱨᱩᱣᱟᱜ ᱫᱟᱱᱤᱧ ᱮᱢᱟᱫ ᱵᱤᱱᱟ᱾ ᱛᱟᱭ ᱛᱚ? ᱟᱹᱰᱤ ᱱᱟᱯᱟᱭ ᱠᱟᱛᱷᱟ ᱠᱟᱱᱟ᱾ ᱛᱟᱦᱞᱮ ᱛᱤᱥ ᱠᱚᱛᱮ ᱵᱚᱱ ᱪᱟᱞᱟᱜᱼᱟ? ᱜᱟᱯᱟ ᱰᱮᱴ ᱯᱷᱤᱠᱥ ᱛᱟᱞᱟᱝ ᱢᱮ, ᱦᱮᱸ᱾ ᱨᱚᱵᱤᱱ ᱵᱟᱹᱵᱩ ᱴᱷᱮᱡ, ᱟᱢ ᱚᱱᱟ ᱨᱚᱵᱤᱱ ᱵᱟᱹᱵᱩᱣᱟᱜ ᱟᱢ ᱯᱨᱚᱢᱟᱱ ᱮᱢᱟᱭ ᱢᱮ᱾ ᱚᱵᱚᱥᱥᱳᱭ ᱤᱧ ᱮᱢᱟᱭ ᱛᱟᱞᱟᱝᱟ᱾ ᱠᱤᱱᱛᱩ ᱚᱱᱟᱧ ᱵᱷᱤᱰᱤᱭᱳ ᱵᱮᱱᱟ, ᱦᱮᱸ᱾ ᱦᱮᱸ, ᱵᱷᱤᱰᱤᱭᱳ ᱤᱫᱤ ᱛᱟᱞᱟᱝ᱾ ᱟᱨ ᱟᱢ ᱫᱚ ᱦᱩᱭᱩᱜ ᱠᱟᱱᱟᱢ ᱵᱤᱥᱥᱚ ᱥᱟᱹᱨᱤ ᱫᱷᱚᱨᱚᱢ ᱫᱤᱥᱚᱢ ᱜᱩᱨᱩ ᱞᱮ ᱵᱟᱦᱱᱟ ᱢᱮᱭᱟ ᱤᱱᱟᱹ ᱠᱷᱟᱡ ᱫᱚ᱾ ᱦᱮᱸ, ᱤᱱ ᱦᱤᱞᱳᱜ ᱜᱮ ᱪᱚᱴ ᱪᱟᱸᱫᱚ ᱱᱚᱜᱼᱚ ᱱᱚᱝᱠᱟ ᱮᱱ ᱦᱤᱞᱳᱜ ᱜᱮ ᱵᱟᱦᱱᱟ ᱩᱛᱟᱹᱨ ᱢᱮᱭᱟᱹᱧ, ᱦᱮᱸ ᱥᱮ? ᱦᱳᱭ, ᱮᱱ ᱦᱤᱞᱳᱜ ᱜᱮ ᱴᱤᱠᱟᱹᱨᱟᱢ ᱫᱟ, ᱮᱱ ᱦᱤᱞᱳᱜ ᱜᱮ ᱴᱤᱠᱟᱹᱨᱟᱢ ᱫᱟ ᱧᱩᱛᱩᱢᱮ ᱪᱷᱟᱹᱴᱭᱟᱹᱨ ᱜᱚᱫ ᱠᱟᱜᱼᱟ᱾ ᱦᱮᱸ, ᱚᱱᱟ ᱦᱚᱯᱚᱱ ᱦᱚᱯᱚᱱ ᱫᱚ ᱵᱤᱥᱥᱚ ᱥᱟᱹᱨᱤ ᱫᱷᱚᱨᱚᱢ, ᱥᱟᱱᱛᱟᱲ ᱡᱟᱹᱛᱤ ᱨᱮᱱ ᱵᱤᱥᱥᱚ ᱥᱟᱹᱨᱤ ᱫᱷᱚᱨᱚᱢ ᱫᱤᱥᱚᱢ ᱜᱩᱨᱩ᱾ ᱵᱟᱦ, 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 ᱵᱟᱦ᱾ ᱟᱨ ᱮᱱᱦᱤᱞᱳᱜ ᱜᱮ ᱤᱧ ᱫᱚ ᱢᱚᱫᱚᱱ ᱫᱟ ᱨᱮᱱ ᱪᱮᱞᱟ ᱫᱚᱧ ᱵᱮᱱᱟᱜ ᱫᱟᱫᱟ, ᱤᱧ ᱦᱚᱸ ᱪᱷᱟᱹᱴᱭᱟᱹᱨ ᱜᱚᱫ ᱠᱟᱹᱧ ᱢᱮ ᱮᱱᱦᱤᱞᱳᱜ ᱜᱮ᱾ ᱦᱮᱸ, ᱮᱱᱦᱤᱞᱳᱜ ᱜᱮ ᱟᱢ ᱫᱚ ᱵᱤᱥᱥᱚ ᱥᱟᱹᱨᱤ ᱫᱷᱚᱨᱚᱢ ᱢᱚᱫᱚᱱ ᱫᱟᱫᱟ ᱨᱮᱱ 1 ᱱᱚᱢᱵᱚᱨ ᱯᱟᱴ ᱪᱮᱞᱟ, ᱥᱟᱹᱨᱤ ᱫᱷᱚᱨᱚᱢ᱾ ᱨᱚᱵᱤᱱ ᱦᱮᱢᱵᱨᱚᱢ᱾ ᱦᱮᱸ, ᱨᱚᱵᱤᱱ ᱦᱮᱢᱵᱨᱚᱢ᱾ ᱦᱮᱸ᱾ ᱦᱳᱭ᱾ ᱟᱨ ᱟᱵᱚ ᱦᱮᱢᱵᱨᱚᱢ ᱠᱚ ᱨᱮᱭᱟᱜ ᱜᱚᱨᱚᱵᱽ ᱮᱱᱦᱤᱞᱳᱜ ᱜᱮᱵᱚᱱ ᱨᱟᱠᱟᱵ ᱜᱚᱫ ᱠᱟᱜᱼᱟ᱾ ᱟᱨ ᱮᱱᱦᱤᱞᱳᱜ ᱦᱚᱸ ᱱᱚᱣᱟ ᱦᱚᱸ ᱪᱷᱟᱹᱴᱭᱟᱹᱨ ᱜᱚᱫ ᱠᱟᱜ ᱢᱮ, ᱴᱤᱠᱟᱹᱨᱟᱢ ᱫᱟ, ᱡᱮ ᱛᱤᱦᱤᱧ ᱠᱷᱚᱱ ᱨᱚᱵᱤᱱ ᱵᱟᱹᱵᱩ ᱛᱤᱦᱤᱧ ᱠᱷᱚᱱ ᱵᱤᱜᱽᱜᱟᱱ ᱢᱚᱧᱪᱚ ᱵᱟᱹᱜᱤᱭᱟᱫᱟᱭ, ᱵᱤᱜᱽᱜᱟᱱ ᱢᱚᱧᱪᱚ ᱫᱩᱣᱟᱹᱨ ᱥᱤᱧ ᱠᱟᱛᱮ, ᱦᱮᱸ, ᱩᱱᱤ ᱫᱚᱭ ᱩᱰᱩᱠ ᱦᱮᱡ ᱮᱱᱟ᱾ ᱥᱟᱹᱨᱤ ᱫᱷᱚᱨᱚᱢ ᱥᱟᱹᱨᱤ ᱫᱷᱚᱨᱚᱢ ᱨᱮᱱ ᱱᱩᱭ ᱟᱵᱚ ᱢᱚᱫᱚᱱ ᱫᱟ ᱨᱮᱱ, ᱦᱮᱸ, ᱪᱮᱞᱟᱭ ᱵᱮᱱᱟᱣ ᱮᱱᱟ ᱨᱚᱵᱤᱱ ᱦᱮᱢᱵᱨᱚᱢ᱾ ᱦᱮᱸ, ᱢᱟᱱᱚᱛᱟᱱ ᱨᱚᱵᱤᱱ ᱦᱮᱢᱵᱨᱚᱢ, ᱵᱤᱥᱥᱚ ᱥᱟᱹᱨᱤ ᱫᱷᱚᱨᱚᱢ ᱫᱤᱥᱚᱢ ᱜᱩᱨᱩ, ᱢᱚᱫᱚᱱ ᱦᱮᱢᱵᱨᱚᱢ ᱫᱟᱫᱟ ᱨᱮᱱ ᱯᱟᱴ ᱪᱮᱞᱟ 1 ᱱᱚᱢᱵᱚᱨ ᱮ ᱵᱮᱱᱟᱣ ᱮᱱᱟ᱾ ᱦᱳᱭ᱾ ᱴᱷᱤᱠ᱾ ᱮᱱᱦᱤᱞᱳᱜ ᱜᱤᱧ ᱯᱨᱚᱪᱟᱨ ᱜᱚᱫ ᱠᱟᱜᱼᱟ, ᱠᱳᱱᱳ ᱪᱤᱱᱛᱟᱹ ᱵᱟᱹᱱᱩᱜᱼᱟ᱾ ᱵᱟᱝ, ᱪᱤᱱᱛᱟᱹ ᱵᱟᱝ᱾ ᱵᱟᱝᱠᱷᱟᱱ ᱟᱹᱞᱤᱧ ᱚᱱᱮ ᱫᱷᱚᱱᱚᱱᱡᱚᱭ ᱞᱮᱠᱟ, ᱠᱷᱩᱫᱤᱨᱟᱢ ᱞᱮᱠᱟ ᱮᱠᱫᱚᱢ ᱦᱚᱴᱚᱜ ᱨᱮ ᱯᱟᱹᱥᱤ ᱟᱹᱞᱤᱧᱟᱜ᱾ ᱵᱟᱝ ᱫᱟᱫᱟ, ᱵᱟᱝ, ᱵᱟᱝ, ᱴᱤᱠᱟᱹᱨᱟᱢ ᱫᱚ ᱚᱱᱟ ᱵᱟᱭ ᱦᱩᱭ ᱦᱚᱪᱚᱣᱟᱜᱼᱟ᱾ ᱦᱮᱸ? ᱵᱟᱝ ᱦᱩᱭᱩᱜᱼᱟ᱾ ᱴᱤᱠᱟᱹᱨᱟᱢ ᱫᱚ ᱚᱱᱟ ᱵᱟᱭ ᱦᱩᱭ ᱦᱚᱪᱚᱣᱟ᱾ ᱡᱚᱫᱷᱟᱥ ᱵᱟᱭᱟᱨ ᱪᱮᱫᱟᱜ ᱠᱚ ᱯᱟᱹᱥᱤ ᱞᱮᱫ ᱠᱚᱣᱟ ᱟᱠᱚ ᱫᱟᱨᱮ ᱨᱮ? ᱢᱚᱫᱚᱱ ᱫᱟ, ᱢᱚᱫᱚᱱ ᱫᱟ, ᱢᱚᱫᱚᱱ ᱫᱟ, ᱴᱤᱠᱟᱹᱨᱟᱢ ᱫᱚ ᱡᱚᱠᱷᱚᱱᱮ ᱦᱤᱡᱩᱜ ᱠᱟᱱᱟᱭ ᱥᱮ, ᱩᱱᱤ ᱦᱚᱸ ᱡᱚᱛᱚ ᱨᱟᱱ ᱨᱮᱦᱮᱫ ᱛᱚᱞ ᱠᱟᱛᱮ ᱜᱮ ᱦᱤᱡᱩᱜᱼᱟ ᱫᱟᱫᱟ, ᱩᱱᱟᱹᱜ ᱟᱥᱟᱱ ᱫᱚ ᱵᱟᱝ ᱠᱟᱱᱟ᱾ ᱨᱟᱱ ᱛᱚᱞ ᱫᱚ ᱟᱹᱞᱤᱧ ᱦᱚᱸᱞᱤᱧ ᱵᱟᱰᱟᱭ ᱜᱮᱭᱟ ᱵᱟᱵᱟ᱾ ᱦᱮᱸ᱾ ᱦᱳᱭ, ᱚᱱᱟᱜᱤᱧ ᱢᱮᱱᱫᱟ, ᱟᱵᱮᱱ ᱦᱚᱸ ᱛᱚᱞ ᱠᱟᱛᱮ ᱵᱮᱱ ᱦᱤᱡᱩᱜᱼᱟ, ᱟᱨ ᱱᱩᱭ ᱴᱤᱠᱟᱹᱨᱟᱢ ᱫᱟ ᱦᱚᱸᱭ ᱦᱤᱡᱩᱜᱼᱟ᱾ ᱟᱹᱞᱤᱧ ᱥᱟᱯᱲᱟᱣ ᱠᱟᱛᱮ ᱜᱮᱞᱤᱧ ᱪᱟᱞᱟᱜᱼᱟ ᱵᱟᱵᱟ, ᱦᱮᱸ᱾ ᱦᱳᱭ᱾ ᱦᱮᱸ, ᱠᱟᱨᱚᱱ ᱟᱹᱞᱤᱧ ᱦᱟᱸᱜ ᱵᱟᱦᱨᱮ ᱡᱚᱠᱷᱚᱱᱤᱧ ᱪᱟᱞᱟᱜ ᱠᱟᱱᱟ, ᱡᱚᱠᱷᱚᱱ ᱟᱢ ᱥᱟᱞᱟᱜ ᱢᱚᱫᱚᱱ ᱵᱟᱹᱵᱩ ᱦᱟᱸᱜ ᱨᱚᱯᱚᱲᱟᱭ, ᱦᱮᱸ, ᱠᱤᱱᱛᱩ ᱟᱹᱞᱤᱧ ᱫᱚ ᱤᱱᱠᱟᱹ ᱛᱮᱢᱟ ᱦᱟᱸᱜ ᱵᱟᱹᱞᱤᱧ ᱪᱟᱞᱟᱜ ᱠᱟᱱᱟ ᱵᱟᱵᱟ᱾ ᱚᱱᱟᱛᱮ ᱚᱱᱟ ᱠᱚᱫᱚ ᱟᱞᱚᱵᱮᱱ ᱤᱭᱟᱹᱜᱼᱟ, ᱴᱷᱤᱠ ᱟᱪᱷᱮ? ᱚᱱᱟ ᱠᱚᱫᱚ ᱫᱮᱨᱮᱧ ᱛᱤᱱ ᱢᱟᱨᱟᱝ ᱦᱟᱨᱟ ᱟᱠᱟᱱ ᱛᱟᱵᱚᱣᱟ, ᱦᱮᱸ ᱥᱮ? ᱚᱱᱟ ᱫᱷᱚᱱᱚᱱᱡᱚᱭ ᱞᱟᱹᱭ ᱚᱱᱟ ᱠᱚᱫᱚ ᱵᱟᱭ ᱦᱩᱭᱩᱜᱼᱟ ᱫᱟᱫᱟ᱾ ᱫᱮᱨᱮᱧ ᱨᱟᱹᱯᱩᱫᱚᱜ ᱛᱟᱵᱚᱣᱟ ᱥᱮ, ᱦᱮᱸ ᱥᱮ? ᱛᱚᱵᱮ ᱱᱟ ᱛᱚᱵᱚᱱ ᱛᱟᱨᱯᱚᱨᱮ ᱟᱵᱚ ᱫᱚ ᱞᱚᱴᱟ ᱫᱟᱜ, ᱮ ᱢᱚᱫᱚᱱ ᱫᱟ, ᱟᱵᱚ ᱫᱚ ᱞᱚᱴᱟ ᱫᱟᱜ ᱥᱟᱢᱟᱝ ᱠᱟᱛᱮ ᱵᱚ ᱫᱩᱲᱩᱵᱼᱟ ᱦᱟᱸᱜ, ᱛᱚ ᱛᱷᱚᱲᱤ ᱫᱚ ᱡᱟᱦᱟᱱᱟᱜ ᱫᱚᱵᱚ ᱪᱤᱠᱟᱹᱭᱟ? ᱦᱳᱭ᱾ ᱟᱫᱚ ᱞᱚᱴᱟ ᱫᱟᱜ ᱪᱮᱫᱟᱜ ᱵᱚᱱ ᱥᱟᱢᱟᱝᱟ? ᱞᱚᱴᱟ ᱫᱟᱜ ᱨᱮᱱᱟᱜ ᱧᱩᱛᱩᱢ ᱛᱟᱦᱞᱮ ᱪᱮᱫ ᱠᱟᱱᱟ? ᱯᱮᱲᱟ ᱫᱟᱨᱟᱢ᱾ ᱟᱫᱚ ᱞᱟᱹᱭᱟᱠᱚ ᱫᱟᱜ, ᱮ ᱴᱤᱠᱟᱹᱨᱟᱢ ᱫᱟ, ᱢᱟ ᱟᱢ ᱜᱮ ᱞᱟᱹᱭ ᱛᱟᱞᱟᱝ ᱢᱮ, ᱢᱟ᱾ ᱟᱫᱚ ᱞᱚᱴᱟ ᱫᱟᱜ ᱥᱟᱢᱟᱝ ᱫᱚ ᱫᱟᱫᱟ ᱯᱮᱲᱟ ᱫᱟᱨᱟᱢ᱾ ᱟᱪᱪᱷᱟ, ᱯᱮᱲᱟ ᱫᱟᱨᱟᱢ ᱠᱷᱟᱱ ᱯᱮᱲᱟ ᱫᱟᱨᱟᱢ᱾ ᱞᱚᱴᱟ ᱫᱟᱜ ᱫᱚ ᱪᱮᱫᱟᱜ ᱥᱟᱹᱜᱩᱱ ᱫᱟᱨᱟᱢ? ᱡᱩᱫᱤ ᱢᱤᱫᱴᱟᱝ ᱯᱮᱲᱟ ᱡᱩᱫᱤᱢ ᱠᱩᱥᱤᱭᱟᱭᱟ, ᱦᱮᱸ᱾ ᱫᱤᱠᱩ ᱞᱮᱠᱟᱛᱮ, "ᱫᱮᱞᱟ ᱦᱤᱡᱩᱜ ᱢᱮ, ᱫᱟᱜ ᱠᱟᱹᱴᱤᱡ ᱮᱢ᱾" ᱟᱨ ᱫᱟᱜ ᱫᱚ ᱪᱮᱫᱟᱜ? ᱪᱮᱫᱟᱜ ᱫᱟᱜ ᱵᱟᱝᱠᱷᱟᱱ ᱫᱚᱦᱟᱭ ᱠᱷᱟᱱ ᱵᱟᱭ ᱦᱤᱡᱩᱜ ᱠᱷᱟᱱ ᱪᱤᱨᱮᱢ ᱩᱰᱩᱠ ᱟᱸᱫᱮᱭᱟ? ᱥᱮ ᱫᱷᱩᱲᱤ ᱦᱮᱡ ᱟᱠᱟᱱ ᱛᱮ, ᱢᱟᱱᱮ ᱚᱱᱟ ᱥᱟᱺᱜᱤᱧ ᱠᱷᱚᱱᱮ ᱦᱮᱡ ᱟᱠᱟᱱ ᱛᱮ ᱡᱟᱸᱜᱟ ᱨᱮ ᱫᱷᱩᱲᱤ ᱞᱟᱜᱟᱣ ᱟᱠᱟᱱ ᱛᱮ ᱞᱚᱴᱟ ᱫᱟᱜ ᱮᱢ ᱩᱰᱟᱹᱝ ᱟᱫᱮᱭᱟ, ᱦᱮᱸ ᱥᱮ? ᱦᱮᱸ᱾ ᱚᱱᱟ ᱠᱟᱛᱷᱟ ᱥᱮ ᱢᱟᱹᱱᱢᱤᱭᱟᱜ ᱥᱚᱢᱟᱡᱽ ᱨᱮᱱᱟᱜ ᱟᱹᱨᱤ ᱠᱟᱱᱟ᱾